ᱡᱚᱦᱟᱨ, ᱤᱧ ᱥᱩᱨᱮᱱᱫᱨᱚ ᱥᱚᱨᱮᱱ ᱟᱨ ᱴᱨᱟᱭᱤᱵᱽ ᱴᱤᱵᱷᱤ ᱨᱮᱭᱟᱜ ᱱᱚᱣᱟ ᱫᱟ ᱥᱚᱨᱮᱱ ᱥᱳ ᱨᱮ ᱟᱯᱮ ᱥᱟᱱᱟᱢᱤᱧ ᱟᱛᱟᱝ ᱫᱟᱨᱟᱢᱮᱫ ᱯᱮᱭᱟ᱾ ᱛᱤᱦᱤᱧ ᱱᱚᱣᱟ ᱥᱳ ᱨᱮ ᱤᱧ ᱥᱚᱸᱜᱮ ᱢᱟᱨᱟᱝ ᱯᱮᱲᱟ ᱞᱮᱠᱟᱛᱮ ᱢᱮᱱᱟᱭᱟ ᱥᱚᱱᱚᱛ ᱥᱚᱨᱮᱱ᱾ ᱛᱤᱦᱤᱧ ᱫᱚ ᱥᱚᱨᱮᱱ ᱥᱚᱨᱮᱱ ᱜᱮ ᱱᱚᱣᱟ ᱥᱳ ᱨᱮ ᱢᱮᱱᱟᱜ ᱞᱤᱧᱟ᱾ ᱥᱚᱱᱚᱛ ᱥᱚᱨᱮᱱ, ᱚᱠᱚᱭ ᱫᱚ 1984 ᱨᱮ ᱯᱩᱞᱤᱥ ᱵᱤᱵᱷᱟᱜᱽ ᱮ ᱡᱚᱭᱮᱱ ᱞᱮᱫᱟ ᱟᱨ ᱰᱤᱮᱥᱯᱤ ᱠᱟᱛᱮ ᱨᱤᱴᱟᱭᱟᱨ ᱮᱱᱟ ᱟᱨ ᱱᱤᱛ ᱫᱚ ᱢᱟᱹᱡᱷᱤ ᱞᱮᱠᱟᱛᱮ ᱥᱚᱢᱟᱡᱽ ᱟᱨ ᱟᱛᱳ ᱨᱮ ᱥᱮᱵᱟ ᱠᱟᱱᱟ᱾ ᱨᱟᱡᱽᱱᱤᱛᱤ ᱨᱮᱦᱚᱸ ᱦᱤᱡᱩᱜ ᱨᱮᱭᱟᱜ ᱥᱟᱯᱲᱟᱣ ᱢᱮᱱᱟᱜ ᱛᱟᱭᱟ, ᱦᱩᱫᱤᱥ ᱢᱮᱱᱟᱜ ᱛᱟᱭᱟ ᱡᱮ ᱨᱟᱡᱽᱱᱤᱛᱤ ᱨᱮᱦᱚᱸ ᱦᱮᱡ ᱠᱟᱛᱮ ᱦᱚᱲ ᱠᱚ ᱞᱟᱹᱜᱤᱫ ᱮ ᱪᱤᱠᱟᱭ᱾ ᱛᱚ ᱛᱮᱦᱮᱧ ᱱᱩᱭᱟᱜ ᱯᱩᱞᱤᱥ ᱵᱤᱵᱷᱟᱜᱽ ᱨᱮᱭᱟᱜ 30 ᱵᱚᱪᱷᱚᱨ ᱠᱷᱚᱱ ᱡᱟᱹᱥᱛᱤ ᱛᱟᱦᱮᱱ ᱨᱮᱭᱟᱜ ᱮᱠᱥᱯᱤᱨᱤᱭᱮᱱᱥ ᱟᱨ ᱪᱮᱫ ᱞᱮᱠᱟ ᱯᱩᱞᱤᱥ ᱵᱤᱵᱷᱟᱜᱽ ᱟᱨ ᱟᱵᱚ ᱡᱚᱱᱡᱟᱛᱤ ᱛᱟᱞᱟᱨᱮ, ᱟᱹᱫᱤᱵᱟᱹᱥᱤ ᱠᱚ ᱛᱟᱞᱟᱨᱮ ᱯᱩᱞᱤᱥ ᱵᱤᱵᱷᱟᱜᱽ ᱭᱟ ᱯᱩᱞᱤᱥ ᱠᱚᱣᱟᱜ ᱪᱮᱫ ᱞᱮᱠᱟᱱ ᱠᱟᱹᱢᱤ ᱢᱮᱱᱟᱜᱼᱟ, ᱱᱚᱣᱟ ᱠᱚ ᱥᱟᱱᱟᱢ ᱟᱨ ᱥᱚᱢᱟᱡᱽ ᱨᱮ ᱢᱟᱹᱡᱷᱤ ᱞᱮᱠᱟᱛᱮ ᱱᱤᱛ ᱠᱟᱹᱢᱤ ᱠᱟᱛᱮ ᱪᱮᱫ ᱞᱮᱠᱟᱭ ᱟᱵᱚ ᱥᱚᱢᱟᱡᱽ ᱮ ᱧᱮᱞᱮᱫ ᱠᱚᱣᱟ, ᱪᱮᱫ ᱞᱮᱠᱟ ᱟᱵᱚᱣᱟᱜ ᱥᱚᱢᱟᱡᱽ ᱮ ᱟᱹᱭᱩᱨᱮᱫ ᱠᱚᱣᱟ, ᱱᱚᱣᱟ ᱠᱚ ᱥᱟᱱᱟᱢ ᱵᱚᱱ ᱵᱟᱲᱟᱭᱟ ᱱᱚᱣᱟ ᱥᱳ ᱨᱮ᱾ ᱛᱚᱵᱮ ᱫᱮᱞᱟ ᱵᱚᱱ ᱟᱛᱟᱝ ᱫᱟᱨᱟᱢᱮᱭᱟ᱾ ᱥᱚᱱᱚᱛ ᱫᱟ, ᱱᱚᱣᱟ ᱥᱚᱨᱮᱱ ᱥᱳ ᱨᱮ ᱟᱢ ᱟᱹᱰᱤ ᱟᱹᱰᱤ ᱟᱛᱟᱝ ᱫᱟᱨᱟᱢᱮᱫ ᱢᱤᱭᱟᱹᱧ, ᱟᱹᱰᱤ ᱡᱚᱦᱟᱨ᱾ ᱴᱷᱤᱠ, ᱡᱚᱦᱟᱨ ᱜᱮ, ᱦᱮᱸ᱾ 1984, ᱤᱧᱦᱚᱸ ᱛᱤᱱ ᱡᱚᱠᱷᱚᱡ ᱤᱧ ᱦᱟᱨᱟ ᱞᱮᱱᱟ, ᱩᱱ ᱡᱚᱠᱷᱚᱡ ᱠᱷᱟᱠᱤ ᱣᱟᱨᱫᱤ ᱣᱟᱞᱟ ᱯᱩᱞᱤᱥ ᱧᱮᱞᱛᱮ ᱤᱧ ᱫᱩᱧ ᱫᱟᱹᱲᱮᱫ ᱠᱟᱱ ᱛᱟᱦᱮᱱᱟ, ᱟᱢ ᱦᱚᱸ ᱯᱟᱥᱮᱢ ᱫᱟᱹᱲᱮᱫ ᱠᱟᱱ ᱛᱟᱦᱮᱱᱟ᱾ ᱟᱨ ᱫᱟᱹᱲ ᱠᱟᱛᱮ 1984 ᱨᱮ ᱯᱩᱞᱤᱥ ᱰᱤᱯᱟᱨᱴᱢᱮᱱᱴ ᱨᱮᱜᱮᱢ ᱦᱮᱡ ᱮᱱᱟ᱾ ᱪᱤᱠᱟᱛᱮ ᱯᱩᱞᱤᱥ ᱵᱤᱵᱷᱟᱜᱽ ᱨᱮ ᱦᱤᱡᱩᱜ ᱨᱮᱭᱟᱜ ᱪᱤᱠᱟᱛᱮ ᱟᱢᱟᱜ ᱥᱟᱯᱲᱟᱣ ᱪᱮᱫ ᱞᱮᱠᱟᱛᱮ ᱦᱩᱭᱱᱟ, ᱪᱤᱠᱟᱛᱮ ᱦᱩᱫᱤᱥ ᱦᱮᱡ ᱮᱱᱟ? ᱥᱟᱯᱲᱟᱣ ᱫᱚ ᱡᱟᱦᱟᱱ ᱫᱚ ᱵᱟᱝ ᱛᱟᱦᱮᱸ ᱠᱟᱱᱟ, ᱱᱚᱣᱟ ᱫᱚ ᱢᱤᱫᱴᱮᱱ ᱥᱚᱝᱡᱳᱜᱽ ᱞᱮᱠᱟ, ᱟᱪᱠᱟ ᱞᱮᱠᱟ ᱜᱮ᱾ ᱡᱮᱞᱮᱠᱟ ᱥᱠᱩᱞ ᱫᱚ ᱮᱦᱚᱵ ᱮᱱᱟ ᱤᱧᱟᱹᱜ ᱫᱚ ᱤᱭᱟᱹ ᱠᱷᱚᱡ ᱜᱮ, ᱟᱛᱳ ᱠᱷᱚᱡ ᱜᱮ᱾ ᱛᱟᱭᱚᱢ ᱛᱮ ᱠᱚᱞᱮᱡᱽ ᱛᱮ ᱦᱮᱡ ᱮᱱᱟ᱾ ᱠᱚᱞᱮᱡᱽ ᱨᱮ ᱦᱮᱡ ᱠᱟᱛᱮ ᱫᱚ ᱡᱮᱞᱮᱠᱟ ᱮᱱᱛᱮ ᱠᱚᱞᱮᱡᱽ ᱨᱮ ᱦᱮᱡ ᱮᱱᱟ, ᱛᱟᱦᱚᱞᱮ ᱠᱚᱞᱮᱡᱽ ᱨᱮ ᱦᱮᱡ ᱠᱟᱛᱮ ᱫᱚ ᱡᱮᱞᱮᱠᱟ ᱢᱟᱱᱮ 79 ᱨᱮ ᱛᱟᱦᱮᱸ ᱠᱟᱱᱟ ᱤᱧ ᱫᱚ ᱛᱷᱟᱨᱰ ᱤᱭᱟᱨ ᱨᱮ᱾ ᱛᱚ ᱩᱱ ᱡᱚᱠᱷᱚᱡ ᱜᱮ ᱩᱱ ᱡᱚᱠᱷᱚᱡ ᱮᱡᱤᱴᱮᱥᱚᱱ ᱦᱮᱡ ᱮᱱᱟ, ᱢᱩᱵᱷᱢᱮᱱᱴ ᱦᱮᱡ ᱮᱱᱟ, ᱟᱹᱰᱤ ᱮᱠᱫᱚᱢ ᱟᱹᱰᱤ ᱞᱚᱞᱚ ᱮᱠᱫᱚᱢ ᱥᱤᱵᱩ ᱥᱚᱨᱮᱱᱟᱜ᱾ ᱚᱠᱟ ᱵᱚᱪᱷᱚᱨ ᱮᱢ ᱞᱟᱹᱭ ᱠᱮᱫᱟ? ᱢᱟᱱᱮ 79 ᱞᱮᱠᱟ᱾ 79 ᱞᱮᱠᱟ᱾ ᱤᱱᱟᱹ ᱟᱥᱯᱟᱥ ᱛᱷᱚᱲᱟᱧ ᱦᱤᱲᱤᱧ ᱮᱫᱟ ᱯᱟᱥᱮᱡ ᱤᱭᱟᱹ ᱮᱱᱛᱮ᱾ ᱦᱮᱸ, ᱦᱮᱸ᱾ ᱟᱫᱚ ᱩᱱ ᱡᱚᱠᱷᱚᱡ ᱫᱚ ᱮᱠᱫᱚᱢ ᱱᱚᱝᱠᱟ ᱦᱮᱡ ᱮᱱᱟ ᱵᱚᱞᱮ ᱮᱠᱟᱞᱛᱮ ᱵᱚᱞᱮ ᱡᱚᱛᱚ ᱠᱩᱲᱤ ᱠᱚᱲᱟ ᱞᱮ ᱪᱷᱟᱹᱯᱞᱟᱹᱣ ᱮᱱᱟ ᱟᱞᱮ ᱫᱚ ᱮᱠᱫᱚᱢ ᱛᱮ᱾ ᱫᱩᱢᱠᱟ ᱨᱮ? ᱫᱩᱢᱠᱟ ᱨᱮ ᱮᱠᱫᱚᱢ ᱛᱮ᱾ ᱦᱮᱸ᱾ ᱢᱚᱛᱞᱚᱵ ᱢᱤᱫ ᱨᱚᱠᱚᱢ ᱫᱚ ᱵᱩᱡᱷᱟᱹᱣ ᱠᱟᱜ ᱢᱮ ᱮᱠᱫᱚᱢ ᱵᱚᱞᱮ ᱠᱚᱞᱮᱡᱽ ᱜᱮ ᱥᱮᱱᱴᱟᱨ ᱫᱚ ᱦᱩᱭᱱᱟ᱾ ᱚᱸᱰᱮ ᱠᱷᱚᱱ ᱜᱮ ᱟᱱᱫᱳᱞᱚᱱ ᱫᱚ ᱮᱦᱚᱵ ᱮᱱᱟ᱾ ᱚᱱᱟ ᱫᱚ ᱱᱚᱝᱠᱟ ᱦᱩᱭᱱᱟ ᱮᱠᱫᱚᱢ ᱛᱮ ᱵᱚᱞᱮ ᱢᱟᱱᱮ ᱦᱳᱥᱴᱮᱞ ᱱᱚᱝᱠᱟ ᱠᱮᱫᱟᱞᱮ ᱵᱚᱞᱮ ᱮᱠᱫᱚᱢ ᱥᱤᱵᱩ ᱥᱚᱨᱮᱱ ᱦᱮᱡ ᱠᱟᱱᱟ ᱟᱵᱚᱨᱮᱱ ᱮᱠᱫᱚᱢ ᱛᱮ ᱵᱚᱞᱮ ᱫᱤᱥᱚᱢ ᱜᱩᱨᱩ ᱞᱮᱠᱟ᱾ ᱩᱱᱤ ᱫᱚ ᱥᱚᱢᱟᱡᱽ ᱥᱩᱫᱷᱟᱨᱚᱠ ᱞᱮᱠᱟᱛᱮ ᱦᱮᱡ ᱞᱮᱱᱟ᱾ ᱟᱫᱚ ᱟᱹᱰᱤ ᱦᱚᱲ ᱮᱠᱫᱚᱢ ᱛᱮ ᱡᱚᱛᱚ ᱮᱠᱫᱚᱢ ᱦᱳᱥᱴᱮᱞ ᱨᱮ ᱱᱚᱝᱠᱟ ᱠᱮᱫᱟᱞᱮ, ᱤᱧ ᱫᱚ ᱯᱷᱤᱴ ᱤᱧ ᱫᱚ ᱱᱚᱣᱟ ᱵᱚᱪᱷᱚᱨ ᱫᱚ᱾ ᱱᱚᱣᱟ ᱩᱱ ᱡᱚᱠᱷᱚᱡ ᱫᱚ ᱵᱚᱞᱮ 16ᱴᱤ ᱥᱟᱨ ᱢᱤᱫᱴᱮᱡ ᱟᱜ, ᱟᱨ ᱠᱷᱟᱡ ᱫᱚ ᱮᱰᱢᱤᱥᱚᱱ ᱵᱟᱝ ᱦᱩᱭᱩᱜᱼᱟ᱾ ᱟᱪᱪᱷᱟ᱾ ᱟᱫᱚ ᱠᱟᱨᱛᱮ ᱠᱟᱨᱛᱮ ᱱᱚᱝᱠᱟ ᱦᱩᱭᱱᱟ ᱛᱚ ᱟᱹᱰᱤ ᱟᱸᱴ ᱞᱮ ᱵᱚᱞᱮ ᱩᱞᱜᱩᱞᱟᱱ ᱜᱮᱞᱮ ᱮᱦᱚᱵ ᱠᱮᱫᱟ ᱮᱠᱫᱚᱢ ᱛᱮ᱾ ᱦᱮᱸ᱾ ᱩᱱ ᱡᱚᱠᱷᱚᱱ ᱛᱷᱚᱲᱟ ᱟᱥᱟᱢ ᱥᱮᱫ ᱠᱚ ᱦᱮᱡ ᱞᱮᱱᱟ ᱩᱱᱠᱩ ᱜᱚᱨᱚᱢ ᱫᱚᱞ ᱵᱚᱞᱮ᱾ ᱦᱮᱸ᱾ ᱢᱟᱱᱮ ᱟᱭᱥᱩ ᱨᱮᱭᱟᱜ ᱠᱚ ᱩᱱᱠᱩ ᱠᱚ ᱨᱚᱲᱮᱫ ᱛᱟᱦᱮᱸᱜᱼᱟ᱾ ᱦᱮᱸ, ᱦᱮᱸ᱾ ᱟᱭᱥᱩ ᱛᱟᱭᱚᱢ ᱛᱮ ᱯᱷᱚᱨᱢ ᱟᱠᱟᱱᱟ᱾ ᱩᱱ ᱡᱚᱠᱷᱚᱱ ᱫᱚ ᱢᱮᱛᱟᱜᱼᱟ ᱚᱸᱰᱮ ᱵᱚᱞᱮ ᱚᱠᱚᱭᱴᱟᱜ, ᱪᱤᱞᱤ ᱛᱟᱦᱮᱸ ᱠᱟᱱᱟ, ᱪᱤᱞᱤ ᱛᱮ ᱛᱟᱦᱮᱸ ᱠᱟᱱᱟ, ᱟᱛᱳ ᱨᱮᱱ ᱪᱤᱞᱤ ᱯᱨᱚᱯᱷᱩᱞᱞᱚ ᱢᱚᱦᱟᱱᱛᱤ᱾ ᱦᱮᱸ᱾ ᱮᱠᱫᱚᱢ ᱡᱮ ᱥᱴᱩᱰᱮᱱᱴ ᱩᱱᱤ ᱢᱩᱠᱷᱭᱚᱢᱚᱱᱛᱨᱤ ᱞᱮᱱᱟ ᱩᱱᱤ᱾ ᱦᱮᱸ᱾ ᱟᱫᱚ ᱩᱱ ᱡᱚᱠᱷᱚᱱ ᱜᱮ ᱚᱱᱟ ᱤᱭᱟᱹ ᱞᱮᱱᱟ᱾ ᱛᱟᱭᱚᱢ ᱛᱟᱭᱚᱢ ᱛᱮ ᱥᱩᱨᱮᱥ ᱥᱤᱝ ᱵᱮᱥᱨᱟ ᱪᱟᱞᱟᱜ ᱠᱟᱱ ᱛᱟᱦᱮᱸ ᱢᱩᱵᱷᱢᱮᱱᱴ, ᱱᱚᱛᱮ ᱩᱱᱟᱹᱜ ᱟᱹᱰᱤ ᱞᱮ ᱟᱸᱡᱚᱢ ᱞᱮᱫᱮᱭᱟ, ᱢᱮᱱᱠᱷᱟᱱ ᱧᱟᱯᱟᱢ ᱫᱚ ᱵᱟᱞᱮ ᱧᱟᱯᱟᱢ ᱞᱮᱱᱟ᱾ ᱟᱪᱪᱷᱟ᱾ ᱩᱱ ᱚᱱᱠᱟ ᱤᱭᱟᱹ ᱯᱟᱥᱮᱡ ᱮᱠᱟᱞ ᱠᱟᱞᱤᱧ ᱧᱟᱯᱟᱢ ᱞᱮᱱᱟ ᱱᱩᱠᱤᱱ ᱫᱚ, ᱥᱩᱨᱮᱥ ᱥᱤᱝ ᱵᱮᱥᱨᱟ ᱜᱩᱨᱩᱡᱤ᱾ ᱯᱩᱞᱤᱥ ᱨᱮᱭᱟᱜ ᱠᱟᱛᱷᱟ ᱛᱟᱭᱚᱢ ᱛᱮᱞᱟᱝ ᱠᱟᱛᱷᱟᱭᱟ᱾ ᱯᱟᱹᱦᱤᱞ ᱱᱚᱣᱟ ᱟᱱᱫᱳᱞᱚᱱ ᱟᱯᱮ ᱠᱚᱣᱟᱜ ᱠᱚᱲᱟ ᱪᱮᱫ ᱞᱮᱠᱟ ᱦᱮᱡ ᱮᱱᱟ ᱯᱩᱞᱤᱥ ᱨᱮᱱ ᱛᱮ? ᱦᱮᱸ᱾ ᱵᱚᱞᱮ ᱯᱩᱞᱤᱥ ᱦᱤᱡᱩᱜ ᱡᱟᱦᱟᱱ ᱯᱨᱳᱜᱨᱟᱢ ᱵᱟᱝ ᱛᱟᱦᱮᱸ ᱠᱟᱱᱟ, ᱟᱪᱠᱟ ᱜᱮ ᱡᱮᱞᱮᱠᱟ ᱚᱸᱰᱮ ᱠᱷᱚᱱ ᱤᱭᱟᱹᱭᱮᱱᱟ, ᱤᱭᱟᱹ ᱠᱟᱛᱮ ᱡᱮᱞᱮᱠᱟ ᱚᱱᱛᱮ ᱟᱹᱰᱤ ᱤᱭᱟᱹ ᱞᱮ ᱤᱭᱟᱹᱭᱮᱱᱟ᱾ ᱤᱧ ᱦᱩᱫᱤᱥ ᱫᱟ ᱱᱚᱝᱠᱟᱧ ᱢᱩᱵᱷᱢᱮᱱᱴ ᱤᱧ ᱤᱭᱟᱹ ᱞᱮᱠᱷᱟᱱ ᱛᱟᱦᱚᱞᱮ ᱤᱭᱟᱹ, ᱛᱟᱭᱚᱢ ᱛᱮ ᱱᱚᱝᱠᱟ ᱱᱚᱝᱠᱟ ᱦᱩᱭᱱᱟ ᱵᱚᱞᱮ, ᱤᱧ ᱯᱨᱤᱯᱟᱨᱮᱥᱚᱱ ᱤᱧ ᱟᱲᱟᱜ ᱠᱤᱫᱟᱹᱧ᱾ ᱟᱲᱟᱜ ᱠᱟᱛᱮ ᱛᱟᱭᱚᱢ ᱫᱚ ᱱᱚᱝᱠᱟᱭᱮᱱᱟ, ᱟᱨᱦᱚᱸᱧ ᱤᱱᱵᱷᱚᱞᱵᱷ ᱫᱚ ᱵᱟᱹᱧ ᱪᱷᱟᱲᱟ ᱫᱟᱲᱮᱭᱟᱫᱟ ᱯᱟᱨᱴᱤ ᱫᱚ ᱚᱱᱛᱮ᱾ ᱟᱪᱪᱷᱟ᱾ ᱡᱮᱞᱮᱠᱟ 3 ᱱᱚᱢᱵᱚᱨ ᱦᱳᱥᱴᱮᱞ ᱠᱷᱩᱞᱟᱹᱣ ᱢᱮᱱᱟᱜᱼᱟ ᱱᱤᱛᱚᱜ, ᱥᱮ ᱢᱮᱱᱟᱜ ᱥᱮ ᱵᱟᱹᱱᱩᱜᱼᱟ, ᱯᱟᱹᱦᱤᱞ ᱫᱚ ᱚᱱᱟ ᱠᱷᱩᱞᱟᱹᱣ ᱮᱱᱟ᱾ ᱦᱮᱸ᱾ ᱣᱮᱞᱯᱷᱮᱭᱟᱨ ᱠᱷᱚᱡ, ᱢᱟᱱᱮ ᱨᱮᱱᱴ ᱛᱮ ᱦᱟᱛᱟᱣ ᱠᱮᱫᱟ᱾ ᱟᱨ ᱚᱸᱰᱮ ᱫᱚ ᱡᱚᱛᱚ ᱠᱷᱚᱱ ᱤᱧ ᱜᱤᱧ ᱪᱟᱞᱟᱣ ᱞᱮᱱᱟ, ᱵᱚᱞᱮ ᱤᱧ ᱫᱚ ᱥᱯᱳᱨᱴ ᱢᱮᱱᱤᱧ ᱛᱟᱦᱮᱸ ᱠᱟᱱᱟ ᱤᱧ ᱫᱚ᱾ ᱫᱤᱱᱟᱹᱢ ᱢᱟᱱᱮ ᱫᱟᱹᱲᱮᱫ ᱛᱟᱦᱮᱸᱧ ᱫᱤᱱᱟᱹᱢ ᱦᱤᱞᱳᱜ ᱠᱚᱨᱮ ᱦᱟᱹᱵᱤᱡ ᱮᱠᱫᱚᱢ ᱥᱮᱛᱟᱜ ᱨᱮ ᱮᱠᱫᱚᱢ ᱛᱮ᱾ ᱟᱪᱪᱷᱟ᱾ ᱫᱟᱹᱲᱮᱫ ᱛᱟᱦᱮᱸᱧ ᱮᱠᱫᱚᱢ 6 ᱠᱤᱞᱳᱢᱤᱴᱟᱨ, 12 ᱠᱤᱞᱳᱢᱤᱴᱟᱨ, ᱱᱮᱛᱟᱨ ᱨᱮ ᱠᱟᱱᱟ ᱯᱷᱩᱴᱵᱚᱞ ᱤᱧ ᱮᱱᱮᱡ ᱠᱟᱱ ᱛᱟᱦᱮᱸᱜᱼᱟ᱾ ᱟᱪᱪᱷᱟ᱾ ᱤᱱᱟᱹ ᱠᱟᱛᱮ ᱪᱮᱫ ᱞᱮᱠᱟ 3 ᱱᱚᱢᱵᱚᱨ ᱦᱳᱥᱴᱮᱞ ᱠᱷᱩᱞᱟᱹᱣ ᱮᱱᱟ, ᱦᱮᱸ᱾ ᱩᱱ ᱡᱚᱠᱷᱚᱱ ᱫᱚ ᱜᱩᱨᱩᱡᱤ ᱫᱚ ᱵᱤᱞᱰᱤᱝ ᱯᱚᱨᱥᱚᱫ ᱛᱟᱦᱮᱱ ᱠᱟᱱ ᱛᱟᱦᱮᱸᱜᱼᱟ᱾ ᱟᱨ ᱤᱧ ᱫᱚ ᱠᱷᱟᱯᱲᱟ ᱯᱚᱨᱥᱚᱫ ᱨᱮ, ᱢᱚᱛᱞᱚᱵ ᱠᱤ ᱚᱸᱰᱮ ᱤᱧ ᱵᱟᱨ ᱦᱚᱲ ᱜᱮ᱾ ᱦᱮᱸ᱾ ᱢᱮᱱᱠᱷᱟᱱ ᱜᱩᱨᱩᱡᱤ ᱥᱚᱸᱜᱮ ᱩᱱᱟᱹᱜ ᱫᱚ ᱵᱷᱤᱲ ᱵᱷᱟᱲ ᱛᱟᱦᱮᱱ ᱛᱚ, ᱩᱱᱟᱹᱜ ᱦᱮᱞᱢᱮᱞ ᱫᱚ ᱵᱟᱝ᱾ ᱦᱮᱸ᱾ ᱢᱮᱱᱠᱷᱟᱱ ᱚᱱᱟ ᱢᱩᱵᱷᱢᱮᱱᱴ ᱨᱮᱫᱚ ᱜᱚᱴᱟ ᱞᱮ ᱪᱟᱞᱟᱜ ᱠᱟᱱ ᱛᱟᱦᱮᱸᱫ ᱩᱱ ᱥᱚᱢᱚᱭ ᱫᱚ᱾ ᱤᱱᱟᱹ ᱛᱟᱭᱚᱢ ᱫᱚ ᱡᱟᱦᱟᱸ ᱞᱮᱠᱟᱛᱮ ᱚᱸᱰᱮᱧ ᱤᱭᱟᱹ ᱠᱮᱫᱟ, ᱛᱟᱦᱚᱞᱮᱧ ᱛᱟᱦᱮᱸ ᱠᱟᱱᱟ ᱮᱢ ᱮ ᱨᱮ ᱵᱷᱟᱜᱚᱞᱯᱩᱨ ᱤᱧ ᱵᱷᱚᱨᱛᱤᱭᱮᱱᱟ᱾ ᱦᱮᱸ᱾ ᱩᱱ ᱡᱚᱠᱷᱮᱡ ᱜᱮ ᱱᱚᱣᱟ ᱨᱮᱭᱟᱜ ᱦᱮᱡ ᱮᱱᱟ ᱵᱷᱮᱠᱮᱱᱥᱤ ᱫᱚ, ᱱᱚᱣᱟ ᱯᱩᱞᱤᱥ ᱵᱤᱵᱷᱟᱜᱽ ᱨᱮᱭᱟᱜ ᱫᱚ᱾ ᱟᱪᱪᱷᱟ᱾ ᱟᱫᱚ ᱩᱱ ᱡᱚᱠᱷᱮᱡ ᱮᱢ ᱠᱤᱫᱟᱹᱧ, ᱮᱢ ᱠᱟᱛᱮ ᱵᱤᱰᱟᱹᱣ ᱴᱤᱰᱟᱹᱣ ᱠᱚ ᱦᱩᱭᱱᱟ, ᱟᱫᱚᱧ ᱛᱷᱤᱨ ᱠᱟᱱ ᱛᱟᱦᱮᱸᱜᱼᱟ᱾ ᱤᱱᱟᱹ ᱛᱟᱦᱚᱞᱮ ᱢᱚᱦᱮᱥᱯᱩᱨ ᱠᱚᱞᱮᱡᱽ ᱞᱮ ᱮᱦᱚᱵ ᱠᱮᱫᱟ ᱟᱞᱮ ᱫᱚ᱾ ᱟᱨ ᱛᱤᱨᱮ ᱢᱚᱦᱮᱥᱯᱩᱨ ᱠᱚᱞᱮᱡᱽ ᱮ ᱮᱦᱚᱵ ᱠᱮᱫ ᱠᱷᱟᱡ, ᱛᱟᱦᱚᱞᱮ ᱟᱪᱠᱟ ᱜᱮ ᱮᱯᱚᱭᱮᱱᱴᱢᱮᱱᱴ ᱞᱮᱴᱟᱨ ᱦᱮᱡ ᱮᱱᱟ᱾ ᱟᱪᱪᱷᱟ᱾ ᱦᱮᱡ ᱮᱱ ᱠᱷᱟᱱ ᱫᱚ ᱚᱸᱰᱮᱧ ᱡᱚᱭᱮᱱ ᱠᱮᱫᱟ ᱯᱩᱞᱤᱥ ᱵᱤᱵᱷᱟᱜᱽ ᱨᱮ᱾ ᱟᱫᱚ ᱡᱚᱭᱮᱱ ᱠᱟᱛᱮ ᱫᱚ ᱚᱸᱰᱮᱧ ᱛᱟᱦᱮᱸᱭᱮᱱᱟ ᱯᱩᱞᱤᱥ ᱵᱤᱵᱷᱟᱜᱽ ᱨᱮᱜᱮ᱾ ᱟᱪᱪᱷᱟ᱾ ᱱᱤᱛ ᱟᱨᱦᱚᱸ ᱦᱮᱡ ᱮᱱ ᱛᱤᱧᱟᱹ, ᱤᱱᱟᱹ ᱫᱚ ᱟᱨᱦᱚᱸᱧ ᱤᱭᱟᱹ ᱠᱚᱢᱯᱞᱤᱴ ᱞᱮᱫᱟ ᱤᱭᱟᱹ ᱨᱮ, ᱞᱮᱵᱟᱨ ᱤᱱᱥᱯᱮᱠᱴᱚᱨ ᱨᱮ᱾ ᱟᱫᱚ ᱤᱧ ᱢᱮᱱᱫᱟ ᱯᱩᱞᱤᱥ ᱵᱤᱵᱷᱟᱜᱽ ᱫᱚ ᱵᱟᱝ ᱵᱷᱟᱜᱮᱭᱟ, ᱤᱧ ᱪᱟᱞᱟᱜᱼᱟ᱾ ᱟᱫᱚ ᱥᱩᱯᱨᱤᱱᱴᱮᱱᱰᱮᱱᱴ ᱢᱮᱛᱟ ᱫᱮᱭᱟ ᱵᱚᱞᱮ, "ᱥᱟᱨ, ᱦᱟᱢ ᱩᱥᱢᱮ ᱦᱳ ᱜᱟᱭᱟ, ᱦᱟᱢ ᱡᱟᱭᱮᱸᱜᱮ ᱩᱥᱢᱮ᱾" ᱟᱫᱚ ᱦᱚᱦᱚ ᱟᱹᱫᱤᱧᱟ, ᱫᱩᱲᱩᱵ ᱠᱤᱫᱤᱧᱟ᱾ ᱵᱚᱞᱮ, "ᱛᱩᱢ ᱵᱩᱲᱣᱟᱠ ᱦᱳ, ᱛᱩᱢ ᱡᱮᱭᱥᱮ ᱢᱟᱱᱮ ᱨᱚᱦᱳ ᱤᱥᱢᱮ, ᱛᱩᱢᱦᱟᱨᱟ ᱯᱨᱚᱢᱳᱥᱚᱱ ᱦᱳ ᱡᱟᱭᱮᱜᱟ᱾" ᱟᱫᱚ ᱚᱱᱟ ᱵᱟᱭᱨᱮ ᱨᱤᱧ ᱛᱟᱦᱮᱸᱱᱟ ᱤᱭᱟᱹ ᱨᱮ᱾ ᱟᱫᱚ ᱱᱤᱛᱚᱜ ᱤᱧ ᱡᱚᱭᱮᱱ ᱠᱮᱫᱟ ᱯᱩᱞᱤᱥ ᱨᱮ, ᱵᱟᱹᱭ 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 ᱛᱮ ᱯᱩᱞᱤᱥ ᱨᱮ ᱚᱱᱩᱵᱷᱚᱵ ᱵᱟᱝ ᱛᱟᱦᱮᱸ ᱠᱟᱱᱟ᱾ ᱟᱫᱚ ᱱᱤᱝᱠᱟ ᱱᱤᱝᱠᱟ ᱛᱤᱧ ᱠᱟᱹᱢᱤ ᱤᱫᱤ ᱠᱮᱫᱟ, ᱟᱫᱚ ᱟᱹᱰᱤ ᱢᱚᱡᱽ ᱤᱧ ᱠᱟᱹᱢᱤ ᱤᱫᱤ ᱠᱮᱫᱟ, ᱤᱧ ᱫᱚ ᱚᱱᱮᱥᱴᱞᱤᱧ ᱠᱟᱹᱢᱤ ᱤᱫᱤ ᱠᱮᱫᱟ ᱮᱠᱫᱚᱢ ᱛᱮ᱾ ᱟᱨ ᱯᱟᱹᱦᱤᱞ ᱯᱳᱥᱴᱤᱝ ᱫᱚ ᱚᱠᱟᱨᱮ ᱛᱟᱦᱮᱸ ᱯᱟᱹᱦᱤᱞ ᱠᱟᱱ ᱛᱟᱢᱟ? ᱯᱳᱥᱴᱤᱝ ᱫᱚ ᱛᱟᱦᱮᱸ ᱠᱟᱱ ᱛᱤᱧᱟᱹ ᱵᱷᱟᱜᱚᱞᱯᱩᱨ ᱡᱮᱞᱟ ᱨᱮ᱾ ᱵᱷᱟᱜᱚᱞᱯᱩᱨ ᱡᱮᱞᱟ ᱨᱮ ᱤᱱᱟᱹ ᱠᱟᱛᱮ ᱤᱧ ᱪᱟᱞᱟᱣ ᱮᱱᱟ ᱤᱭᱟᱹ ᱨᱮ, ᱪᱮᱫ ᱠᱚ ᱢᱮᱱᱟ, ᱢᱩᱡᱟᱯᱯᱷᱚᱨ ᱤᱭᱟᱹ ᱨᱮ ᱯᱨᱚᱵᱮᱥᱚᱱ ᱨᱮ᱾ ᱟᱨ ᱩᱱ ᱡᱚᱠᱷᱚᱡ ᱜᱮ ᱚᱱᱟ ᱫᱟᱝᱜᱟ ᱦᱩᱭᱱᱟ ᱮᱠᱫᱚᱢ ᱛᱮ᱾ 89 ᱫᱟᱝᱜᱟ᱾ 89 ᱫᱟᱝᱜᱟ᱾ ᱟᱹᱰᱤ ᱵᱟᱹᱲᱤᱡ ᱫᱟᱝᱜᱟ ᱮᱠᱟᱞ ᱛᱮ᱾ ᱦᱮᱸ, ᱦᱮᱸ᱾ ᱱᱚᱝᱠᱟ ᱱᱚᱝᱠᱟ ᱛᱟᱦᱮᱸ ᱠᱟᱱᱟ ᱮᱠᱫᱚᱢ ᱛᱮ ᱵᱚᱞᱮ ᱟᱹᱰᱤ ᱵᱚᱛᱚᱨ᱾ ᱮᱠᱫᱚᱢ ᱛᱮ ᱫᱟᱝᱜᱟ ᱤᱱᱟᱹ ᱠᱟᱛᱮ ᱵᱟᱠᱟᱧ ᱮᱱᱟ, ᱤᱱᱟᱹ ᱛᱟᱭᱚᱢ ᱱᱩᱠᱤᱱ ᱫᱚ ᱟᱨᱦᱚᱸ ᱛᱟᱦᱮᱸ ᱠᱟᱱᱟ ᱵᱚᱞᱮ ᱡᱚᱜᱽᱫᱤᱥᱯᱩᱨ ᱨᱮ ᱱᱚᱝᱠᱟ ᱛᱟᱦᱮᱸ ᱠᱟᱱᱟ, ᱢᱤᱫᱴᱮᱡ ᱠᱷᱮᱛ ᱨᱮ ᱮᱠᱫᱚᱢ ᱛᱮ ᱦᱚᱲ ᱜᱚᱡ ᱠᱟᱛᱮ, 123 ᱦᱚᱲ ᱜᱚᱡ ᱠᱟᱛᱮ ᱮᱠᱫᱚᱢ ᱞᱟᱥ ᱠᱚᱞᱮ ᱞᱟ ᱦᱚᱴᱚ ᱠᱟᱫᱟ ᱮᱠᱫᱚᱢ ᱛᱟᱭᱚᱢ ᱛᱮ᱾ ᱮᱠᱫᱚᱢ, ᱦᱮᱸ᱾ ᱤᱧ ᱦᱚᱧ ᱫᱤᱥᱟᱹᱭᱟ, ᱦᱮᱸ᱾ 89 ᱨᱮᱭᱟᱜ ᱫᱟᱝᱜᱟ ᱫᱚ ᱤᱧ ᱦᱚᱸ ᱛᱷᱚᱲᱟ ᱛᱷᱚᱲᱟᱧ ᱫᱤᱥᱟᱹ ᱫᱟᱲᱮᱭᱟᱜ ᱛᱤᱭᱳᱜ ᱜᱮᱭᱟ᱾ ᱢᱮᱱᱟ ᱠᱚ ᱵᱤᱦᱟᱨ ᱨᱮᱫᱚ ᱯᱩᱞᱤᱥᱤᱝ ᱰᱤᱭᱩᱴᱤ ᱫᱚ ᱟᱹᱰᱤ ᱠᱚᱴᱷᱤᱱ ᱜᱮᱭᱟ᱾ ᱟᱹᱰᱤ ᱠᱚᱴᱷᱤᱱ ᱜᱮᱭᱟ᱾ ᱟᱨ ᱱᱚᱣᱟ ᱤᱭᱟᱹ ᱛᱮᱦᱚᱸ ᱠᱚᱴᱷᱤᱱᱟ, ᱚᱸᱰᱮ ᱨᱟᱝᱫᱟᱨᱤ, ᱜᱩᱱᱰᱟᱜᱟᱨᱫᱤ, ᱦᱮᱸ, ᱫᱟᱵᱟᱝᱜᱟᱭᱤ ᱡᱟᱹᱥᱛᱤ ᱢᱮᱱᱟᱜᱼᱟ, ᱪᱟᱦᱮ ᱱᱮᱛᱟ ᱠᱟᱱ ᱠᱚ, ᱪᱟᱦᱮ ᱟᱢ ᱟᱫᱢᱤ ᱠᱟᱱ ᱠᱚ᱾ ᱚᱱᱠᱟᱱ ᱡᱟᱭᱜᱟ ᱨᱮᱢ ᱰᱤᱭᱩᱴᱤ ᱯᱩᱨᱟᱹᱣ ᱠᱮᱫᱟ, ᱵᱚᱞᱮ ᱪᱮᱫ ᱞᱮᱠᱟᱱ, ᱟᱢ ᱵᱚᱞᱮ ᱢᱤᱫ ᱩᱱ ᱡᱚᱠᱷᱚᱡ ᱢᱟ ᱟᱨᱦᱚᱸ ᱚᱱᱟ ᱡᱷᱟᱲᱠᱷᱚᱸᱰ ᱟᱱᱫᱳᱞᱚᱱ ᱨᱮᱭᱟᱜ ᱦᱚᱸ ᱟᱹᱰᱤ ᱩᱱ ᱡᱚᱠᱷᱚᱡ ᱪᱟᱨᱪᱟ ᱛᱟᱦᱮᱸ ᱠᱟᱱᱟ, ᱟᱱᱫᱳᱞᱚᱱ ᱨᱮᱭᱟᱜ ᱮᱠᱫᱚᱢ ᱯᱤᱠ ᱨᱮ ᱛᱟᱦᱮᱸ ᱠᱟᱱᱟ, ᱪᱚᱨᱚᱢ ᱨᱮ ᱛᱟᱦᱮᱸ ᱠᱟᱱᱟ᱾ ᱩᱱ ᱡᱚᱠᱷᱚᱡ ᱟᱹᱫᱤᱵᱟᱹᱥᱤ ᱛᱷᱟᱱᱮᱫᱟᱨ ᱞᱮᱠᱟᱛᱮ ᱧᱮᱞ ᱢᱮᱭᱟ ᱠᱚ, ᱟᱢ ᱥᱚᱸᱜᱮ ᱪᱮᱫ ᱞᱮᱠᱟ ᱵᱮᱣᱦᱟᱨ ᱮᱢ ᱧᱟᱢ ᱛᱟᱠᱚᱣᱟ? ᱤᱧ ᱫᱚ ᱱᱚᱝᱠᱟᱧ ᱟᱹᱭᱠᱟᱹᱣ ᱠᱮᱫᱟ ᱵᱟᱹᱵᱩ, ᱤᱧ ᱫᱚ ᱵᱚᱞᱮ ᱠᱟᱵᱷᱤ ᱵᱟᱹᱧ ᱤᱭᱟᱹ ᱞᱮᱫᱟ, ᱢᱟᱱᱮ ᱩᱱᱠᱩ ᱠᱨᱤᱢᱤᱱᱟᱞ ᱥᱚᱸᱜᱮ ᱛᱤᱥ ᱵᱟᱹᱧ ᱠᱚᱢᱯᱨᱚᱢᱟᱭᱤᱡᱽ ᱞᱮᱫᱟ, ᱤᱱᱟᱹ ᱜᱟᱞᱟᱛ ᱛᱤᱥ ᱵᱟᱹᱧ ᱠᱟᱹᱢᱤ ᱞᱮᱫᱟ᱾ ᱚᱱᱟᱛᱮ ᱚᱯᱷᱤᱥᱟᱨ ᱠᱚ ᱟᱹᱰᱤ ᱟᱸᱴ ᱠᱚ ᱮᱯᱨᱤᱥᱤᱭᱮᱴ ᱤᱧᱟ ᱮᱠᱫᱚᱢ ᱛᱮ᱾ ᱚᱯᱷᱤᱥᱟᱨ ᱱᱩᱱᱟᱹᱜ ᱠᱚ ᱜᱚᱲᱚ ᱟᱹᱫᱤᱧᱟ ᱵᱟᱝ, ᱵᱚᱞᱮ ᱡᱟᱦᱟᱸ ᱨᱮ ᱵᱚᱞᱮ ᱦᱩᱭᱩᱜ ᱠᱟᱱ ᱛᱟᱦᱮᱸᱫ, ᱡᱟᱦᱟᱸ ᱠᱨᱟᱭᱤᱢ ᱦᱩᱭᱩᱜ ᱠᱟᱱ ᱛᱟᱦᱮᱸᱫ ᱥᱮ ᱡᱟᱦᱟᱸ ᱫᱟᱝᱜᱟ ᱦᱩᱭᱩᱜᱼᱟ, ᱤᱧ ᱠᱚ ᱯᱳᱥᱴᱤᱝ ᱤᱫᱤᱧ ᱠᱟᱱ ᱛᱟᱦᱮᱸᱫ᱾ ᱟᱨ ᱡᱮ ᱵᱟᱹᱧ ᱤᱭᱟᱹ ᱞᱮᱫᱟ, ᱡᱮᱞᱮᱠᱟᱧ ᱫᱤᱥᱟᱹᱭᱟ ᱚᱱᱛᱮ ᱡᱮᱞᱮᱠᱟ ᱵᱟᱸᱠᱟ ᱨᱮ ᱤᱭᱟᱹ ᱦᱩᱭ ᱞᱮᱱᱟ, ᱫᱟᱝᱜᱟ ᱦᱩᱭ ᱞᱮᱱᱟ, ᱩᱱ ᱡᱚᱠᱷᱚᱡ ᱫᱚ ᱵᱟᱸᱠᱟ, ᱚᱢᱚᱨᱯᱩᱨ ᱨᱮ ᱵᱟᱸᱠᱟ ᱴᱚᱞᱟᱧ ᱛᱟᱦᱮᱸ ᱠᱟᱱᱟ᱾ ᱩᱱ ᱡᱚᱠᱷᱚᱡ ᱫᱚ ᱱᱚᱝᱠᱟᱭᱮᱱᱟ ᱵᱚᱞᱮ, ᱢᱟᱱᱮ ᱫᱟᱝᱜᱟ ᱫᱚ ᱟᱹᱰᱤ, ᱢᱟᱱᱮ ᱪᱮᱫ ᱞᱮᱠᱟ ᱢᱮᱱᱟ ᱮᱱᱛᱮ, ᱟᱹᱰᱤ ᱢᱟᱱᱮ ᱢᱤᱫᱴᱮᱱ ᱨᱩᱯ ᱠᱚ ᱮᱢᱟᱜ ᱠᱟᱱᱟ ᱦᱚᱲ ᱫᱚ᱾ ᱦᱮᱸ᱾ ᱚᱱᱮ ᱚᱢᱚᱨᱯᱩᱨ ᱨᱮ ᱱᱚᱝᱠᱟ ᱦᱩᱭ ᱞᱮᱱᱟ, ᱵᱟᱨᱭᱟ ᱠᱨᱤᱢᱤᱱᱟᱞ ᱠᱟᱱᱟ ᱠᱤᱱ, ᱢᱤᱫᱴᱮᱡ ᱫᱚᱭ ᱥᱟᱣ ᱠᱟᱱᱟ, ᱢᱤᱫᱴᱮᱡ ᱫᱚᱭ ᱢᱩᱥᱞᱟᱹ ᱠᱟᱱᱟ᱾ ᱟᱨ ᱱᱩᱠᱤᱱ ᱫᱚ ᱢᱤᱫᱴᱮᱱ ᱠᱤᱱ ᱠᱩᱢᱵᱽᱲᱩ ᱠᱮᱫᱟ ᱚᱱᱟ ᱫᱟᱜ ᱢᱮᱥᱤᱱ, ᱚᱱᱟ ᱢᱚᱴᱚᱨ ᱮᱱᱛᱮ ᱠᱩᱢᱵᱽᱲᱩ ᱠᱟᱛᱮ ᱠᱤᱱ ᱟᱹᱠᱷᱨᱤᱧ ᱠᱮᱫᱟ᱾ ᱟᱹᱠᱷᱨᱤᱧ ᱠᱟᱛᱮ ᱩᱱᱠᱤᱱ ᱫᱚ ᱦᱟᱴ ᱨᱮᱠᱤᱱ ᱚᱱᱟ ᱠᱤᱱ ᱯᱚᱭᱥᱟ ᱦᱟᱹᱴᱤᱧ ᱞᱟᱹᱜᱤᱫ ᱠᱤᱱ ᱨᱮᱯᱮᱡ ᱞᱟᱹᱲᱦᱟᱹᱭᱮᱱᱟ᱾ ᱟᱫᱚ ᱞᱟᱹᱲᱦᱟᱹᱭ ᱠᱷᱟᱡ ᱫᱚ ᱛᱟᱦᱚᱞᱮ ᱫᱚ ᱚᱱᱟᱜᱮ ᱵᱟᱠᱚ ᱧᱮᱞ ᱞᱮᱫᱟ ᱦᱚᱲ ᱫᱚ᱾ ᱚᱱᱟᱜᱮ ᱡᱟᱹᱛᱤ ᱦᱚᱲ ᱫᱚ, ᱨᱮᱭᱟᱜ ᱦᱚᱲ ᱢᱟᱱᱮ ᱫᱤᱠᱩ ᱫᱚ, ᱦᱤᱱᱫᱩ ᱫᱚ ᱦᱤᱱᱫᱩᱭ ᱜᱚᱲᱚ ᱫᱮᱭᱟ, ᱦᱟᱹᱱᱤ ᱫᱚ ᱢᱩᱥᱞᱟᱹᱭ ᱜᱚᱲᱚ ᱫᱮᱭᱟ᱾ ᱦᱮᱸ᱾ ᱛᱟᱦᱚᱞᱮ ᱠᱤᱱ ᱞᱟᱹᱲᱦᱟᱹᱭᱮᱱᱟ, ᱛᱟᱦᱚᱞᱮ ᱫᱟᱝᱜᱟ ᱦᱩᱭᱱᱟ᱾ ᱟᱨ ᱩᱱᱤ ᱪᱮᱫ ᱠᱟᱱᱟ, ᱢᱤᱫᱴᱮᱱ ᱦᱩᱭᱩᱜ ᱠᱟᱱ ᱛᱟᱦᱮᱸᱱᱟ, ᱢᱩᱥᱞᱟᱹᱭ ᱛᱟᱦᱮᱸ ᱠᱟᱱᱟ, ᱩᱱᱤ ᱫᱚ ᱵᱮᱪᱟᱨᱟ ᱩᱱᱤ ᱫᱚ ᱵᱩᱱᱠᱟᱨ ᱢᱚᱡᱫᱩᱨ ᱛᱟᱦᱮᱸ ᱠᱟᱱᱟ᱾ ᱟᱨ ᱩᱱᱤ ᱠᱚ ᱜᱚᱡ ᱠᱮᱫᱮᱭᱟ ᱦᱚᱲ᱾ ᱟᱨ ᱤᱱᱟᱹ ᱛᱟᱭᱚᱢ ᱫᱚ ᱛᱟᱭᱚᱢ ᱛᱮ ᱧᱤᱫᱟᱹ ᱜᱮ ᱮᱥᱯᱤ ᱢᱮᱛᱟᱹᱧ, "ᱡᱟᱣ ᱛᱩᱢ ᱣᱟᱦᱟᱸ ᱡᱚᱭᱮᱱ ᱠᱟᱨᱳ, ᱵᱟᱫ ᱢᱮ ᱚᱨ ᱡᱟᱛᱮ ᱨᱟᱦᱮᱜᱟ᱾" ᱤᱧ ᱪᱟᱞᱟᱣ ᱮᱱᱟ ᱚᱸᱰᱮ, ᱪᱟᱞᱟᱣ ᱠᱟᱛᱮ ᱟᱞᱮ ᱠᱮᱢᱯ ᱠᱟᱫᱟ᱾ ᱟᱨ ᱠᱮᱢᱯ ᱧᱮᱞ ᱢᱮ, ᱠᱮᱢᱯ ᱥᱩᱨ ᱜᱮ ᱟᱨ ᱢᱤᱫᱴᱮᱡ ᱦᱟᱹᱨᱤᱡᱚᱱ ᱠᱚ ᱜᱚᱡ ᱠᱮᱫᱮᱭᱟ᱾ ᱱᱚᱜᱼᱚᱭ ᱧᱮᱞ ᱢᱮ ᱢᱩᱥᱞᱟᱹ ᱟᱛᱟᱝ ᱨᱮ ᱤᱧ ᱫᱚ᱾ ᱟᱫᱚ ᱢᱩᱥᱠᱤᱞ ᱯᱟᱲᱟᱣ ᱮᱱᱟ ᱤᱧ ᱫᱚ᱾ ᱟᱨ ᱠᱟᱨᱛᱮ ᱠᱟᱨᱛᱮᱧ ᱪᱟᱞᱟᱣ ᱮᱱᱟ, ᱞᱟᱹᱭ ᱫᱤᱧ ᱠᱚ ᱱᱚᱝᱠᱟ, ᱢᱟᱱᱮ ᱟᱯᱱᱮ ᱦᱤ ᱟᱫᱢᱤ ᱢᱟᱨᱟ ᱦᱟᱭ ᱤᱥᱠᱳ᱾ ᱟᱫᱚ ᱠᱟᱹᱨᱛᱤ ᱠᱟᱛᱮᱧ ᱪᱟᱞᱟᱣ ᱮᱱᱟ, ᱨᱮᱠᱚᱨᱰ ᱤᱧ ᱧᱮᱞ ᱠᱮᱫᱟ, ᱧᱮᱞ ᱛᱮ 107 ᱪᱟᱞᱟᱜ ᱠᱟᱱ ᱛᱟᱦᱮᱸᱜᱼᱟ᱾ ᱦᱚᱨᱤᱡᱚᱱ ᱫᱚ ᱦᱚᱨᱤᱡᱚᱱ ᱨᱮᱭᱟᱜ ᱞᱟᱹᱲᱦᱟᱹᱭ ᱛᱟᱦᱮᱸ ᱠᱟᱱᱟ᱾ ᱟᱨ ᱚᱱᱮ ᱚᱱᱟ ᱵᱚᱞᱮ ᱟᱨ ᱚᱱᱟ ᱟᱹᱠᱤᱱᱟᱜ ᱞᱟᱹᱲᱦᱟᱹᱭ ᱜᱮ ᱫᱟᱝᱜᱟ ᱨᱮᱭᱟᱜ ᱨᱩᱯ ᱠᱚ ᱮᱢᱚᱜ ᱠᱟᱱᱟ, ᱫᱟᱝᱜᱟ ᱨᱮᱭᱟᱜ ᱨᱩᱯ ᱠᱚ ᱮᱢᱚᱜ ᱠᱟᱱᱟ᱾ ᱱᱮᱛᱟᱨ ᱦᱚᱸ ᱱᱚᱝᱠᱟ ᱜᱮ ᱦᱩᱭᱩᱜ ᱠᱟᱱᱟ᱾ ᱱᱮᱛᱟᱨ ᱦᱚᱸ ᱱᱚᱝᱠᱟ ᱜᱮ ᱵᱮᱠᱛᱤᱜᱚᱛ ᱡᱷᱟᱜᱽᱲᱟ ᱭᱟ ᱵᱮᱠᱛᱤᱜᱚᱛ ᱞᱟᱹᱲᱦᱟᱹᱭ ᱜᱮ ᱥᱟᱦᱟᱨ ᱵᱷᱟᱨ ᱨᱮᱭᱟᱜ ᱫᱟᱝᱜᱟ ᱵᱮᱱᱟᱜ ᱠᱟᱱᱟ᱾ ᱵᱚᱞᱮ ᱵᱟᱹᱧ ᱤᱭᱟᱹ ᱞᱮᱫᱟ᱾ ᱩᱱ ᱡᱚᱠᱷᱚᱡ ᱜᱮ ᱚᱥᱣᱤᱱᱤ ᱪᱚᱣᱵᱮ ᱮᱠᱫᱚᱢ ᱫᱤᱥᱟᱹᱧ ᱤᱧ ᱫᱚ ᱮᱢᱯᱤ ᱛᱟᱦᱮᱸ ᱠᱟᱱᱟ᱾ ᱢᱮᱛᱟ ᱫᱤᱧᱟ ᱮᱠᱫᱚᱢ ᱦᱚᱦᱚ ᱫᱤᱧᱟ, ᱢᱮᱛᱟᱹᱧ, "ᱛᱩᱢ ᱮᱥᱮ ᱮᱥᱮ ᱠᱟᱨᱳ, ᱮᱥᱮ ᱠᱟᱨᱳ", ᱵᱚᱞᱮ, "ᱱᱟᱦᱤᱸ, ᱮᱠᱫᱚᱢ ᱟᱯ ᱢᱟᱱᱮ ᱦᱟᱢᱠᱳ ᱢᱩᱵᱷᱢᱮᱱᱴ ᱢᱮ ᱦᱟᱢ ᱮᱥᱟ ᱱᱟᱦᱤᱸ ᱵᱳᱞ ᱥᱟᱠᱛᱮ ᱦᱮᱸ, ᱦᱟᱢ ᱱᱟᱦᱤᱸ ᱥᱩᱱᱮᱝᱜᱮ ᱟᱯᱠᱟ ᱵᱟᱛ᱾" ᱮᱠ ᱢᱮᱛᱟ ᱫᱤᱭᱟ, ᱛᱟᱭᱚᱢ ᱛᱮ ᱦᱚᱦᱚ ᱫᱤᱧᱟ, ᱵᱚᱞᱮ, "ᱮᱥᱮ ᱮᱥᱮ", ᱵᱚᱞᱮ, "ᱴᱷᱤᱠ ᱦᱮ, ᱟᱯ ᱠᱟᱦᱤᱭᱮ ᱛᱳ ᱦᱟᱢ ᱫᱮᱠᱷᱮᱝᱜᱮ, ᱞᱮᱠᱤᱱ ᱟᱯ ᱵᱷᱤᱲ ᱠᱮ ᱥᱟᱛᱷ ᱠᱟᱦᱤᱭᱮᱜᱟ ᱦᱟᱢᱠᱳ ᱠᱳᱭ ᱫᱟᱵᱟᱭᱮᱜᱟ, ᱦᱟᱢ ᱫᱟᱵᱱᱮ ᱣᱟᱞᱟ ᱱᱟᱦᱤᱸ ᱦᱮ, ᱡᱳ ᱥᱟᱦᱤ ᱦᱳᱜᱟ ᱦᱟᱢ ᱣᱟᱦᱤ ᱠᱟᱨᱮᱝᱜᱮ᱾" ᱩᱱᱤ ᱤᱭᱟᱹ ᱠᱮᱫᱮᱭᱟ, ᱡᱚᱵᱟᱵ ᱤᱧ ᱮᱢᱟ ᱫᱮᱭᱟ ᱚᱸᱰᱮ ᱯᱟᱣᱟᱭ ᱨᱮ᱾ ᱵᱤᱦᱟᱨ ᱨᱮᱭᱟᱜ ᱚᱱᱟ ᱫᱚᱨ ᱛᱟᱦᱮᱸ ᱠᱟᱱᱟ, ᱫᱚᱨ ᱛᱟᱦᱮᱸ ᱠᱟᱱᱟ᱾ ᱦᱮᱸ᱾ ᱥᱚᱱᱚᱛ ᱥᱚᱨᱮᱱ, ᱢᱮᱱᱟ ᱠᱚ, ᱠᱟᱦᱟᱣᱟᱛ ᱢᱮᱱᱟᱜᱼᱟ ᱦᱤᱱᱫᱤ ᱨᱮ, ᱵᱚᱞᱮ, "ᱥᱟᱭᱭᱟᱸ ᱵᱷᱟᱭ ᱠᱳᱛᱣᱟᱞ ᱛᱳ ᱰᱟᱨ ᱠᱟᱦᱮ ᱠᱟ?" ᱨᱟᱸᱪᱤ ᱠᱳᱛᱣᱟᱞᱤ ᱨᱮᱦᱚᱸ ᱛᱷᱟᱱᱟ ᱯᱨᱚᱵᱷᱟᱨᱤ ᱛᱟᱦᱮᱸ ᱠᱟᱱᱟ᱾ ᱨᱟᱸᱪᱤ ᱨᱟᱡᱽᱫᱷᱟᱱᱤ ᱨᱮᱭᱟᱜ ᱠᱳᱛᱣᱟᱞᱤ ᱨᱮᱦᱚᱸ ᱛᱷᱟᱱᱟ ᱯᱨᱚᱵᱷᱟᱨᱤ ᱛᱟᱦᱮᱸ ᱠᱟᱱᱟ᱾ ᱵᱤᱦᱟᱨ ᱠᱷᱚᱱ ᱡᱷᱟᱲᱠᱷᱚᱸᱰ ᱵᱷᱮᱜᱟᱨ ᱮᱱᱟ, ᱤᱱᱟᱹ ᱠᱟᱛᱮ ᱡᱷᱟᱲᱠᱷᱚᱸᱰ ᱨᱮ ᱦᱮᱡ ᱮᱱᱟᱢ, ᱡᱷᱟᱲᱠᱷᱚᱸᱰ ᱯᱩᱞᱤᱥ ᱨᱮ᱾ ᱡᱷᱟᱲᱠᱷᱚᱸᱰ ᱯᱩᱞᱤᱥ ᱟᱨ ᱵᱤᱦᱟᱨ ᱯᱩᱞᱤᱥ ᱨᱮ ᱪᱮᱫ ᱚᱱᱛᱚᱨᱮᱢ ᱧᱮᱞᱮᱫ ᱛᱟᱦᱮᱸᱫ? ᱱᱤᱭᱟᱹ ᱚᱱᱛᱚᱨ ᱠᱟᱱᱟ, ᱯᱩᱞᱤᱥᱤᱝ ᱨᱮᱭᱟᱜ᱾ ᱦᱮᱸ, ᱯᱩᱞᱤᱥᱤᱝ ᱨᱮᱭᱟᱜ ᱫᱚ ᱚᱸᱰᱮᱱ ᱯᱟᱵᱽᱞᱤᱠ ᱦᱚᱸᱠᱚ ᱠᱚᱱᱥᱟᱥ ᱜᱮᱭᱟ ᱚᱸᱰᱮ ᱫᱚ, ᱟᱹᱰᱤ ᱠᱚᱱᱥᱟᱥ ᱠᱚ᱾ ᱯᱟᱵᱽᱞᱤᱠ ᱠᱚ ᱧᱮᱞᱟ ᱵᱚᱞᱮ ᱚᱸᱰᱮ ᱵᱚᱞᱮ ᱠᱚᱱᱥᱟᱥ ᱦᱚᱸᱠᱚ, ᱦᱮᱸ, ᱜᱚᱨᱚᱢ ᱦᱚᱸᱠᱚ ᱜᱚᱨᱚᱢ ᱜᱮᱭᱟ᱾ ᱢᱚᱛᱞᱚᱵ ᱵᱟᱝ, ᱠᱚᱱᱥᱟᱥ ᱢᱚᱛᱞᱚᱵ ᱠᱤ ᱢᱟᱱᱮ ᱠᱟᱹᱱᱩᱱ ᱨᱩᱯ ᱥᱮ ᱡᱟᱦᱟᱱᱟᱜ ᱜᱮ ᱵᱟᱲᱟᱭ ᱨᱮᱭᱟᱜ ᱵᱚᱞᱮ ᱟᱹᱰᱤ ᱤᱭᱟᱹ ᱦᱮᱱᱟᱜ ᱛᱟᱠᱚᱣᱟ᱾ ᱩᱱᱠᱩ ᱫᱚ ᱵᱩᱡᱷᱟᱹᱣ ᱠᱟᱢ, ᱡᱟᱦᱟᱸᱭ ᱜᱮ ᱧᱮᱞ ᱠᱟᱱᱟ ᱵᱟᱭ ᱟᱱᱭᱟᱭ ᱫᱟ, ᱩᱱᱠᱩ ᱵᱟᱠᱚ ᱰᱤᱥᱴᱟᱵ ᱠᱚ ᱛᱟᱦᱮᱱ ᱩᱱᱠᱩ ᱫᱚ᱾ ᱤᱱᱟᱹ ᱛᱟᱦᱮᱸ ᱠᱟᱱᱟ, ᱰᱤᱥᱤᱯᱞᱤᱱ ᱛᱟᱦᱮᱸ ᱠᱟᱱᱟ ᱚᱸᱰᱮ ᱦᱚᱸ᱾ ᱦᱮᱸ, ᱵᱚᱞᱮ ᱥᱟᱯᱳᱨᱴ ᱢᱮᱭᱟ᱾ ᱥᱟᱯᱳᱨᱴ ᱢᱮᱭᱟ ᱵᱚᱞᱮ᱾ ᱦᱮᱸ᱾ ᱟᱨ ᱤᱧ ᱫᱚ ᱵᱟᱹᱧ ᱧᱮᱞ ᱫᱟ᱾ ᱟᱨ ᱱᱚᱸᱰᱮ ᱫᱚ ᱛᱷᱚᱲᱟ ᱜᱟᱱ ᱡᱩᱫᱟᱹ ᱜᱮᱭᱟ, ᱚᱸᱰᱮ ᱫᱚ ᱡᱟᱹᱥᱛᱤ ᱯᱩᱞᱤᱥ ᱠᱚ ᱢᱚᱛᱞᱚᱵ ᱵᱟᱠᱚ ᱫᱚᱦᱚᱭᱟ᱾ ᱠᱟᱛᱷᱟ ᱫᱚ ᱚᱸᱰᱮ ᱫᱚ ᱮᱱᱛᱮ ᱵᱚᱞᱮ ᱱᱚᱸᱰᱮ ᱫᱚ ᱴᱟᱣᱩᱱ ᱨᱮᱧ ᱛᱟᱦᱮᱱᱟ, ᱚᱱᱛᱮ ᱫᱚ ᱴᱟᱣᱩᱱ ᱰᱤᱦᱟᱹᱛ ᱡᱚᱛᱚ ᱨᱮᱧ ᱛᱟᱦᱮᱱᱟ᱾ ᱟᱨ ᱡᱮᱞᱮᱠᱟ ᱚᱱᱛᱮ ᱰᱤᱦᱟᱹᱛ ᱫᱚ ᱚᱱᱛᱮ ᱫᱚ ᱠᱳᱭ ᱢᱚᱛᱞᱚᱵ ᱵᱚᱞᱮ ᱯᱩᱞᱤᱥ ᱥᱚᱸᱜᱮ ᱫᱚ᱾ ᱱᱚᱛᱮᱱ ᱠᱚ ᱦᱚᱲ ᱫᱚ ᱠᱳᱭ ᱠᱟᱹᱱᱩᱱᱤ ᱜᱮᱭᱟᱱ ᱵᱟᱹᱱᱩᱜ ᱛᱟᱠᱚᱣᱟ, ᱚᱱᱛᱮ ᱦᱚᱸ ᱠᱟᱹᱱᱩᱱᱤ ᱜᱮᱭᱟᱱ ᱢᱮᱱᱟᱜ ᱛᱟᱠᱚᱣᱟ ᱛᱷᱚᱲᱟ ᱜᱟᱱ᱾ ᱱᱤᱭᱟᱹ ᱛᱷᱚᱲᱟ ᱜᱟᱱ ᱚᱱᱛᱚᱨ ᱦᱮᱱᱟᱜᱼᱟ᱾ ᱥᱟᱯᱳᱨᱴᱤᱵᱷ ᱦᱚᱲ ᱡᱟᱹᱥᱛᱤ ᱱᱚᱰᱮᱱ ᱠᱚᱢ ᱧᱟᱢ ᱠᱮᱫ ᱠᱚᱣᱟ ᱥᱮ ᱵᱤᱦᱟᱨ ᱨᱮᱱ? ᱥᱟᱯᱳᱨᱴᱤᱵᱷ ᱫᱚ ᱚᱸᱰᱮ ᱠᱚ ᱛᱷᱚᱲᱟ ᱵᱩᱡᱷᱟᱹᱣ ᱠᱚ ᱚᱱᱛᱮᱱ ᱠᱚ ᱦᱚᱲ ᱫᱚ, ᱵᱤᱦᱟᱨ ᱨᱮᱱ ᱫᱚ᱾ ᱮᱱᱛᱮᱫ ᱥᱟᱹᱦᱤ ᱨᱮᱢ ᱛᱟᱦᱮᱱ ᱠᱷᱟᱡ ᱫᱚ ᱥᱟᱯᱳᱨᱴ ᱵᱟᱭ ᱰᱤᱥᱴᱟᱨᱵ, ᱥᱟᱯᱳᱨᱴ ᱢᱮᱭᱟ᱾ ᱵᱟᱭ ᱥᱟᱯᱳᱨᱴ ᱢᱮᱭᱟ, ᱦᱮᱸ᱾ ᱟᱨ ᱱᱚᱰᱮ ᱫᱚ ᱛᱷᱚᱲᱟ ᱜᱟᱱ ᱡᱩᱫᱟᱹ ᱢᱩᱵᱷᱢᱮᱱᱴ ᱜᱮᱭᱟ, ᱡᱩᱫᱟᱹ ᱜᱮ, ᱵᱤᱦᱟᱨ ᱨᱮᱭᱟᱜ ᱱᱚᱰᱮ ᱨᱮᱭᱟᱜ ᱫᱚ᱾ ᱩᱱᱟᱹᱜ ᱫᱚ ᱚᱸᱰᱮ ᱦᱩᱫᱤᱥ ᱫᱚ ᱵᱟᱹᱱᱩᱜ ᱠᱚᱣᱟ, ᱚᱸᱰᱮ ᱫᱚ ᱱᱤᱛ ᱦᱟᱹᱵᱤᱡ ᱵᱟᱠᱚ ᱦᱩᱫᱤᱥ ᱠᱟᱱᱟ᱾ ᱟᱪᱪᱷᱟ, ᱢᱤᱫᱴᱮᱡ ᱦᱩᱰᱤᱧ ᱢᱟᱪᱷᱟ ᱚᱠᱛᱮ ᱦᱩᱭ ᱠᱟᱱᱟ ᱵᱨᱮᱠ ᱦᱟᱛᱟᱣ ᱨᱮᱭᱟᱜ, ᱵᱨᱮᱠ ᱤᱧ ᱦᱟᱛᱟᱣ ᱞᱟᱹᱜᱤᱫ᱾ ᱦᱮᱸ, ᱦᱮᱸ᱾ ᱯᱩᱞᱤᱥᱤᱝ ᱟᱹᱰᱤ ᱴᱟᱯᱷ ᱪᱤᱡᱽ ᱠᱟᱱᱟ, ᱪᱟᱦᱮ ᱟᱢ ᱯᱩᱞᱤᱥ ᱵᱟᱱᱟᱣ, ᱪᱟᱦᱮ ᱟᱢᱟᱜ ᱯᱩᱞᱤᱥ ᱥᱚᱸᱜᱮ ᱡᱟᱦᱟᱱ ᱥᱚᱢᱚᱭ ᱚᱠᱛᱮ ᱨᱮ ᱡᱟᱹᱨᱩᱲ ᱯᱟᱲᱟᱣᱟ᱾ ᱯᱩᱞᱤᱥ ᱥᱚᱸᱜᱮ ᱵᱮᱞᱮᱱᱥ ᱞᱟᱹᱜᱤᱫ, ᱭᱟ ᱯᱩᱞᱤᱥ ᱠᱚ ᱵᱩᱡᱷᱟᱹᱣ ᱠᱚ ᱞᱟᱹᱜᱤᱫ ᱦᱚᱸ ᱟᱹᱰᱤ ᱡᱟᱹᱨᱩᱲ ᱜᱮᱭᱟ᱾ ᱟᱨ ᱚᱠᱚᱭ ᱯᱩᱞᱤᱥ ᱨᱮ ᱢᱮᱱᱟᱜ ᱩᱱᱤ ᱫᱚ ᱵᱟᱭ ᱞᱟᱹᱭ ᱵᱩᱡᱷᱟᱹᱣ ᱢᱟ, ᱚᱠᱚᱭ ᱯᱩᱞᱤᱥ ᱠᱷᱚᱱᱮ ᱠᱟᱹᱢᱤ ᱢᱩᱪᱟᱹᱫ ᱠᱮᱫ ᱩᱱᱤ ᱜᱮ ᱞᱟᱹᱭ ᱵᱩᱡᱷᱟᱹᱣ ᱫᱟᱲᱮᱭᱟᱜ ᱢᱟ᱾ ᱛᱚ ᱥᱚᱱᱚᱛ ᱥᱚᱨᱮᱱ ᱢᱮᱱᱟᱭᱟ, ᱢᱮᱱᱠᱷᱟᱱ ᱢᱤᱫᱴᱮᱱ ᱱᱟᱥᱮᱱᱟᱜ ᱱᱚᱰᱮ ᱦᱩᱰᱤᱧ ᱢᱟᱪᱷᱟ ᱵᱨᱮᱠ ᱤᱧ ᱦᱟᱛᱟᱣ ᱞᱮᱜᱮ᱾ ᱵᱨᱮᱠ ᱛᱟᱭᱚᱢ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱛᱮᱦᱮᱧ ᱢᱮᱱᱟᱭᱟ ᱥᱚᱱᱚᱛ ᱥᱚᱨᱮᱱ, ᱚᱠᱚᱭ ᱫᱚ ᱨᱤᱴᱟᱭᱟᱨᱰ DSP ᱛᱟᱦᱮᱸ ᱠᱟᱱᱟ, ᱡᱷᱟᱲᱠᱷᱚᱸᱰ ᱯᱩᱞᱤᱥ ᱠᱷᱚᱱᱮ ᱨᱤᱴᱟᱭᱟᱨ ᱮᱱᱟ᱾ ᱯᱩᱞᱤᱥᱤᱝ ᱢᱤᱫᱴᱮᱱ ᱟᱹᱰᱤ ᱠᱚᱴᱷᱤᱱ ᱪᱤᱡᱽ ᱠᱟᱱᱟ, ᱪᱟᱦᱮ ᱯᱩᱞᱤᱥ ᱨᱮᱭᱟᱜ ᱣᱟᱨᱫᱤ ᱦᱚᱨᱚᱜ ᱠᱟᱛᱮ ᱰᱤᱭᱩᱴᱤ ᱦᱩᱭᱩᱜ ᱛᱟᱢ, ᱟᱨ ᱪᱟᱦᱮ ᱯᱩᱞᱤᱥ ᱥᱚᱸᱜᱮ ᱟᱢᱟᱜ ᱠᱚᱢᱤᱭᱩᱱᱤᱠᱮᱥᱚᱱ ᱭᱟ ᱟᱢᱟᱜ ᱧᱟᱯᱟᱢ ᱦᱩᱭᱩᱜ ᱛᱟᱢ, ᱵᱟᱱᱟᱨ ᱯᱚᱨᱤᱥᱛᱷᱤᱛᱤ ᱨᱮᱜᱮ ᱟᱹᱰᱤ ᱢᱩᱥᱠᱤᱞ ᱜᱮᱭᱟ᱾ ᱡᱷᱟᱲᱠᱷᱚᱸᱰ ᱯᱩᱞᱤᱥ ᱱᱤᱛ ᱦᱚᱸ ᱵᱤᱦᱟᱨ ᱯᱩᱞᱤᱥ ᱨᱮᱭᱟᱜ ᱛᱟᱨᱡᱽ ᱨᱮᱜᱮ ᱠᱚ ᱠᱟᱹᱢᱤ ᱠᱟᱱᱟ᱾ ᱪᱮᱫ ᱱᱚᱝᱠᱟᱢ ᱧᱮᱞ ᱮᱫᱟ ᱡᱮ ᱡᱷᱟᱲᱠᱷᱚᱸᱰ ᱯᱩᱞᱤᱥ ᱢᱮᱱᱩᱣᱟᱞ ᱦᱚᱸ, ᱢᱤᱫᱴᱮᱱ ᱱᱟᱣᱟ ᱜᱚᱴᱟ ᱛᱮ, ᱱᱟᱣᱟ ᱦᱚᱨᱟ ᱛᱮ ᱟᱨ ᱡᱚᱱᱡᱟᱛᱤ ᱪᱷᱮᱛᱨᱚ ᱨᱮ ᱯᱩᱞᱤᱥ ᱠᱚᱣᱟᱜ ᱵᱷᱩᱢᱤᱠᱟ ᱪᱮᱫ ᱞᱮᱠᱟᱢ ᱧᱮᱞ ᱧᱟᱢ ᱮᱫᱟ? ᱦᱮᱸ, ᱡᱟᱦᱟᱸ ᱛᱟᱠ ᱢᱮᱱᱩᱣᱟᱞ ᱨᱮᱭᱟᱜ ᱠᱟᱛᱷᱟ ᱠᱟᱱᱟ, ᱚᱠᱟ ᱵᱤᱦᱟᱨ ᱯᱩᱞᱤᱥ ᱢᱮᱱᱩᱣᱟᱞ ᱛᱟᱦᱮᱸ ᱠᱟᱱᱟ, ᱵᱷᱤᱛᱤᱨ ᱫᱚ ᱤᱱᱟᱹᱜᱮ ᱛᱟᱦᱮᱸ ᱠᱟᱱᱟ, ᱡᱷᱟᱲᱠᱷᱚᱸᱰ ᱯᱩᱞᱤᱥ ᱢᱮᱱᱩᱣᱟᱞ ᱠᱮᱫᱟ ᱠᱚ᱾ ᱮᱠᱮᱱ ᱧᱩᱛᱩᱢ ᱵᱤᱦᱟᱨ ᱠᱚ ᱵᱚᱫᱚᱞ ᱡᱷᱟᱲᱠᱷᱚᱸᱰ ᱜᱮ, ᱮᱠᱮᱱ ᱧᱩᱛᱩᱢ ᱠᱚ ᱵᱷᱮᱜᱟᱨ ᱮᱫᱟ, ᱵᱟᱫ ᱵᱟᱹᱠᱤ ᱡᱚᱛᱚ ᱤᱱᱟᱹ ᱜᱮᱭᱟ᱾ ᱟᱨ ᱯᱩᱞᱤᱥᱤᱝ ᱦᱚᱸ ᱤᱱᱟᱹ ᱜᱮᱭᱟ, ᱢᱮᱱᱠᱷᱟᱱ ᱱᱚᱛᱮ ᱡᱮᱞᱮᱠᱟ ᱮᱱᱛᱮᱫ, ᱱᱤᱛᱚᱜ ᱱᱚᱠᱨᱤ ᱤᱭᱟᱹ ᱠᱟᱛᱮ, ᱡᱮᱞᱮᱠᱟᱧ ᱢᱟᱹᱡᱷᱤᱭᱮᱱᱟ ᱤᱧ ᱫᱚ ᱟᱛᱳ ᱨᱮ, ᱛᱚ ᱢᱟᱹᱡᱷᱤ ᱠᱟᱛᱮ ᱛᱮ ᱞᱳᱠᱟᱞ ᱛᱷᱟᱱᱟᱧ ᱧᱮᱞ ᱠᱮᱫ ᱠᱚᱣᱟ, ᱛᱚ ᱱᱚᱰᱮᱱᱟᱜ ᱯᱩᱞᱤᱥᱤᱝ ᱚᱱᱟ ᱠᱚᱫᱚ ᱟᱹᱰᱤ ᱡᱩᱫᱟᱹ ᱜᱮᱭᱟ᱾ ᱮᱠᱫᱚᱢ᱾ ᱱᱚᱣᱟ ᱤᱭᱟᱹᱛᱮ ᱦᱚᱸᱠᱚ ᱢᱮᱱᱟ, ᱦᱮᱸ, ᱵᱚᱞᱮ, ᱱᱚᱣᱟ ᱤᱭᱟᱹᱛᱮ ᱡᱮ ᱡᱷᱟᱲᱠᱷᱚᱸᱰ ᱯᱩᱞᱤᱥ ᱨᱮᱦᱚᱸ ᱟᱫᱷᱟ ᱠᱷᱚᱱ ᱰᱷᱮᱨ ᱢᱟ ᱵᱤᱦᱟᱨ ᱯᱩᱞᱤᱥ ᱨᱮ, ᱟᱨ ᱵᱤᱦᱟᱨ ᱨᱮᱱ ᱜᱮ ᱯᱩᱞᱤᱥ ᱢᱮᱱᱟᱜ ᱠᱚ᱾ ᱛᱚᱵᱮ ᱩᱱᱠᱩᱣᱟᱜ ᱵᱟᱫ ᱵᱤᱪᱟᱹᱨ ᱢᱟ ᱚᱱᱠᱟ ᱜᱮ ᱛᱟᱦᱮᱱᱟ ᱛᱚ, ᱵᱤᱦᱟᱨ ᱞᱮᱠᱟ ᱜᱮ᱾ ᱦᱮᱸ, ᱚᱱᱠᱟ ᱜᱮ᱾ ᱟᱨ ᱫᱚᱥᱟᱨ ᱜᱮ ᱱᱚᱰᱮ ᱫᱚ ᱠᱟᱹᱱᱩᱱ ᱥᱚᱸᱜᱮ ᱡᱟᱦᱟᱸ ᱡᱮᱥᱤ ᱞᱮᱱᱟ ᱫᱮᱱᱟ ᱚᱸᱰᱮ ᱵᱟᱹᱱᱩᱜᱼᱟ᱾ ᱪᱮᱫ ᱞᱮᱠᱟ ᱢᱤᱫᱴᱮᱱ, ᱢᱟᱱᱮ, ᱛᱷᱟᱱᱟ ᱧᱮᱞ ᱠᱮᱫ ᱠᱚᱣᱟ ᱚᱸᱰᱮ, ᱟᱨ ᱪᱤᱠᱟ ᱛᱮᱠᱚ ᱮᱦᱚᱵ ᱠᱮᱫᱟ ᱦᱚᱲ, ᱵᱚᱞᱮ, ᱡᱟᱦᱟᱸ ᱞᱮᱠᱟ ᱱᱚᱝᱠᱟᱭ ᱫᱟᱠᱚ, ᱡᱮ ᱛᱷᱟᱱᱟ ᱨᱮ ᱡᱟᱦᱟᱸᱭ ᱫᱩᱠ ᱛᱟᱠᱞᱤᱯ ᱨᱮᱱᱟᱜ ᱫᱚᱨᱠᱷᱟᱥᱛ ᱮᱢ ᱠᱮᱫᱟ, ᱩᱱᱠᱩ ᱥᱤᱫᱷᱟᱹ ᱠᱚ ᱱᱳᱴᱤᱥ ᱠᱚᱣᱟ ᱮᱠᱫᱚᱢ ᱛᱮ ᱵᱟᱱᱟᱨ ᱯᱟᱨᱴᱤ᱾ ᱟᱨ ᱱᱳᱴᱤᱥ ᱨᱮᱭᱟᱜ ᱱᱤᱭᱚᱢ ᱫᱚ ᱵᱟᱝ ᱠᱟᱱᱟ, ᱯᱟᱹᱦᱤᱞ ᱫᱚ ᱯᱩᱞᱤᱥ ᱫᱚ ᱮᱯᱞᱤᱠᱮᱥᱚᱱ ᱠᱚ ᱧᱟᱢᱟ, ᱤᱱᱟᱹ ᱛᱮ ᱪᱟᱞᱟᱜ ᱠᱚ ᱤᱱᱠᱩᱭᱟᱨᱤ ᱠᱚ ᱪᱮᱫ ᱠᱟᱱᱟ ᱵᱟᱝ ᱠᱟᱱᱟ᱾ ᱢᱮᱱᱠᱷᱟᱱ ᱱᱚᱰᱮ ᱟᱹᱰᱤ ᱡᱩᱫᱟᱹ, ᱱᱚᱰᱮ ᱮᱠᱫᱚᱢ ᱥᱟᱢᱟᱡᱤᱠ ᱵᱤᱪᱟᱹᱨ ᱞᱮᱠᱟ ᱠᱚ ᱵᱤᱪᱟᱹᱨ ᱮᱫᱟ᱾ ᱟᱨ ᱱᱚᱰᱮ ᱪᱮᱫ ᱠᱟᱱᱟ, ᱚᱸᱰᱮ ᱵᱤᱪᱟᱹᱨ ᱫᱚ ᱱᱚᱣᱟ ᱠᱟᱱᱟ, ᱟᱵᱚᱣᱟᱜ ᱤᱭᱟᱹ, ᱱᱚᱣᱟ ᱦᱚᱲ ᱫᱚ, ᱦᱚᱲᱟᱜ ᱤᱭᱟᱹ ᱨᱮᱛᱚ ᱱᱚᱣᱟ ᱮᱱᱛᱮᱫ ᱱᱚᱣᱟ ᱟᱹᱨᱤᱪᱟᱹᱞᱤ ᱠᱟᱥᱴᱚᱢ ᱨᱮ ᱞᱮᱠᱟ ᱫᱷᱟᱨᱟ ᱫᱚ ᱢᱚᱬᱮ ᱢᱟᱹᱡᱷᱤᱭᱟᱜ ᱠᱟᱱᱟ᱾ ᱡᱮᱞᱮᱠᱟ ᱢᱤᱫ ᱢᱟᱹᱡᱷᱤ ᱵᱟᱭ ᱫᱟᱲᱮᱭᱟᱫᱟ ᱛᱚ ᱢᱚᱬᱮ ᱢᱟᱹᱡᱷᱤ ᱦᱚᱦᱚᱭᱟ᱾ ᱛᱚ ᱱᱚᱰᱮ ᱫᱚ ᱥᱟᱫᱷᱟᱨᱚᱱᱛᱚ ᱢᱟᱹᱡᱷᱤ ᱫᱚ ᱵᱟᱠᱚ ᱵᱟᱹᱭᱥᱟᱹᱣ ᱠᱚᱣᱟ, ᱩᱱᱠᱩ ᱢᱤᱫᱴᱮᱡ ᱵᱤᱪᱟᱹᱨ ᱠᱟᱨᱛᱟ ᱠᱚ ᱫᱚᱦᱚ ᱠᱟᱜ ᱠᱚᱣᱟ᱾ ᱟᱨ ᱵᱤᱪᱟᱹᱨ ᱠᱟᱨᱛᱟ ᱫᱚ ᱵᱟᱝ ᱫᱚ ᱟᱭᱤᱱ ᱠᱚ ᱵᱟᱲᱟᱭ, ᱵᱟᱝ ᱫᱚ ᱠᱟᱥᱴᱚᱢ ᱠᱚ ᱵᱟᱲᱟᱭ, ᱩᱱᱠᱩ ᱫᱚ ᱟᱠᱚ ᱢᱚᱱᱮ ᱨᱮᱠᱚ ᱵᱤᱪᱟᱹᱨ ᱮᱫᱟ᱾ ᱟᱨ ᱟᱹᱰᱤ ᱧᱮᱞᱮᱫ ᱠᱚᱣᱟᱧ, ᱟᱫᱚ ᱢᱤᱫ ᱵᱟᱨᱤᱧ ᱪᱟᱞᱟᱣ ᱵᱟᱲᱟ ᱞᱮᱱᱟ, ᱢᱮᱱᱠᱷᱟᱱ ᱵᱟᱠᱚ ᱦᱮᱛᱟᱣᱟᱜ ᱠᱟᱱᱟ ᱱᱚᱝᱠᱟ ᱚᱠᱚᱭ ᱦᱚᱸ᱾ ᱟᱨ ᱢᱟᱹᱡᱷᱤ ᱠᱚᱧ ᱦᱚᱸᱧ ᱵᱩᱡᱷᱟᱹᱣ ᱵᱟᱲᱟ ᱠᱚᱣᱟ, ᱩᱱᱠᱩ ᱦᱚᱸ ᱵᱟᱠᱚ ᱵᱩᱡᱷᱟᱹᱣ ᱮᱫᱟ᱾ ᱟᱨ ᱤᱱᱟᱹ ᱠᱟᱛᱮ ᱞᱳᱠᱟᱞ DSP ᱦᱚᱸᱧ ᱢᱮᱱ ᱵᱟᱲᱟ ᱟᱫᱮᱭᱟ, ᱢᱤᱫ ᱫᱚᱢ SP ᱦᱚᱸᱧ ᱧᱟᱯᱟᱢ ᱠᱮᱫᱮᱭᱟ, ᱡᱮᱞᱮᱠᱟ ᱱᱚᱝᱠᱟ ᱫᱚᱠᱚ ᱦᱚᱲ ᱠᱚ ᱟᱲᱟᱜ ᱠᱚᱣᱟ, ᱵᱚᱞᱮ ᱟᱯᱱᱟᱨ ᱠᱟᱥᱴᱚᱢ ᱞᱮᱠᱟ ᱠᱚ ᱵᱤᱪᱟᱹᱨ ᱮᱫᱟ᱾ ᱟᱫᱚ ᱱᱚᱣᱟ ᱠᱟᱱᱟᱧ ᱢᱮᱛᱟ ᱠᱟᱱᱟ, "सर, हम लोग अपने माने कस्टम के अनुसार विचार करने की विचार कर रहे हैं, इसके लिए आपको भी तो कस्टम जाना जरूरी है कि दो आदमी का विचार कस्टम के अनुसार हो रहा है कि नहीं हो रहा है, उसके लिए आपको भी कस्टम जाना जरूरी है, नहीं तो हम लोग अपने मन मुताबिक करेंगे।" ᱡᱟᱦᱟᱸᱭ ᱜᱮ ᱫᱟᱲᱮᱭᱮᱱᱟ, ᱩᱱᱤ ᱥᱮᱫ ᱜᱮ ᱯᱷᱚᱭᱥᱟᱞᱟ ᱠᱮᱫᱟ᱾ ᱟᱫᱚ ᱚᱱᱮ ᱚᱱᱠᱟ ᱚᱱᱟ ᱟᱛᱳ ᱞᱮᱠᱟ ᱫᱷᱟᱨᱟ ᱵᱷᱤᱛᱤᱨ ᱦᱩᱭᱩᱜ ᱠᱟᱱᱟ ᱱᱤᱛᱚᱜ᱾ ᱟᱪᱪᱷᱟ, ᱟᱢ ᱢᱟ ᱢᱟᱹᱡᱷᱤ ᱦᱟᱲᱟᱢ ᱨᱮᱭᱟᱜ ᱦᱚᱸ, ᱯᱩᱞᱤᱥ ᱨᱮᱦᱚᱸᱢ ᱛᱟᱦᱮᱸ ᱠᱟᱱᱟ᱾ ᱦᱮᱸ, ᱦᱮᱸ, ᱦᱮᱸ᱾ ᱱᱮᱛᱟᱨ ᱧᱮᱞᱚᱜ ᱠᱟᱱᱟ ᱵᱚᱞᱮ ᱦᱩᱰᱤᱧ ᱦᱩᱰᱤᱧ ᱡᱷᱟᱜᱽᱲᱟ, ᱪᱟᱦᱮ ᱡᱟᱭᱜᱟ ᱡᱚᱢᱤᱱ ᱨᱮᱭᱟᱜ ᱡᱷᱟᱜᱽᱲᱟ ᱥᱮ ᱜᱩᱛᱤᱭᱟᱹ ᱨᱮᱭᱟᱜ ᱡᱷᱟᱜᱽᱲᱟ ᱦᱚᱸ ᱛᱷᱟᱱᱟ ᱟᱨ ᱠᱳᱨᱴ ᱜᱮ ᱪᱟᱞᱟᱜ ᱠᱟᱱᱟ᱾ ᱯᱟᱹᱦᱤᱞ ᱫᱚ ᱟᱛᱳ ᱥᱚᱢᱟᱡᱽ ᱨᱮ ᱟᱵᱚᱣᱟᱜ ᱚᱠᱟ ᱟᱹᱨᱤᱪᱟᱹᱞᱤ ᱠᱟᱱᱟ, ᱚᱱᱟ ᱞᱮᱠᱟᱛᱮ ᱫᱩᱲᱩᱵ ᱠᱟᱛᱮ ᱵᱤᱪᱟᱹᱨ ᱞᱟᱦᱟ ᱫᱚ ᱡᱟᱹᱨᱩᱲ ᱠᱟᱱᱟ᱾ ᱪᱮᱫ ᱱᱚᱣᱟ ᱱᱚᱝᱠᱟᱢ ᱦᱩᱫᱤᱥ ᱫᱟ? ᱮᱠᱫᱚᱢ ᱢᱮᱱᱟᱜ ᱫᱚ ᱠᱟᱹᱱᱩᱱ ᱟᱵᱚ, ᱢᱟᱱᱮ ᱢᱤᱫᱴᱮᱱ ᱢᱮᱱᱟᱜᱼᱟ ᱜᱨᱟᱢ ᱥᱚᱵᱷᱟ᱾ ᱜᱨᱟᱢ ᱥᱚᱵᱷᱟ ᱨᱮᱭᱟᱜ ᱫᱚ ᱟᱥᱚᱞ ᱯᱟᱣᱟᱨ ᱠᱟᱱᱟ᱾ ᱜᱨᱟᱢ ᱥᱚᱵᱷᱟ ᱫᱚ ᱱᱚᱝᱠᱟ ᱠᱟᱱᱟ, ᱡᱟᱦᱟᱱᱟᱜ ᱜᱮ ᱡᱩᱢᱤ ᱡᱟᱭᱜᱟ ᱵᱟᱵᱚᱫ ᱛᱮ ᱵᱤᱪᱟᱹᱨ ᱦᱩᱭᱩᱜᱼᱟ ᱜᱨᱟᱢ ᱥᱚᱵᱷᱟ ᱨᱮ, ᱚᱱᱟ ᱫᱚ ᱠᱳᱨᱴ ᱦᱚᱸᱭ ᱠᱟᱴᱟᱣ ᱫᱟᱲᱮᱭᱟᱜᱼᱟ᱾ ᱟᱫᱚ ᱜᱨᱟᱢ ᱥᱚᱵᱷᱟ ᱨᱮᱭᱟᱜ ᱯᱨᱚᱥᱮᱥ ᱫᱚ ᱦᱚᱲ ᱫᱚ ᱵᱟᱠᱚ ᱵᱟᱲᱟᱭ ᱠᱟᱱᱟ᱾ ᱵᱟᱠᱚ ᱵᱟᱲᱟᱭ ᱠᱟᱱᱟ ᱥᱮ ᱥᱮᱱᱚᱜ ᱜᱮ ᱵᱟᱠᱚ ᱢᱮᱱᱫᱟ? ᱢᱟᱱᱮ ᱵᱟᱲᱟᱭ ᱦᱚᱸ ᱵᱟᱠᱚ ᱵᱟᱲᱟᱭ ᱠᱟᱱᱟ, ᱛᱷᱟᱱᱟ ᱦᱚᱸ ᱵᱟᱠᱚ ᱪᱟᱞᱟᱣ ᱠᱟᱱᱟ᱾ ᱚᱱᱟ ᱫᱚ ᱢᱮᱠᱥᱤᱢᱟᱢ ᱢᱟᱱᱮ ᱚᱜᱽᱜᱟᱱᱛᱟ ᱤᱭᱟᱹᱛᱮ, ᱚᱱᱟ ᱫᱚ ᱠᱟᱹᱱᱩᱱ ᱨᱮᱭᱟᱜ ᱡᱟᱱᱠᱟᱨᱤ ᱵᱮᱜᱚᱨ ᱛᱮ ᱚᱱᱟ ᱫᱚ᱾ ᱵᱚᱞᱮ ᱥᱟᱱᱟᱢ ᱞᱮᱠᱟᱱ ᱡᱷᱟᱜᱽᱲᱟ ᱜᱮ, ᱥᱟᱱᱟᱢ ᱞᱮᱠᱟᱱ ᱫᱟᱞ ᱛᱟᱯᱟᱢ ᱜᱮ ᱟᱛᱳ ᱨᱮ ᱵᱤᱪᱟᱹᱨ ᱦᱩᱭ ᱫᱟᱲᱮ ᱠᱚᱜᱼᱟ᱾ ᱡᱷᱩᱴ ᱨᱮᱭᱟᱜ, ᱮᱲᱮ ᱨᱮᱭᱟᱜ, ᱵᱮᱯᱷᱟᱞᱛᱩ ᱨᱮᱭᱟᱜ ᱯᱩᱞᱤᱥ ᱟᱨ ᱠᱳᱨᱴ ᱨᱮᱭᱟᱜ ᱠᱷᱚᱨᱪᱟ ᱵᱚᱱ ᱦᱟᱛᱟᱣ ᱡᱚᱝ ᱠᱟᱱᱟ, ᱢᱮᱱ ᱫᱟᱲᱮᱭᱟᱜᱼᱟ᱾ ᱮᱠᱫᱚᱢ ᱱᱤᱭᱟᱹ ᱠᱟᱱᱟ ᱵᱚᱞᱮ ᱢᱟᱹᱡᱷᱤᱭᱟᱜ ᱛᱚ ᱯᱟᱣᱟᱨ ᱠᱟᱱᱟ, ᱢᱟᱨᱰᱟᱨ ᱟᱨ ᱰᱟᱹᱠᱟᱹᱛ ᱪᱷᱟᱰᱟ ᱠᱟᱛᱮ ᱡᱚᱛᱚ ᱠᱮᱥ ᱨᱮᱭᱟᱜ ᱯᱷᱚᱭᱥᱟᱞᱟ ᱟᱛᱳ ᱨᱮᱭᱟᱜ ᱠᱟᱱᱟ᱾ ᱟᱫᱚ ᱢᱟᱹᱡᱷᱤ ᱱᱤᱛ ᱫᱚ ᱱᱤᱭᱚᱢ ᱦᱚᱸ ᱵᱟᱠᱚ ᱵᱟᱲᱟᱭ ᱠᱟᱱᱟ, ᱥᱮᱠᱚ ᱠᱚᱢᱡᱳᱨ ᱮᱱᱟ, ᱟᱨ ᱦᱚᱲ ᱡᱟᱹᱥᱛᱤ ᱛᱷᱟᱱᱟ ᱛᱮᱠᱚ ᱫᱟᱹᱲ ᱤᱫᱤᱭᱮᱫᱟ᱾ ᱟᱨ ᱚᱱᱮ ᱚᱱᱟᱛᱮ ᱱᱚᱣᱟ ᱫᱚ ᱱᱤᱛ ᱫᱚ ᱦᱚᱲ ᱤᱭᱟᱹ ᱫᱚ ᱠᱚᱢᱡᱳᱨ ᱪᱟᱵᱟᱣ ᱠᱟᱱᱟ, ᱵᱟᱠᱚ ᱵᱩᱡᱷᱟᱹᱣ ᱫᱟᱲᱮᱭᱟᱜ ᱠᱟᱱᱟ ᱱᱚᱣᱟ ᱫᱚ᱾ ᱟᱨ ᱪᱮᱫ ᱛᱷᱟᱱᱟ ᱨᱮᱭᱟᱜ ᱵᱷᱩᱢᱤᱠᱟ ᱢᱮᱱ ᱫᱟᱲᱮᱭᱟᱜᱼᱟ? ᱪᱮᱫ ᱛᱷᱟᱱᱟ ᱫᱚ ᱦᱚᱲᱟᱜ ᱵᱤᱪᱟᱹᱨ ᱞᱮᱠᱟᱛᱮ ᱠᱟᱹᱢᱤᱭᱮᱫᱟ, ᱠᱟᱹᱱᱩᱱ ᱞᱮᱠᱟᱛᱮ ᱠᱟᱹᱢᱤᱭᱮᱫᱟ, ᱱᱚᱝᱠᱟᱢ ᱢᱮᱱ ᱫᱟᱲᱮᱭᱟᱜᱼᱟ? ᱮᱠᱫᱚᱢ ᱵᱟᱠᱚ ᱠᱟᱹᱢᱤᱭᱮᱫᱟ᱾ ᱱᱚᱣᱟ ᱫᱚ ᱱᱚᱝᱠᱟ ᱠᱟᱱᱟ ᱵᱚᱞᱮ ᱡᱟᱦᱟᱸᱭ ᱜᱮ ᱡᱟᱦᱟᱸᱭ ᱢᱟ ᱵᱟᱠᱚ ᱟᱸᱡᱚᱢ ᱮᱫᱟ ᱱᱚᱣᱟ ᱫᱚ ᱮᱠᱫᱚᱢ ᱛᱮ᱾ ᱟᱠᱚ ᱢᱚᱱ ᱢᱩᱛᱟᱵᱤᱠ ᱞᱮᱠᱟ᱾ ᱱᱤᱛ ᱦᱚᱸ ᱟᱹᱰᱤ ᱛᱮᱫ ᱤᱭᱟᱹ ᱜᱮᱭᱟ᱾ ᱟᱨ ᱡᱮᱞᱮᱠᱟ ᱱᱤᱛᱚᱜ ᱟᱵᱚᱨᱮᱱ ᱚᱠᱚᱭ ᱠᱚ ᱱᱮᱛᱟ ᱠᱟᱱᱟ ᱠᱚ, ᱱᱩᱠᱩ ᱫᱚ ᱱᱚᱣᱟ ᱫᱚ ᱡᱮᱞᱮᱠᱟᱧ ᱢᱮᱱ ᱠᱮᱭᱟ, ᱟᱵᱚ ᱥᱤᱰᱩᱞ ᱮᱨᱤᱭᱟ ᱠᱟᱱᱟ᱾ ᱥᱤᱰᱩᱞ ᱮᱨᱤᱭᱟ᱾ ᱥᱤᱰᱩᱞ ᱮᱨᱤᱭᱟ ᱫᱚ ᱱᱚᱣᱟᱛᱮ ᱨᱤᱡᱟᱨᱵᱷ ᱥᱤᱴ ᱠᱚ ᱫᱚᱦᱚ ᱠᱟᱫᱟ᱾ ᱱᱚᱣᱟ ᱛᱮᱠᱚ ᱨᱤᱡᱟᱨᱵᱷ ᱥᱤᱴ ᱠᱚ ᱫᱚᱦᱚ ᱠᱟᱫᱟ ᱡᱮ ᱚᱠᱚᱭ ᱚᱸᱰᱮᱱᱤᱡ ᱢᱟᱱᱮ ᱯᱨᱚᱛᱤᱱᱤᱫᱷᱤ ᱛᱟᱦᱮᱱᱟ, ᱢᱟᱱᱮ MLA, ᱩᱱᱤ ᱫᱚ ᱟᱵᱚᱣᱟᱜ ᱚᱱᱟ ᱟᱹᱨᱤᱪᱟᱹᱞᱤ ᱡᱚᱜᱟᱣ ᱫᱷᱟᱨᱟ ᱛᱮ ᱥᱮ ᱦᱚᱲᱟᱜ ᱵᱤᱪᱟᱹᱨ ᱚᱠᱟ ᱞᱮᱠᱟ ᱫᱷᱟᱨᱟ ᱠᱟᱱᱟ, ᱚᱱᱟ ᱠᱚ ᱫᱚ, ᱢᱟᱱᱮ ᱡᱚᱜᱟᱣ ᱫᱚᱦᱚᱭ ᱛᱩᱞᱩᱡ ᱩᱱᱤ ᱫᱚ ᱵᱚᱞᱮ ᱞᱟᱦᱟ ᱥᱮᱫ ᱠᱟᱹᱢᱤᱭᱟ᱾ ᱟᱨ ᱱᱚᱣᱟ ᱦᱚᱸ ᱠᱟᱱᱟ ᱡᱮᱞᱮᱠᱟ ᱮᱱᱛᱮᱫ ᱱᱚᱰᱮ ᱢᱟ ᱵᱤᱫᱷᱟᱱ ᱥᱚᱵᱷᱟ, ᱵᱤᱫᱷᱟᱱ ᱢᱚᱱᱰᱚᱞ ᱛᱮ ᱵᱤᱫᱷᱟᱱ ᱥᱚᱵᱷᱟ, ᱵᱤᱫᱷᱟᱱ ᱥᱚᱵᱷᱟ ᱫᱚ ᱵᱟᱹᱱᱩᱜᱼᱟ᱾ ᱵᱤᱫᱷᱟᱱ ᱢᱚᱱᱰᱚᱞ ᱦᱚᱸ ᱠᱞᱤᱭᱟᱨ ᱚᱞ ᱠᱟᱱᱟ, ᱵᱤᱫᱷᱟᱱ ᱢᱚᱱᱰᱚᱞ ᱦᱚᱸ ᱡᱟᱦᱟᱸᱴᱟᱜ ᱜᱮ ᱠᱟᱹᱱᱩᱱᱮ ᱯᱟᱨᱤᱛᱟ, ᱩᱱᱤ ᱫᱚ ᱟᱛᱳᱣᱟᱜ ᱚᱠᱟ ᱢᱟᱱᱮ ᱥᱚᱢᱟᱡᱽ ᱨᱮᱭᱟᱜ ᱟᱹᱨᱤᱪᱟᱹᱞᱤ ᱠᱟᱱᱟ, ᱚᱱᱟ ᱟᱹᱨᱤᱪᱟᱹᱞᱤ ᱵᱮᱜᱚᱨ ᱠᱟᱬᱜᱚ ᱛᱮ, ᱟᱨ ᱚᱱᱟ ᱦᱩᱫᱤᱥ ᱚᱱᱟ ᱫᱚ ᱵᱟᱭ ᱯᱟᱨᱚᱢ ᱫᱟᱲᱮᱭᱟᱜᱼᱟ᱾ ᱚᱱᱟ ᱠᱟᱹᱱᱩᱱ ᱫᱟᱲᱮᱭᱟᱜᱼᱟ᱾ ᱚᱱᱟ ᱨᱮᱭᱟᱜ ᱜᱮ ᱵᱮᱥ ᱟᱨ ᱟᱫᱷᱟᱨ ᱫᱚ ᱚᱱᱟ ᱜᱮ᱾ ᱟᱫᱷᱟᱨ ᱠᱟᱛᱮ ᱵᱚᱞᱮ ᱚᱱᱟ ᱛᱮᱜᱮ ᱪᱮᱛᱟᱱ ᱠᱟᱹᱱᱩᱱ ᱫᱟᱲᱮᱭᱟᱜᱼᱟ᱾ ᱟᱨ ᱟᱵᱚᱨᱮᱱ ᱱᱚᱣᱟ ᱫᱚ ᱯᱨᱚᱛᱤᱱᱤᱫᱷᱤ ᱵᱟᱠᱚ ᱫᱷᱮᱭᱟᱱ ᱠᱟᱱ ᱱᱚᱣᱟ ᱫᱚ᱾ ᱟᱨ ᱚᱱᱟ ᱛᱚ ᱦᱚᱲ ᱚᱱᱠᱟ ᱜᱮ ᱦᱮᱱᱟᱜ ᱠᱚᱣᱟ᱾ ᱡᱤᱛᱟᱹᱣ ᱮᱱᱟᱭ, ᱪᱟᱞᱟᱣ ᱮᱱᱟᱭ, ᱵᱟᱥ, ᱠᱳᱭ ᱢᱚᱛᱞᱚᱵ ᱵᱟᱹᱱᱩᱜᱼᱟ ᱮᱠᱫᱚᱢ ᱛᱮ᱾ ᱟᱪᱪᱷᱟ, ᱟᱹᱫᱤᱵᱟᱹᱥᱤ ᱪᱷᱮᱛᱨᱚ ᱨᱮ ᱟᱹᱫᱤᱵᱟᱹᱥᱤ ᱵᱷᱟᱥᱟ ᱨᱮᱱ ᱡᱟᱱᱠᱟᱨ ᱭᱟ ᱟᱹᱫᱤᱵᱟᱹᱥᱤ ᱚᱯᱷᱥᱟᱨᱟᱜ ᱜᱮ ᱰᱮᱯᱩᱴᱮᱥᱚᱱ ᱜᱮ, ᱭᱟ ᱚᱸᱰᱮ ᱴᱨᱟᱱᱥᱯᱷᱟᱨ ᱦᱩᱭᱩᱜ ᱫᱚᱨᱠᱟᱨ ᱠᱟᱱᱟ, ᱱᱚᱝᱠᱟ ᱥᱟᱱᱟᱢ ᱰᱤᱯᱟᱨᱴᱢᱮᱱᱴ ᱨᱮ ᱢᱮᱱᱟᱜᱼᱟ, ᱟᱥᱚᱠᱟᱭᱛᱮ ᱯᱩᱞᱤᱥ ᱰᱤᱯᱟᱨᱴᱢᱮᱱᱴ ᱨᱮ ᱢᱮᱱᱟᱜᱼᱟ᱾ ᱪᱮᱫ ᱱᱚᱣᱟ ᱨᱮᱭᱟᱜ ᱯᱟᱞᱚᱱ ᱦᱩᱭ ᱞᱮᱱᱟ? ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱚᱱᱟᱛᱮ ᱛᱤᱱᱟᱹᱜ ᱛᱮᱫ SP, IPS ᱠᱚ ᱦᱮᱱᱟᱜ ᱠᱚᱣᱟ, ᱴᱳᱴᱟᱞ IPS regional language ᱠᱚ ᱯᱟᱥ ᱟᱠᱟᱫᱟ᱾ ᱟᱫᱚ ᱠᱚ ᱥᱟᱹᱨᱤ ᱠᱚ ᱯᱟᱥ ᱟᱠᱟᱫᱟ ᱥᱮ ᱱᱟᱥᱮ ᱠᱚ ᱯᱟᱥ ᱟᱠᱟᱫᱟ, ᱚᱱᱟ ᱫᱚ ᱩᱱᱠᱩ ᱠᱚ ᱵᱟᱲᱟᱭᱟ ᱮᱱᱛᱮ᱾ ᱢᱮᱱᱠᱷᱟᱱ ᱛᱤᱱᱟᱹᱜ ᱚᱯᱷᱥᱟᱨ ᱦᱮᱱᱟᱜ ᱠᱚᱣᱟ, ᱡᱚᱛᱚ ᱫᱚ ᱨᱮᱡᱤᱭᱳᱱᱟᱞ ᱵᱟᱲᱟᱭ ᱡᱟᱹᱨᱩᱲ ᱠᱟᱱ ᱛᱟᱠᱚᱣᱟ ᱮᱠᱫᱚᱢ ᱛᱮ᱾ ᱵᱮᱜᱚᱨ ᱵᱟᱲᱟᱭ ᱛᱮ ᱠᱟᱹᱢᱤ ᱵᱟᱝ ᱪᱟᱞᱟᱜᱼᱟ᱾ ᱦᱮᱸ, ᱟᱨ ᱤᱭᱟᱹ ᱠᱚᱢ ᱥᱮ ᱠᱚᱢ ᱛᱷᱟᱱᱟ ᱞᱮᱵᱮᱞ ᱨᱮᱱ, ᱛᱷᱟᱱᱟ ᱟᱨ ᱚᱱᱩᱢᱚᱱᱰᱚᱞ ᱞᱮᱵᱮᱞ ᱨᱮ ᱱᱚᱝᱠᱟᱱ ᱚᱯᱷᱥᱟᱨ ᱟᱨ ᱚᱫᱷᱤᱠᱟᱨᱤᱭᱟᱜ ᱜᱮ ᱯᱳᱥᱴᱤᱝ ᱦᱩᱭᱩᱜ ᱫᱚᱨᱠᱟᱨ ᱠᱟᱱᱟ, ᱚᱠᱚᱭ ᱫᱚ ᱢᱟᱱ ᱞᱤᱭᱟ ᱥᱟᱱᱛᱟᱞ ᱪᱷᱮᱛᱨᱚ ᱨᱮ ᱢᱮᱱᱟᱭ ᱠᱷᱟᱱ ᱥᱟᱱᱛᱟᱞ ᱥᱚᱸᱜᱮ ᱥᱟᱱᱛᱟᱞᱤ ᱵᱷᱟᱥᱟ ᱛᱮ ᱜᱟᱞᱢᱟᱨᱟᱣ ᱫᱟᱲᱮᱭᱟᱜᱼᱟ, ᱢᱩᱱᱰᱟ ᱪᱷᱮᱛᱨᱚ ᱨᱮ ᱢᱮᱱᱟᱭ ᱠᱷᱟᱱ ᱢᱩᱱᱰᱟᱨᱤ ᱵᱷᱟᱥᱟ ᱛᱮ ᱜᱟᱞᱢᱟᱨᱟᱣ ᱫᱟᱲᱮᱭᱟᱜᱼᱟ, ᱚᱱᱠᱟᱱ ᱚᱯᱷᱥᱟᱨ ᱠᱚᱜᱮ ᱚᱸᱰᱮ ᱯᱳᱥᱴᱤᱝ ᱡᱟᱹᱨᱩᱲ ᱠᱟᱱᱟ᱾ ᱮᱠᱫᱚᱢ ᱢᱮᱱᱠᱷᱟᱱ ᱡᱟᱹᱨᱩᱲ ᱠᱟᱱᱟ᱾ ᱦᱮᱸ, ᱦᱮᱸ, ᱦᱮᱸ᱾ ᱠᱟᱛᱷᱟ ᱫᱚ ᱱᱚᱣᱟ ᱠᱟᱱᱟ, ᱟᱭᱢᱟ ᱚᱯᱷᱥᱟᱨ ᱵᱚᱞᱮ ᱱᱚᱣᱟ ᱦᱚᱸ ᱵᱟᱠᱚ ᱵᱟᱲᱟᱭᱟ ᱡᱮ ᱱᱚᱣᱟ ᱥᱤᱰᱩᱞ ᱮᱨᱤᱭᱟ ᱠᱟᱱᱟ ᱢᱮᱱᱛᱮ᱾ ᱟᱨ ᱫᱚᱥᱟᱨ ᱠᱤ ᱡᱮᱞᱮᱠᱟ ᱱᱤᱛᱚᱜ SP act ᱵᱮᱱᱟᱣ ᱠᱟᱱᱟ, ᱮᱠᱴ, SP act ᱨᱮ ᱠᱳᱭ ᱵᱷᱮᱞᱩ ᱜᱮ ᱵᱟᱹᱱᱩᱜᱼᱟ ᱮᱠᱫᱚᱢ ᱛᱮ᱾ SP act ᱫᱚ ᱚᱠᱟ ᱨᱮᱦᱚᱸ ᱵᱟᱠᱚ ᱞᱟᱹᱭ ᱮᱫᱟ ᱱᱚᱣᱟ ᱫᱚ᱾ ᱡᱚᱠᱷᱚᱱ ᱢᱟᱱᱮ ᱡᱷᱟᱲᱠᱷᱚᱸᱰ ᱫᱚ ᱵᱩᱡᱷᱟᱹᱣ ᱠᱟᱜ ᱢᱮ CNT act, ᱚᱸᱰᱮ SPT act, ᱢᱟᱱᱮ ᱵᱟᱱᱟᱨ ᱮᱠᱴ ᱨᱮᱭᱟᱜ ᱜᱮ ᱛᱮᱜᱮ ᱢᱟᱱᱮ ᱱᱚᱣᱟ ᱥᱴᱮᱴ ᱫᱚ ᱢᱟᱱᱮ ᱵᱟᱧᱪᱟᱣ ᱢᱮᱱᱟᱜᱼᱟ᱾ ᱦᱮᱸ, ᱵᱟᱧᱪᱟᱣ ᱢᱮᱱᱟᱜᱼᱟ᱾ ᱵᱮᱱᱟᱣ ᱮᱱᱟ ᱟᱨ ᱱᱚᱣᱟ ᱵᱟᱧᱪᱟᱣ ᱢᱮᱱᱟᱜᱼᱟ᱾ ᱠᱳᱭ ᱮᱦᱢᱤᱭᱚᱛ ᱵᱟᱹᱱᱩᱜᱼᱟ᱾ ᱦᱮᱸ᱾ ᱟᱨ ᱡᱮᱞᱮᱠᱟ ᱢᱤᱫᱴᱮᱱ ᱤᱧ ᱞᱟᱹᱭᱟ, ᱟᱵᱚ CrPC ᱨᱮ ᱫᱷᱟᱨᱟ ᱢᱮᱱᱟᱜᱼᱟ 154᱾ ᱤᱧ ᱦᱚᱸ ᱛᱷᱟᱱᱟ ᱨᱤᱧ ᱛᱟᱦᱮᱸ ᱠᱟᱱᱟ ᱛᱚ, ᱚᱱᱟ ᱫᱚ, ᱱᱚᱣᱟ ᱫᱚ ᱱᱚᱝᱠᱟ ᱠᱟᱱᱟ, ᱡᱟᱦᱟᱸᱭ ᱦᱚᱲ ᱜᱮ ᱚᱠᱚᱭ ᱛᱟᱠᱞᱤᱯ ᱪᱟᱞᱟᱣ ᱠᱟᱱᱟ, ᱛᱷᱟᱱᱟ ᱛᱮ ᱪᱟᱞᱟᱜᱼᱟ, ᱛᱚ ᱚᱯᱷᱥᱟᱨ ᱤᱱᱪᱟᱨᱡᱽ ᱫᱚ ᱰᱤᱭᱩᱴᱤ ᱠᱟᱱ ᱛᱟᱭᱟ, ᱩᱱᱤ ᱦᱚᱲᱮ ᱢᱮᱛᱟᱭᱟ, "ᱫᱮᱱ ᱚᱞ ᱠᱟᱛᱮ ᱮᱢ ᱢᱮ᱾" ᱟᱨ ᱡᱩᱫᱤ ᱚᱞ ᱠᱟᱛᱮ ᱵᱟᱭ ᱮᱢ ᱫᱟᱲᱮᱭᱟᱜ ᱠᱷᱟᱡ, ᱚᱯᱷᱥᱟᱨ ᱤᱱᱪᱟᱨᱡᱽ ᱜᱮ ᱡᱟᱦᱟᱸᱭᱴᱟᱜ ᱤᱭᱟᱹᱭᱟ ᱟᱨ ᱢᱮᱛᱟᱭᱟ, ᱢᱟ ᱩᱱᱤᱭᱟᱜ ᱠᱟᱛᱷᱟ ᱜᱮ ᱰᱤᱠᱴᱮᱥᱚᱱ ᱟᱭᱟ᱾ ᱦᱮᱸ, ᱩᱱᱤᱭᱟᱜ ᱠᱟᱛᱷᱟ ᱟᱸᱡᱚᱢ ᱛᱮ ᱚᱞ ᱦᱚᱪᱚᱭᱟ, ᱤᱱᱟᱹ ᱠᱟᱛᱮ ᱛᱟᱭᱚᱢ ᱛᱮ ᱯᱟᱲᱦᱟᱣ ᱟᱸᱡᱚᱢᱮᱭᱟ ᱡᱮ ᱱᱚᱝᱠᱟ ᱱᱚᱝᱠᱟ ᱟᱢ ᱨᱚᱲ ᱠᱮᱫᱟ, ᱥᱟᱹᱨᱤ ᱥᱮ ᱵᱟᱝ ᱠᱟᱱᱟ᱾ ᱟᱫᱚ ᱚᱸᱰᱮ ᱤᱭᱟᱹ ᱛᱚᱵᱮ ᱩᱱᱤ ᱠᱚ ᱥᱳᱭ ᱦᱚᱪᱚᱭᱮᱭᱟ᱾ ᱟᱨ ᱚᱱᱟ ᱫᱷᱟᱨᱟ ᱠᱚ ᱠᱚᱨᱟᱣᱟ᱾ ᱟᱨ ᱱᱩᱠᱩ ᱫᱚ ᱱᱚᱣᱟ ᱫᱚ ᱵᱟᱝ, ᱚᱠᱚᱭ ᱫᱚᱨᱠᱷᱟᱥᱛ ᱮᱢᱟᱫᱮᱭᱟ ᱩᱱᱤ ᱦᱚᱸ ᱱᱳᱴᱤᱥ ᱮᱢᱟᱫᱮᱭᱟ, ᱚᱠᱚᱭ ᱵᱤᱨᱩᱫᱷ ᱨᱮ ᱮᱢ ᱠᱟᱫᱟ ᱩᱱᱤ ᱦᱚᱸ ᱱᱳᱴᱤᱥᱮᱭᱟ᱾ ᱟᱨ ᱟᱭᱢᱟ ᱡᱤᱱᱤᱥ ᱠᱟᱱᱟ ᱚᱸᱰᱮ, ᱱᱚᱣᱟ ᱮᱱᱛᱮᱫ ᱢᱟᱱᱮ ᱱᱚᱣᱟ ᱫᱤᱥᱚᱢ ᱦᱚᱲ ᱠᱚ ᱡᱟᱞᱟᱛᱮ ᱨᱚᱲ ᱦᱚᱸ ᱵᱟᱝ ᱥᱟᱡᱟᱜ ᱠᱟᱱᱟ᱾ ᱟᱹᱰᱤ ᱩᱛᱟᱹᱨ ᱵᱚᱞᱮ ᱵᱷᱟᱜᱮ ᱡᱤᱱᱤᱥ ᱫᱚ ᱵᱟᱝ, ᱵᱟᱠᱚ ᱤᱭᱟᱹᱭᱮᱫᱟ ᱛᱷᱟᱱᱟ ᱨᱮᱱ ᱫᱚ ᱮᱠᱫᱚᱢ ᱛᱮ᱾ ᱟᱨ ᱯᱟᱥᱮᱡ ᱱᱚᱣᱟ ᱤᱭᱟᱹ ᱛᱮᱜᱮ ᱱᱮᱛᱟᱨ ᱦᱚᱲ ᱠᱚᱣᱟᱜ ᱜᱚᱲᱚ ᱯᱩᱞᱤᱥ ᱵᱟᱠᱚ ᱧᱟᱢ ᱮᱫᱟ᱾ ᱦᱮᱸ, ᱦᱮᱸ, ᱵᱟᱠᱚ ᱧᱟᱢ ᱵᱚᱞᱮ ᱮᱫᱟ᱾ ᱥᱚᱦᱭᱳᱜᱽ ᱵᱟᱠᱚ ᱧᱟᱢ ᱮᱫᱟ᱾ ᱱᱚᱣᱟ ᱢᱤᱫᱴᱮᱱ ᱵᱟᱲᱟ ᱣᱟᱡᱟ ᱠᱟᱱᱟ, ᱢᱟᱨᱟᱝ ᱣᱟᱡᱟ ᱠᱟᱱᱟ ᱡᱮ ᱵᱟᱱᱟᱨ ᱛᱟᱞᱟᱨᱮ ᱢᱤᱫᱴᱮᱱ ᱯᱟᱨᱚᱥᱯᱚᱨ ᱥᱚᱦᱭᱳᱜᱽ ᱨᱮᱭᱟᱜ ᱵᱷᱟᱣᱱᱟ ᱵᱟᱹᱱᱩᱜᱼᱟ᱾ ᱵᱚᱞᱮ ᱱᱤᱛ ᱫᱚ ᱚᱯᱷᱤᱥᱟᱨ ᱠᱚᱫᱚ ᱚᱱᱮ ᱠᱳᱚᱨᱰᱤᱱᱮᱥᱚᱱ ᱫᱚ ᱵᱟᱠᱚ ᱪᱤᱠᱟᱹᱭᱮᱫᱟ᱾ ᱢᱤᱫ ᱫᱤᱱ ᱫᱚ ᱤᱧ ᱫᱚ ᱪᱟᱞᱟᱣ ᱠᱟᱛᱮ ᱵᱤᱰᱤᱳ ᱠᱚ ᱧᱟᱢ ᱢᱮᱛᱟ ᱫᱮᱭᱟ, ᱟᱫᱚᱧ ᱢᱮᱛᱟ, "आप ही बोल रहे हैं।" तो बोले, "कौन बोलेगा? प्रधान हम हैं, हम जा रहे हैं, हम बोलेंगे ना। बाकी सब आपका ड्यूटी है, सब प्रधान को आप जानकारी दीजिए आप ना, तब ना।" ᱡᱚᱛᱚ ᱡᱟᱜᱽᱨᱩᱠ ᱦᱩᱭᱩᱜᱼᱟ, ᱛᱚ ᱵᱟᱲᱟᱭ ᱠᱚ ᱦᱩᱭᱩᱜᱼᱟ᱾ ᱟᱫᱚ ᱱᱚᱣᱟ ᱡᱤᱱᱤᱥ ᱫᱚ ᱵᱟᱹᱱᱩᱜᱼᱟ᱾ ᱟᱪᱪᱷᱟ, ᱟᱵᱚᱣᱟᱜ ᱦᱚᱲ ᱡᱟᱹᱥᱛᱤ ᱠᱷᱚᱱ ᱡᱟᱹᱥᱛᱤ ᱱᱮᱛᱟᱨ ᱢᱟ ᱧᱮᱞᱚᱜ ᱠᱟᱱᱟ ᱡᱮ ᱡᱟᱭᱜᱟ ᱡᱚᱢᱤ ᱨᱮᱭᱟᱜ ᱜᱮ ᱡᱷᱟᱜᱽᱲᱟ ᱢᱮᱱᱟᱜᱼᱟ᱾ ᱢᱮᱱᱠᱷᱟᱱ ᱡᱟᱢᱤᱱ ᱥᱚᱢᱵᱚᱱᱫᱷᱤ ᱡᱷᱟᱜᱽᱲᱟ ᱨᱮᱭᱟᱜ ᱱᱤᱯᱴᱟᱨᱟ ᱨᱮᱭᱟᱜ ᱛᱷᱟᱱᱟ ᱨᱟᱭᱤᱴ ᱵᱟᱹᱱᱩᱜ ᱛᱟᱭᱟ, ᱢᱮᱱᱠᱷᱟᱱ ᱛᱷᱟᱱᱟ ᱜᱮ ᱯᱚᱧᱪᱟᱭᱮᱛᱤᱭᱮᱫᱟ᱾ ᱦᱚᱲ ᱫᱚ ᱚᱱᱟ ᱠᱚ ᱛᱷᱟᱱᱟ ᱠᱚ ᱫᱟᱹᱲᱤᱭᱮᱫᱟ ᱛᱚ, ᱚᱱᱟ ᱠᱟᱛᱷᱟ ᱱᱚᱣᱟ ᱫᱚ ᱛᱷᱟᱱᱟ ᱫᱚ ᱤᱢᱤᱰᱤᱭᱮᱴ ᱮᱠᱥᱚᱱ ᱦᱩᱭᱩᱜᱼᱟ᱾ ᱦᱮᱸ, ᱡᱮᱞᱮᱠᱟ ᱠᱳᱨᱴ ᱨᱮ ᱮᱢᱟ ᱠᱷᱟᱱ ᱫᱚ ᱛᱟᱦᱞᱮ ᱠᱳᱨᱴ ᱨᱮ ᱮᱢᱟ ᱫᱮᱭᱟ, ᱡᱮᱞ ᱮ ᱮᱢᱟ ᱛᱟᱦᱞᱮ ᱫᱚ ᱱᱳᱴᱤᱥ ᱨᱤᱯᱳᱨᱴ ᱠᱟᱫᱟ, ᱢᱟᱱᱮ, ᱟᱨ ᱛᱷᱟᱱᱟ ᱪᱮᱫ ᱠᱟᱱᱟ, ᱛᱩᱨᱟᱹᱛ ᱛᱮ ᱥᱟᱵ ᱠᱟᱛᱮ ᱟᱹᱜᱩ ᱠᱮᱫᱮᱭᱟ᱾ ᱦᱮᱸ᱾ ᱛᱷᱟᱱᱟ ᱫᱚ ᱛᱮ ᱢᱟᱱᱮ ᱵᱤᱫᱷᱤ ᱵᱮᱵᱚᱥᱛᱷᱟ ᱨᱮᱭᱟᱜ ᱤᱭᱟᱹ ᱠᱟᱱ ᱛᱟᱠᱚᱣᱟ, ᱢᱮᱱᱠᱷᱟᱱ ᱯᱷᱮᱥᱞᱟ ᱫᱚ ᱵᱟᱝ ᱠᱟᱱ ᱛᱟᱠᱚᱣᱟ᱾ ᱦᱮᱸ᱾ ᱟᱫᱚ ᱛᱷᱟᱱᱟ ᱩᱥᱟᱹᱨᱟ ᱠᱚ ᱢᱮᱛᱟ ᱞᱮ ᱦᱚᱲ ᱠᱚ, ᱦᱮᱸ, ᱛᱷᱟᱱᱟ ᱛᱤᱧ ᱪᱟᱞᱟᱜᱼᱟ, ᱢᱮᱱᱠᱷᱟᱱ ᱦᱚᱲᱟᱜ ᱠᱩᱱ ᱫᱚ ᱵᱟᱲᱟᱭ ᱚᱱᱟ ᱫᱚ ᱦᱚᱲ ᱫᱚ᱾ ᱟᱨ ᱚᱱᱟᱛᱮ ᱛᱷᱟᱱᱟ ᱛᱮᱠᱚ ᱫᱟᱹᱲ ᱤᱫᱤᱭᱮᱫᱟ ᱦᱚᱲ ᱫᱚ᱾ ᱟᱨ ᱛᱷᱟᱱᱟ ᱪᱮᱫ ᱪᱤᱠᱟᱹᱭᱟ, ᱩᱱᱠᱩ ᱵᱤᱪᱟᱹᱨ ᱠᱟᱛᱷᱟ ᱴᱷᱮᱡ ᱠᱚ ᱤᱭᱟᱹ ᱠᱚᱣᱟ᱾ ᱟᱨ ᱟᱭᱢᱟ ᱚᱱᱠᱟᱱᱟᱜ ᱵᱩᱡᱷᱟᱹᱣ ᱞᱮᱠᱟ ᱮᱱᱛᱮᱫ ᱵᱚᱞᱮ ᱱᱤᱛᱚᱜ ᱵᱩᱡᱷᱟᱹᱣ ᱠᱟᱢ, ᱤᱭᱟᱹ ᱪᱮᱫ ᱠᱚ ᱢᱮᱱᱟ, ᱢᱟᱱᱮ ᱥᱯᱤᱰ ᱮᱠᱴ ᱱᱚᱣᱟ ᱦᱮᱱᱟᱜᱼᱟ, ᱡᱮᱞᱮᱠᱟ ᱱᱤᱛᱚᱜ ᱢᱮᱱᱟᱜᱼᱟ ᱚᱠᱚᱭ, ᱡᱮᱞᱮᱠᱟ ᱵᱟᱯ ᱫᱟᱫᱟ ᱨᱮ ᱢᱮᱱᱟᱜᱼᱟ ᱯᱟᱨᱪᱟ, ᱟᱨ ᱚᱱᱟ ᱛᱤᱱᱟᱹᱜ ᱵᱚᱝᱥᱟᱵᱚᱞᱤ ᱯᱟᱨᱚᱢ ᱮᱱᱟ ᱚᱱᱟ ᱫᱚ ᱵᱟᱲᱟᱭ ᱦᱚᱸ ᱵᱟᱠᱚ ᱵᱟᱲᱟᱭᱟ᱾ ᱟᱨ ᱠᱟᱹᱱᱩᱱ ᱫᱚ ᱱᱚᱣᱟ ᱠᱟᱱᱟ, ᱥᱯᱤᱰ ᱮᱠᱴ ᱨᱮ ᱱᱚᱣᱟ ᱚᱞ ᱦᱚᱪᱚ ᱠᱟᱱᱟ ᱥᱮᱠᱥᱚᱱ 19 ᱨᱮ, ᱡᱮ ᱚᱱᱟ ᱤᱭᱟᱹ, ᱚᱱᱟ ᱡᱚᱢᱟᱵᱚᱱᱫᱤ ᱤᱭᱟᱹ, ᱢᱟᱱᱮ ᱪᱮᱫ ᱞᱮᱠᱟ ᱠᱚ ᱟᱠᱚᱣᱟᱜ ᱚᱱᱟ ᱡᱟᱭᱜᱟ ᱠᱚ ᱫᱚᱠᱷᱚᱞ ᱠᱟᱫᱟ, ᱚᱱᱟ ᱫᱷᱟᱨᱟᱛᱮ ᱟᱠᱚ ᱠᱚ ᱮᱯᱷᱤᱰᱮᱵᱷᱤᱴ ᱠᱟᱛᱮ ᱚᱱᱟ ᱟᱠᱚ ᱠᱚ ᱚᱱᱟ ᱫᱚᱠᱚ, ᱢᱟᱱᱮ ᱟᱠᱚᱣᱟᱜ ᱧᱩᱛᱩᱢ ᱛᱮ ᱚᱱᱟ ᱨᱚᱥᱤᱫ ᱠᱟᱴᱟᱜᱼᱟ᱾ ᱟᱫᱚ ᱚᱱᱟ ᱫᱚ ᱦᱚᱲ ᱵᱟᱠᱚ ᱵᱟᱲᱟᱭ ᱠᱟᱱᱟ ᱚᱱᱟ ᱫᱚ᱾ ᱟᱨ ᱱᱤᱛ ᱫᱚ ᱡᱮᱞᱮᱠᱟ ᱥᱟᱨᱵᱷᱮ ᱢᱟᱱᱮ ᱦᱮᱡ ᱞᱮᱠᱷᱟᱱ ᱟᱹᱰᱤ ᱢᱩᱥᱠᱤᱞ ᱱᱤᱛᱚᱜ ᱦᱚᱲ ᱠᱚ ᱯᱟᱲᱟᱜᱼᱟ᱾ ᱟᱨ ᱵᱷᱟᱞᱮ ᱱᱩᱠᱩ ᱠᱚ ᱢᱮᱱᱫᱟ ᱵᱚᱞᱮ 1932 ᱨᱮᱭᱟᱜ ᱠᱷᱟᱛᱤᱭᱟᱱ ᱞᱟᱹᱜᱩᱭ ᱢᱮ, ᱢᱮᱱᱠᱷᱟᱱ ᱟᱡ ᱴᱷᱮᱡ ᱜᱮ ᱠᱷᱟᱛᱤᱭᱟᱱ ᱵᱟᱹᱱᱩᱜᱼᱟ, ᱟᱫ ᱪᱟᱵᱟ ᱠᱮᱫᱟ ᱠᱚ ᱡᱟᱹᱱᱤᱡ᱾ ᱠᱟᱛᱷᱟ ᱫᱚ ᱱᱚᱣᱟ ᱠᱟᱱᱟ, ᱵᱚ ᱞᱟᱹᱜᱩᱭ ᱢᱟ, ᱟᱸᱡᱚᱢ ᱢᱮ, ᱱᱤᱛ ᱫᱚ ᱵᱚᱞᱮ ᱡᱮᱞᱮᱠᱟ ᱢᱟᱱᱮ ᱥᱯᱤᱰ ᱮᱠᱴ ᱢᱟ ᱩᱱᱤ 1855 ᱨᱮ ᱞᱟᱹᱜᱩ ᱠᱟᱱᱟ, ᱢᱮᱱᱠᱷᱟᱱ ᱤᱱᱟᱹ ᱛᱟᱭᱚᱢ ᱫᱚ ᱫᱤᱥᱚᱢ ᱦᱚᱸ ᱥᱟᱹᱫᱷᱤᱱ ᱮᱱᱟ ᱛᱚ᱾ ᱤᱱᱟᱹ ᱠᱚ ᱛᱚ ᱥᱚᱝᱵᱤᱫᱷᱟᱱ ᱦᱚᱸ ᱛᱚ ᱤᱭᱟᱹᱭᱮᱱᱟ, ᱦᱟᱢ ᱵᱷᱟᱨᱚᱛ ᱠᱮ ᱞᱳᱜᱽ, ᱱᱚᱣᱟ ᱚᱞ ᱦᱮᱱᱟᱜᱼᱟ᱾ ᱛᱚ ᱵᱷᱟᱨᱚᱛ ᱠᱮ ᱞᱳᱜᱽ ᱫᱚ ᱡᱮᱞᱮᱠᱟ ᱥᱤᱰᱩᱞ, ᱡᱚᱛᱚ ᱫᱚ ᱥᱤᱰᱩᱞ ᱫᱚ ᱵᱟᱝ ᱠᱟᱱᱟ, ᱟᱫᱚᱢ ᱫᱚᱠᱚ ᱵᱟᱥᱟᱣ ᱮᱱᱟ᱾ ᱟᱨ ᱢᱟᱱ ᱞᱤᱭᱟ ᱞᱟᱹᱜᱩ ᱞᱮᱱᱠᱷᱟᱱ ᱫᱚ ᱵᱟᱹᱠᱤᱢ ᱪᱤᱠᱟᱹᱭᱮᱭᱟ? ᱟᱭᱢᱟ ᱛᱚ ᱧᱮᱞ ᱦᱩᱭᱩᱜᱼᱟ᱾ ᱵᱟᱲᱟ ᱢᱩᱥᱠᱤᱞ ᱮᱢ ᱯᱟᱲᱟᱜᱼᱟ᱾ ᱟᱨ ᱡᱮᱞᱮᱠᱟ ᱱᱚᱣᱟ ᱫᱚ ᱥᱚᱨᱠᱟᱨᱟᱜ ᱫᱚ ᱫᱟᱭ ᱠᱟᱱᱟ, ᱥᱯᱤᱰ ᱮᱠᱴ ᱥᱮᱠᱥᱚᱱ 2 ᱨᱮ ᱮᱠᱫᱚᱢ ᱠᱞᱤᱭᱟᱨ ᱚᱞ ᱦᱮᱱᱟᱜᱼᱟ᱾ ᱵᱚᱞᱮ ᱥᱤᱰᱩᱞ ᱮᱨᱤᱭᱟ ᱫᱚ ᱥᱚᱨᱠᱟᱨ ᱪᱟᱦᱮ ᱛᱚ ᱜᱷᱟᱴᱟᱣ ᱫᱟᱲᱮᱭᱟᱜᱼᱟ ᱥᱮ ᱵᱟᱲᱦᱟᱣ ᱫᱟᱲᱮᱭᱟᱜᱼᱟ, ᱥᱮ ᱚᱪᱚᱜ ᱫᱟᱲᱮᱭᱟᱜᱼᱟ, ᱥᱮ ᱚᱠᱟᱨᱮ ᱵᱟᱹᱱᱩᱜ ᱚᱸᱰᱮᱭ ᱞᱟᱜᱟᱣ ᱫᱟᱲᱮᱭᱟᱜᱼᱟ᱾ ᱛᱚ ᱱᱚᱣᱟ ᱦᱩᱫᱤᱥ ᱠᱟᱛᱮ ᱢᱤᱫᱴᱮᱱ ᱠᱟᱹᱱᱩᱱ ᱵᱮᱱᱟᱣ ᱡᱟᱹᱨᱩᱲ ᱠᱟᱱᱟ᱾ ᱞᱮᱠᱤᱱ ᱚᱱᱟ CNT ᱨᱮᱫᱚ, 46 CNT ᱫᱚ ᱱᱚᱣᱟ ᱠᱟᱱᱟ ᱡᱮ ᱴᱨᱟᱭᱵᱟᱞ ᱴᱩ ᱴᱨᱟᱭᱵᱟᱞ ᱡᱟᱭᱜᱟ ᱠᱚ ᱢᱟᱱᱮ ᱠᱤᱨᱤᱧ ᱟᱹᱠᱷᱨᱤᱧ ᱠᱷᱟᱡ ᱛᱚ ᱯᱟᱨᱢᱤᱥᱚᱱ ᱠᱚ ᱦᱟᱛᱟᱣᱟ᱾ ᱢᱮᱱᱠᱷᱟᱱ ᱚᱸᱰᱮ ᱫᱚ ᱚᱱᱟ ᱦᱚᱸ ᱵᱟᱹᱱᱩᱜᱼᱟ᱾ ᱚᱱᱟ ᱵᱟᱹᱱᱩᱜᱼᱟ, ᱢᱮᱱᱠᱷᱟᱱ ᱦᱚᱲ ᱠᱚ ᱤᱭᱟᱹᱭᱮᱫᱟ, ᱡᱮᱞᱮᱠᱟ ᱫᱩᱢᱠᱟ ᱦᱚᱸᱠᱚ ᱯᱮᱨᱮᱡ ᱪᱟᱵᱟ ᱠᱮᱫᱟ ᱥᱮ ᱯᱟᱹᱠᱩᱲ ᱠᱚ ᱯᱮᱨᱮᱡ ᱪᱟᱵᱟ ᱠᱮᱫᱟ᱾ ᱟᱫᱚ ᱚᱱᱟ ᱫᱚ ᱤᱞᱤᱜᱟᱞ ᱠᱟᱱᱟ᱾ ᱚᱱᱟ ᱫᱚ ᱛᱤᱨᱮ ᱫᱚ ᱥᱟᱨᱵᱷᱮ ᱦᱩᱭᱩᱜ, ᱛᱟᱦᱚᱞᱮ ᱟᱹᱰᱤ ᱢᱩᱥᱠᱤᱞ ᱚᱱᱟ ᱫᱚ ᱦᱩᱭᱩᱜᱼᱟ᱾ ᱟᱫᱚ ᱱᱮᱛᱟ ᱠᱚ ᱱᱚᱣᱟ ᱫᱚ ᱵᱟᱠᱚ ᱦᱩᱫᱤᱥ ᱮᱫᱟ᱾ ᱱᱚᱣᱟ ᱠᱚᱫᱚ ᱠᱟᱛᱷᱟ ᱫᱚ ᱱᱚᱣᱟ ᱠᱟᱱᱟ, ᱡᱟᱦᱟᱱᱟᱜ ᱪᱤᱠᱟᱹ ᱠᱟᱹᱱᱩᱱ ᱛᱷᱚ ᱱᱤᱫᱷᱟᱱ ᱠᱟᱱᱟ, ᱠᱷᱟᱹᱞᱤ ᱢᱚᱪᱟ ᱛᱮ ᱨᱚᱲ ᱠᱟᱛᱮ ᱵᱟᱝ ᱦᱩᱭᱩᱜᱼᱟ᱾ ᱠᱷᱟᱹᱞᱤ, ᱟᱨ ᱦᱚᱲ ᱦᱚᱸ ᱵᱟᱠᱚ ᱟᱸᱡᱚᱢ ᱛᱤᱭᱳᱜ ᱮᱫᱟ᱾ ᱵᱟᱠᱚ ᱛᱤᱭᱳᱜ ᱮᱫᱟ᱾ ᱢᱟᱱᱮ ᱟᱸᱡᱚᱢᱮᱫ ᱠᱟᱱ ᱜᱮᱭᱟ ᱠᱚ, ᱵᱩᱡᱷᱟᱹᱣ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱸᱡᱚᱢ ᱦᱚᱲ ᱫᱚ ᱵᱮᱜᱚᱨ ᱵᱟᱲᱟᱭ ᱮᱱᱛᱮ᱾ ᱮᱠᱮᱱ ᱢᱟᱹᱡᱷᱤ ᱫᱚ ᱪᱮᱫ ᱪᱤᱠᱟᱹᱭᱟ, ᱦᱚᱲ ᱫᱚ ᱠᱷᱟᱹᱞᱤ ᱢᱟᱹᱡᱷᱤ ᱛᱷᱟᱱ ᱪᱚᱰᱚᱨ ᱯᱷᱟᱞᱟᱱ ᱯᱷᱟᱞᱟᱱ ᱚᱱᱠᱟ ᱠᱟᱱᱟ᱾ ᱡᱮᱞᱮᱠᱟ SPT act ᱫᱚ ᱠᱟᱱᱟ, SPT act ᱨᱮ ᱢᱟᱹᱡᱷᱤ, ᱮᱠᱮᱱ SPT act ᱨᱮ ᱵᱟᱨᱭᱟ ᱮᱠᱮᱱ ᱢᱟᱹᱡᱷᱤᱭᱟᱜ ᱢᱚᱛᱚ ᱢᱮᱱᱥᱚᱱ ᱦᱮᱱᱟᱜᱼᱟ, ᱵᱟᱦᱟᱞᱤ ᱨᱮᱭᱟᱜ, ᱢᱟᱹᱡᱷᱤ ᱵᱟᱦᱟᱞᱤ ᱨᱮᱭᱟᱜ᱾ ᱟᱨ ᱤᱱᱟᱹ ᱛᱟᱭᱚᱢ ᱫᱚ ᱯᱟᱨᱟᱱᱤᱠ, ᱱᱟᱭᱠᱮ, ᱜᱚᱰᱮᱛ ᱫᱚ ᱚᱱᱟ ᱠᱟᱥᱴᱚᱢ ᱨᱮ ᱩᱱᱠᱩ ᱫᱚᱠᱚ ᱦᱤᱡᱩᱜ ᱠᱟᱱᱟ᱾ ᱠᱟᱥᱴᱚᱢ ᱨᱮ ᱩᱱᱠᱩ ᱫᱚ SDO ᱫᱚ ᱵᱟᱭ ᱵᱟᱦᱟᱞ ᱠᱚᱣᱟ᱾ ᱦᱮᱸ᱾ ᱩᱱᱠᱩ ᱫᱚ ᱢᱟᱹᱡᱷᱤ ᱜᱮ ᱡᱚᱛᱚ ᱜᱨᱟᱢ ᱥᱚᱵᱷᱟ ᱛᱮ ᱵᱟᱦᱟᱞ ᱠᱟᱛᱮ ᱟᱨ SDO ᱡᱚᱛᱚ ᱠᱚᱯᱤ ᱮᱢᱟ ᱠᱚᱣᱟ᱾ ᱢᱟᱱᱮ SDO ᱛᱮ ᱚᱱᱩᱢᱳᱫᱚᱱ ᱪᱟᱦᱮ ᱵᱟᱭ ᱚᱱᱩᱢᱳᱫᱚᱱ, ᱢᱮᱱᱠᱷᱟᱱ ᱚᱱᱟ ᱫᱚ ᱵᱟᱦᱟᱞ ᱜᱮ ᱚᱱᱟ ᱦᱩᱭᱱᱟ᱾ ᱦᱮᱸ᱾ ᱟᱫᱚ ᱦᱚᱲ ᱵᱟᱠᱚ ᱵᱟᱲᱟᱭ ᱠᱟᱱᱟ ᱚᱱᱟ ᱫᱚ᱾ ᱟᱭᱢᱟ ᱡᱟᱭᱜᱟ ᱨᱮ SDO ᱦᱚᱸᱭ ᱪᱮᱫ ᱠᱟᱫᱟ, ᱚᱱᱮ ᱟᱭᱢᱟ ᱟᱞᱮ ᱛᱚ ᱠᱷᱩᱫ ᱧᱮᱞ ᱠᱮᱫᱟ, ᱡᱚᱜᱽ ᱢᱟᱹᱡᱷᱤ ᱵᱟᱦᱟᱞ ᱠᱟᱫᱮᱭᱟ SDO᱾ SDO ᱫᱚ ᱵᱟᱦᱟᱞ ᱫᱚ ᱵᱟᱝ ᱫᱟᱲᱮᱭᱟᱜ ᱠᱟᱱ ᱛᱟᱭᱟ᱾ SDO ᱫᱚ ᱚᱱᱟ ᱨᱩᱣᱟᱹᱲ ᱠᱟᱛᱮ ᱢᱮᱱ ᱠᱮᱜᱼᱟ ᱜᱨᱟᱢ ᱡᱮ ᱤᱥᱠᱳ ᱜᱨᱟᱢ ᱥᱚᱵᱷᱟ ᱠᱟᱨᱠᱮ ᱤᱥᱠᱳ ᱵᱷᱮᱡᱤᱭᱮ, ᱢᱮᱱᱠᱷᱟᱱ ᱚᱱᱟ ᱫᱚ ᱵᱟᱝ ᱠᱟᱱᱟ᱾ ᱟᱹᱰᱤ ᱢᱩᱥᱠᱤᱞ᱾ ᱱᱤᱛ ᱫᱚ ᱱᱩᱱᱟᱹᱜ ᱢᱟᱹᱡᱷᱤ ᱨᱮ ᱵᱟᱦᱟᱞ ᱨᱮᱱᱟᱜ ᱟᱭᱢᱟ, ᱵᱚᱞᱮ ᱟᱭᱢᱟ ᱠᱟᱛᱷᱟ ᱨᱚᱲ ᱨᱮᱭᱟᱜ ᱯᱨᱚᱥᱟᱥᱚᱱ ᱨᱮᱭᱟᱜ ᱪᱮᱫ ᱢᱮᱱᱟᱜᱼᱟ ᱮᱱᱛᱮ? ᱤᱧ ᱦᱚᱸ ᱠᱷᱩᱫ ᱢᱟᱥᱩᱥ ᱫᱟᱹᱧ ᱤᱧ ᱱᱚᱣᱟ ᱠᱚ᱾ ᱦᱮᱸ, ᱟᱢ ᱦᱚᱸ ᱢᱟᱥᱩᱥᱮᱫ ᱠᱟᱱ ᱜᱮᱭᱟ, ᱤᱧ ᱦᱚᱸ ᱢᱟᱥᱩᱥᱮᱫ ᱠᱟᱱ ᱜᱮᱭᱟ, ᱦᱚᱲ ᱠᱚ ᱴᱷᱮᱱ ᱟᱸᱡᱚᱢ ᱛᱤᱭᱳᱜ ᱨᱮᱭᱟᱜ ᱡᱟᱹᱨᱩᱲ ᱢᱮᱱᱟᱜᱼᱟ᱾ ᱢᱮᱱᱠᱷᱟᱱ ᱱᱟᱥᱮᱱᱟᱜ ᱦᱩᱰᱤᱧ ᱢᱟᱪᱷᱟ ᱵᱨᱮᱠ ᱤᱧ ᱦᱟᱛᱟᱣ ᱞᱮᱜᱮ᱾ ᱵᱨᱮᱠ ᱛᱟᱭᱚᱢ ᱤᱧ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ᱾ ᱫᱟ ᱥᱚᱨᱮᱱ ᱥᱳ ᱨᱮ ᱛᱮᱦᱮᱧ ᱤᱧ ᱥᱚᱸᱜᱮ ᱢᱟᱹᱡᱷᱤ ᱦᱟᱲᱟᱢ ᱢᱮᱱᱟᱭᱟ, ᱚᱠᱚᱭ ᱫᱚ ᱯᱩᱞᱤᱥ ᱠᱷᱚᱱᱮ ᱨᱤᱴᱟᱭᱟᱨ ᱮᱱᱟ, ᱥᱚᱱᱚᱛ ᱥᱚᱨᱮᱱ᱾ ᱢᱟᱹᱡᱷᱤ ᱨᱮᱭᱟᱜ ᱵᱚᱱ ᱜᱟᱞᱢᱟᱨᱟᱣ ᱞᱟᱹᱜᱤᱫ᱾ ᱟᱵᱚᱣᱟᱜ ᱥᱟᱱᱛᱟᱞᱤ ᱟᱹᱨᱤᱪᱟᱹᱞᱤ ᱭᱟ ᱠᱟᱥᱴᱚᱢ ᱛᱤᱱᱟᱹᱜ ᱵᱟᱧᱪᱟᱣ ᱢᱮᱱᱟᱜᱼᱟ? ᱵᱟᱧᱪᱟᱣ ᱫᱚ ᱢᱟᱱᱮ ᱠᱟᱥᱴᱚᱢ ᱫᱚ ᱱᱚᱣᱟ ᱠᱟᱱᱟ, ᱟᱵᱚ ᱡᱮᱞᱮᱠᱟ ᱠᱟᱥᱴᱚᱢ ᱫᱚ ᱠᱟᱱᱟ ᱡᱮᱞᱮᱠᱟ ᱮᱱᱛᱮᱫ ᱠᱟᱞᱪᱟᱨ, ᱠᱟᱥᱴᱚᱢ ᱮᱱᱰ ᱴᱨᱮᱰᱤᱥᱚᱱ᱾ ᱢᱟᱱᱮ ᱠᱟᱞᱪᱟᱨ ᱫᱚ ᱢᱚᱛᱞᱚᱵ ᱠᱤ ᱟᱵᱚ ᱫᱚ ᱠᱤ ᱵᱚ ᱟᱫ ᱠᱮᱫᱟ, ᱦᱚᱨᱚᱜ ᱵᱟᱸᱫᱮ ᱠᱟᱞᱪᱟᱨ ᱫᱚ ᱦᱚᱸ ᱤᱭᱟᱹᱜᱼᱟ᱾ ᱢᱤᱫᱴᱮᱱ ᱨᱚᱲ ᱦᱮᱱᱟᱜᱼᱟ, ᱰᱚᱵᱚᱜ ᱡᱚᱦᱟᱨ ᱟᱵᱚᱣᱟᱜ ᱠᱟᱞᱪᱟᱨ ᱦᱮᱱᱟᱜᱼᱟ, ᱢᱮᱱᱠᱷᱟᱱ ᱯᱟᱦᱱᱟᱣᱟ ᱫᱚ, ᱯᱟᱦᱱᱟᱣᱟ ᱱᱚᱣᱟ ᱠᱟᱞᱪᱟᱨ ᱦᱤᱡᱩᱜ ᱠᱟᱱᱟ᱾ ᱟᱨ ᱠᱟᱥᱴᱚᱢ ᱫᱚ ᱚᱠᱟ ᱟᱵᱚᱣᱟᱜ ᱟᱹᱨᱤᱪᱟᱹᱞᱤ ᱠᱟᱱᱟ᱾ ᱠᱟᱥᱴᱚᱢ ᱫᱚ ᱱᱤᱛ ᱫᱚ ᱱᱚᱝᱠᱟ ᱠᱟᱱᱟ, ᱦᱚᱲ ᱫᱚ ᱱᱤᱛ ᱫᱚ ᱢᱟᱱᱮ ᱩᱱᱟᱹᱜ ᱫᱚ ᱵᱟᱠᱚ ᱯᱷᱚᱞᱳᱭᱮᱫᱟ᱾ ᱱᱤᱛ ᱫᱚ ᱦᱩᱭᱱᱟ ᱢᱳᱵᱟᱭᱤᱞ ᱱᱮᱴ ᱡᱩᱜᱽ ᱦᱩᱭᱱᱟ᱾ ᱡᱮᱞᱮᱠᱟ ᱠᱟᱹᱴᱤᱡ 5G ᱦᱩᱭᱱᱟ᱾ 5G ᱡᱩᱜᱽ ᱦᱩᱭᱱᱟ᱾ ᱵᱚᱞᱮ ᱩᱞᱴᱟᱹᱣ ᱦᱩᱭᱱᱟ᱾ ᱢᱟᱹᱡᱷᱤ ᱫᱚ ᱵᱟᱠᱚ ᱵᱟᱲᱟᱭ ᱠᱟᱱᱟ, ᱚᱠᱚᱭ ᱜᱤᱫᱽᱨᱟᱹ ᱠᱚ ᱵᱟᱲᱟᱭ ᱠᱟᱱᱟ᱾ ᱦᱮᱸ᱾ ᱚᱱᱟ ᱚᱱᱛᱮ ᱮᱱᱮᱡ ᱥᱮᱨᱮᱧ ᱯᱟᱞᱟᱱ ᱛᱮ ᱤᱭᱟᱹ ᱪᱮᱫ ᱠᱟᱱᱟ᱾ ᱱᱚᱣᱟ ᱰᱤᱯᱷᱟᱨᱮᱱᱥ, ᱵᱚᱞᱮ ᱱᱚᱣᱟ ᱰᱤᱯᱷᱟᱨᱮᱱᱥ ᱢᱮᱱᱟᱜ ᱛᱮ, ᱱᱚᱣᱟ ᱜᱮᱯ ᱢᱮᱱᱟᱜ ᱛᱮ ᱟᱵᱚᱣᱟᱜ ᱠᱟᱥᱴᱚᱢ ᱥᱚᱝᱠᱚᱴ ᱨᱮ ᱢᱮᱱᱟᱜᱼᱟ? ᱦᱮᱸ, ᱢᱮᱱᱟᱜ ᱫᱚ ᱦᱮᱱᱟᱜ ᱜᱮᱭᱟ᱾ ᱢᱟᱱᱮ ᱠᱟᱥᱴᱚᱢ ᱫᱚ ᱟᱹᱰᱤ ᱢᱚᱡᱽ ᱜᱮᱭᱟ, ᱢᱮᱱᱠᱷᱟᱱ ᱱᱚᱣᱟ ᱫᱚ ᱟᱹᱰᱤ ᱢᱚᱡᱽ ᱠᱟᱛᱮ ᱥᱟᱶᱦᱟ ᱛᱮ ᱢᱟᱱᱟᱣ ᱡᱟᱹᱨᱩᱲ ᱠᱟᱱᱟ᱾ ᱟᱨ ᱱᱚᱣᱟ ᱨᱮᱭᱟᱜ ᱦᱚᱲ ᱵᱟᱠᱚ ᱵᱩᱡᱷᱟᱹᱣ ᱮᱫᱟ, ᱡᱮᱞᱮᱠᱟ ᱥᱚᱦᱨᱟᱭ ᱦᱩᱭᱩᱜ ᱠᱟᱱᱟ, ᱥᱚᱦᱨᱟᱭ ᱨᱮ ᱪᱮᱫ ᱢᱟᱱᱮ ᱠᱟᱱᱟ, ᱚᱱᱟ ᱦᱚᱸ ᱵᱟᱠᱚ ᱵᱩᱡᱷᱟᱹᱣ ᱮᱫᱟ ᱦᱚᱲ᱾ ᱟᱨ ᱥᱚᱦᱨᱟᱭ ᱨᱮ ᱪᱟᱞᱟᱣ ᱦᱚᱸ ᱵᱟᱠᱚ ᱪᱟᱞᱟᱜᱼᱟ᱾ ᱮᱠᱮᱱ ᱱᱚᱝᱠᱟ ᱠᱟᱱᱟ, ᱥᱚᱦᱨᱟᱭ ᱦᱩᱭᱩᱜ ᱠᱟᱱᱟ, ᱮᱠᱮᱱ ᱢᱟᱱᱮ ᱡᱚᱜᱽ ᱢᱟᱹᱡᱷᱤ ᱡᱟᱹᱨᱩᱲ ᱜᱮᱭᱟ, ᱱᱟᱭᱠᱮ ᱡᱟᱹᱨᱩᱲ ᱜᱮᱭᱟ, ᱥᱤᱢ ᱵᱚᱸᱜᱟ ᱠᱚᱣᱟ ᱜᱚᱰᱮᱛ ᱡᱟᱹᱨᱩᱲ ᱜᱮᱭᱟ, ᱯᱮ ᱦᱚᱲ ᱠᱚ ᱛᱟᱦᱮᱱ ᱜᱮᱭᱟ᱾ ᱵᱟᱫ ᱵᱟᱹᱠᱤ ᱦᱚᱲ ᱵᱷᱟᱹᱨᱤ ᱯᱟᱹᱥᱤᱨ ᱪᱟᱵᱟᱭᱮᱱᱟ ᱠᱚ ᱱᱮᱛᱟᱨ ᱫᱚ᱾ ᱟᱵᱚᱣᱟᱜ ᱟᱹᱨᱤᱪᱟᱹᱞᱤ ᱫᱚ ᱱᱮᱛᱟᱨ ᱫᱚ ᱠᱟᱹᱨᱤᱵ ᱠᱟᱹᱨᱤᱵ ᱠᱚ ᱟᱫ ᱤᱫᱤᱭᱮᱫᱟ ᱱᱮᱛᱟᱨ ᱫᱚ ᱦᱚᱲ ᱫᱚ᱾ ᱢᱟᱹᱡᱷᱤ ᱞᱮᱠᱟᱛᱮ ᱟᱢᱟᱜ ᱠᱟᱹᱢᱤ ᱨᱮᱭᱟᱜ ᱮᱠᱥᱯᱤᱨᱤᱭᱮᱱᱥ ᱪᱮᱫ ᱠᱚ ᱟᱠᱚᱴᱮᱢ ᱧᱮᱞ ᱧᱟᱢ ᱮᱫᱟ? ᱟᱠᱚᱴ ᱫᱚ ᱱᱤᱭᱟᱹ ᱠᱟᱱᱟ ᱮᱱᱛᱮᱫ, ᱡᱮᱞᱮᱠᱟ ᱢᱚᱴᱟᱢᱩᱴᱤ ᱡᱮᱞᱮᱠᱟ ᱮᱱᱛᱮᱫ ᱤᱧ ᱟᱹᱰᱤ 2020 ᱤᱧ ᱮᱢ ᱠᱮᱫᱟ, ᱡᱮᱞᱮᱠᱟ ᱮᱱᱛᱮᱫ ᱢᱟᱹᱡᱷᱤᱭᱟᱜ ᱫᱚ ᱯᱮᱭᱟ ᱠᱟᱹᱢᱤ ᱠᱟᱱᱟ ᱮᱠᱫᱚᱢ᱾ ᱢᱟᱹᱡᱷᱤ, ᱟᱨ ᱢᱟᱹᱡᱷᱤ ᱫᱚ ᱠᱟᱥᱴᱚᱢ ᱵᱮᱥ ᱠᱟᱱᱟ᱾ ᱠᱟᱥᱴᱚᱢ ᱵᱮᱥ ᱠᱟᱱᱟ᱾ ᱵᱚᱞᱮ ᱢᱟᱹᱡᱷᱤᱭᱟᱜ ᱯᱟᱹᱦᱤᱞ ᱠᱟᱹᱢᱤ ᱫᱚ ᱱᱚᱣᱟ ᱠᱟᱱᱟ ᱡᱮ ᱦᱚᱲᱟᱜ ᱢᱟᱱᱮ ᱟᱹᱨᱤᱪᱟᱹᱞᱤ ᱯᱚᱨᱚᱵᱽ ᱯᱚᱨᱵᱟᱥ ᱥᱚᱢᱚᱭ ᱨᱮ ᱦᱩᱭᱩᱜ᱾ ᱫᱚᱥᱟᱨ ᱠᱤ ᱨᱩᱣᱟᱹ ᱦᱟᱹᱥᱩ, ᱢᱟᱱᱮ ᱥᱮ ᱵᱟᱯᱞᱟ ᱵᱤᱦᱟᱹ, ᱵᱟᱯᱞᱟ, ᱦᱮᱸ, ᱚᱱᱟ ᱠᱚ ᱦᱤᱡᱩᱜ ᱠᱟᱱᱟ, ᱵᱟᱯᱞᱟ ᱵᱤᱦᱟᱹ ᱟᱹᱨᱤᱪᱟᱹᱞᱤ ᱚᱱᱟ ᱠᱚ, ᱟᱨ ᱫᱮᱥᱮ ᱢᱟᱱᱮ ᱦᱚᱲᱟᱜ ᱚᱱᱟ ᱡᱷᱚᱜᱽᱲᱟ ᱡᱷᱚᱧᱡᱚᱴ ᱱᱚᱣᱟ ᱠᱚ ᱢᱮᱴᱟᱣ᱾ ᱫᱚᱥᱟᱨ ᱠᱟᱹᱢᱤ ᱠᱟᱱᱟ ᱢᱟᱹᱡᱷᱤᱭᱟᱜ ᱟᱹᱰᱤ ᱞᱟᱹᱴᱩ ᱠᱟᱹᱢᱤ, ᱟᱹᱰᱤ ᱢᱟᱨᱟᱝ ᱫᱟᱭ ᱠᱟᱱᱟ᱾ ᱡᱮᱞᱮᱠᱟ ᱟᱛᱳ ᱨᱮ ᱛᱤᱱᱟᱹᱜ ᱢᱟᱱᱮ ᱡᱟᱭᱜᱟ ᱦᱮᱱᱟᱜᱼᱟ, ᱯᱟᱹᱨᱛᱤ ᱡᱟᱭᱜᱟ, ᱚᱱᱟ ᱫᱚ ᱚᱠᱚᱭ ᱡᱟᱭᱜᱟ ᱵᱟᱹᱱᱩᱜ ᱛᱟᱠᱚ ᱩᱱᱠᱩᱭ ᱵᱚᱱᱫᱳᱵᱚᱥᱛ ᱠᱚ, ᱩᱱᱠᱩ ᱠᱚ᱾ ᱟᱨ ᱱᱤᱭᱟᱹ ᱠᱟᱱᱟ ᱟᱛᱳ ᱨᱮᱭᱟᱜ ᱥᱤᱢᱟᱹ ᱵᱟᱸᱫᱷᱟᱣ, ᱵᱚᱞᱮ ᱱᱚᱝᱠᱟ ᱠᱟᱱᱟ ᱡᱮᱞᱮᱠᱟ ᱟᱛᱳ ᱨᱮᱭᱟᱜ ᱚᱠᱟ ᱥᱤᱢᱟᱹ ᱫᱚ ᱚᱱᱟ ᱫᱚ ᱵᱤᱪ ᱵᱤᱪ ᱨᱮ ᱵᱟᱸᱫᱷᱟᱣ ᱦᱩᱭᱩᱜᱼᱟ᱾ ᱡᱮᱞᱮᱠᱟ ᱢᱤᱫ ᱟᱛᱳ ᱵᱟᱨ ᱟᱛᱳ ᱢᱤᱞᱟᱹᱣ ᱜᱮᱭᱟ, ᱚᱠᱟ ᱫᱚ ᱜᱟᱰᱟ ᱢᱤᱞᱟᱹᱣ ᱜᱮᱭᱟ, ᱜᱟᱰᱟ ᱫᱚ ᱟᱹᱛᱩ ᱦᱟᱱᱛᱮᱭᱮᱱᱟ, ᱟᱛᱳ ᱚᱠᱟ ᱱᱚᱛᱮᱭᱮᱱᱟ, ᱟᱫᱚ ᱚᱱᱟ ᱫᱷᱟᱨᱟᱛᱮ ᱵᱤᱪ ᱵᱤᱪ ᱛᱮ ᱢᱤᱞᱟᱹᱣ ᱦᱩᱭᱩᱜᱼᱟ᱾ ᱟᱨ ᱛᱮᱥᱟᱨ ᱠᱟᱹᱢᱤ ᱟᱥᱚᱞᱟᱜ ᱠᱟᱱᱟ ᱢᱟᱹᱡᱷᱤᱭᱟᱜ ᱫᱚ, ᱢᱟᱱᱮ ᱠᱷᱟᱡᱽᱱᱟ ᱤᱭᱟᱹ, ᱢᱟᱱᱮ ᱨᱚᱥᱤᱫ᱾ ᱠᱷᱟᱡᱽᱱᱟ ᱩᱴᱷᱟᱹᱣ ᱫᱚ ᱥᱚᱨᱠᱟᱨᱟᱜ ᱚᱠᱟ ᱠᱟᱹᱢᱤ ᱠᱟᱱᱟ᱾ ᱟᱨ ᱥᱚᱨᱠᱟᱨ ᱫᱚ ᱮᱱᱛᱮ ᱚᱱᱟ ᱫᱚ ᱯᱷᱟᱭᱱᱟᱱᱥᱤᱭᱟᱞ ᱤᱭᱟᱨ ᱨᱮᱫᱚ ᱚᱱᱟ ᱠᱷᱟᱡᱽᱱᱟ ᱡᱚᱢᱟ ᱦᱩᱭᱩᱜ ᱜᱮᱭᱟ, ᱵᱟᱠᱷᱟᱱ ᱥᱚᱨᱠᱟᱨ ᱥᱟᱵᱮᱭᱟ᱾ ᱵᱟᱫ ᱵᱟᱹᱠᱤ ᱠᱟᱥᱴᱚᱢ ᱫᱚ ᱚᱠᱟ ᱠᱟᱱᱟ, ᱚᱱᱟ ᱫᱚ ᱥᱚᱨᱠᱟᱨ ᱫᱚ ᱵᱟᱭ ᱫᱟᱵᱟᱣ ᱢᱮᱭᱟ, ᱚᱱᱟ ᱫᱚ ᱠᱟᱱᱟ᱾ ᱟᱫᱚ ᱱᱤᱛ ᱫᱚ ᱟᱭᱢᱟ ᱢᱟᱹᱡᱷᱤ ᱵᱟᱠᱚ ᱵᱟᱲᱟᱭ ᱠᱟᱱᱟ, ᱟᱢᱫᱟᱡᱽ ᱠᱚ ᱠᱟᱹᱢᱤ ᱠᱟᱱᱟ᱾ ᱟᱫᱚ ᱵᱟᱠᱚ ᱵᱩᱡᱷᱟᱹᱣ ᱮᱫᱟ, ᱟᱭᱢᱟ ᱡᱤᱱᱤᱥ ᱦᱮᱱᱟᱜᱼᱟ ᱮᱱᱛᱮ᱾ ᱚᱱᱟᱛᱮ ᱠᱤᱪᱷᱩ ᱦᱚᱲ ᱠᱚᱣᱟᱜ ᱢᱮᱱ ᱡᱚᱝ ᱠᱟᱱᱟ ᱡᱮ ᱤᱞᱮᱠᱥᱚᱱ ᱦᱩᱭᱩᱜ ᱡᱟᱹᱨᱩᱲ ᱠᱟᱱᱟ᱾ ᱞᱟᱦᱟ ᱞᱮᱠᱟ ᱯᱚᱨᱚᱢᱯᱚᱨᱟ ᱫᱚ ᱵᱟᱝ ᱛᱟᱦᱮᱱᱟ ᱡᱮ ᱢᱟᱹᱡᱷᱤ ᱨᱮᱱ ᱠᱚᱲᱟ ᱜᱮ ᱥᱮ ᱢᱟᱹᱡᱷᱤ ᱚᱲᱟᱜ ᱨᱮᱱ ᱦᱚᱲ ᱜᱮᱠᱚ ᱢᱟᱹᱡᱷᱤ ᱨᱮᱭᱟᱜ ᱠᱚ ᱠᱟᱹᱢᱤᱭᱟ, ᱜᱚᱰᱮᱛ ᱨᱮᱱ ᱚᱱᱟ ᱦᱚᱸ ᱦᱩᱭᱩᱜ ᱡᱟᱹᱨᱩᱲ ᱠᱟᱱᱟ᱾ ᱚᱱᱟ ᱫᱚ ᱮᱭᱥᱮ ᱫᱚ ᱢᱟᱹᱡᱷᱤ ᱫᱚ ᱚᱱᱛᱮ ᱡᱮᱞᱮᱠᱟ ᱮᱱᱛᱮᱫ ᱮᱠᱮᱱ ᱵᱟᱨᱭᱟ ᱠᱚ ᱢᱮᱱᱟᱜᱼᱟ, ᱢᱟᱱᱮ ᱚᱠᱟ ᱫᱚ ᱠᱷᱟᱥ ᱵᱷᱤᱞᱮᱡᱽ, SP act ᱨᱮ ᱥᱮᱠᱥᱚᱱ 5 ᱨᱮ ᱦᱤᱡᱩᱜ ᱠᱟᱱᱟ᱾ ᱠᱷᱟᱥ ᱵᱤᱞᱤ ᱫᱚ ᱱᱚᱣᱟ ᱠᱟᱱᱟ, ᱚᱱᱟ 70 ᱢᱟᱱᱮ ᱮᱠ ᱛᱤᱦᱟᱭ ᱦᱚᱲ ᱡᱟᱹᱨᱩᱲ ᱠᱚ, ᱚᱱᱟ ᱫᱚ ᱫᱩᱲᱩᱵ ᱟᱠᱚ ᱟᱨ ᱠᱚ ᱢᱚᱛᱟᱢᱚᱛᱟ, ᱰᱤᱥᱤ ᱴᱷᱮᱡ ᱠᱚ ᱪᱟᱞᱟᱜᱼᱟ᱾ ᱚᱱᱮ ᱚᱱᱠᱟ ᱫᱷᱟᱨᱟ ᱦᱩᱭᱩᱜᱼᱟ᱾ ᱟᱨ ᱚᱱᱟ ᱫᱚ ᱠᱷᱟᱥ ᱵᱤᱞᱤ ᱡᱮᱴᱟ, ᱚᱱᱟ ᱛᱮ ᱵᱮᱥᱤ ᱵᱷᱟᱞᱮᱭᱟ᱾ ᱫᱚᱥᱟᱨ ᱫᱚ ᱠᱟᱱᱟ ᱚᱱᱟ ᱦᱮᱨᱤᱰᱤᱴᱤ ᱚᱠᱟ ᱤᱭᱟᱹ ᱦᱤᱡᱩᱜ ᱠᱟᱱᱟ᱾ ᱦᱮᱸ᱾ ᱚᱱᱮ ᱚᱱᱟ ᱫᱚ ᱢᱟᱹᱡᱷᱤ ᱠᱚ ᱡᱟᱦᱟᱸ ᱜᱮ, ᱩᱱᱤ ᱫᱚ ᱮᱱᱦᱚᱸ ᱥᱟᱯᱳᱨᱴ ᱫᱚ ᱛᱷᱚᱲᱟ ᱡᱩᱲᱟᱭ ᱜᱮᱭᱟ᱾ ᱟᱨ ᱦᱚᱲ ᱡᱩᱫᱤ ᱵᱟᱠᱚ ᱠᱩᱥᱤᱭᱟᱜᱼᱟ, ᱩᱱᱤ ᱫᱚ ᱟᱨᱦᱚᱸ ᱠᱚᱢᱯᱞᱮᱱ ᱫᱟᱲᱮᱭᱟᱜᱼᱟ ᱠᱚ, ᱚᱱᱟ ᱫᱚ ᱚᱱᱟ ᱠᱚ ᱚᱪᱚᱜ ᱫᱟᱲᱮᱭᱟᱜᱼᱟ᱾ ᱟᱫᱚ ᱦᱮᱱᱟᱜ ᱜᱮᱭᱟ, ᱚᱱᱠᱟ ᱜᱮ ᱪᱟᱞᱟᱜ ᱦᱤᱡᱩᱜ ᱠᱟᱱᱟ᱾ ᱵᱤᱨ ᱵᱩᱨᱩ ᱵᱟᱧᱪᱟᱣ ᱥᱮ ᱡᱟᱭᱜᱟ ᱡᱚᱢᱤ ᱟᱨ ᱵᱤᱨ ᱵᱩᱨᱩ ᱵᱟᱧᱪᱟᱣ ᱦᱚᱸ ᱢᱟᱹᱡᱷᱤᱭᱟᱜ ᱠᱟᱹᱢᱤ ᱠᱟᱱ ᱜᱮᱭᱟ᱾ ᱪᱮᱫ ᱵᱟᱧᱪᱟᱣ ᱫᱟᱲᱮᱭᱟᱜ ᱠᱟᱱ ᱜᱮᱭᱟ ᱠᱚ ᱢᱟᱹᱡᱷᱤ ᱠᱚ? ᱵᱟᱧᱪᱟᱣ ᱫᱚᱠᱚ ᱮᱠᱫᱚᱢ ᱢᱟᱱᱮ ᱤᱭᱟᱹ ᱚᱠᱟ ᱯᱟᱴᱴᱟᱭ ᱮᱢᱚᱜ ᱠᱟᱱᱟ, ᱚᱱᱟ ᱨᱮᱜᱮ ᱠᱞᱤᱭᱟᱨ ᱚᱞ ᱦᱮᱱᱟᱜᱼᱟ᱾ ᱵᱚᱞᱮ ᱢᱟᱹᱡᱷᱤ ᱫᱚ ᱟᱥᱚᱞ ᱫᱚ ᱚᱱᱟ ᱵᱤᱨ ᱵᱩᱨᱩ ᱫᱚ ᱯᱷᱚᱨᱮᱥᱴ ᱮᱠᱴ ᱨᱮ ᱦᱮᱱᱟᱜᱼᱟ᱾ ᱮᱠᱫᱚᱢ ᱯᱷᱚᱨᱮᱥᱴ ᱮᱠᱴ ᱜᱚᱲᱚ ᱠᱚ ᱞᱮᱠ ᱠᱟᱱᱟ, ᱚᱱᱟ ᱫᱚ ᱜᱚᱲᱚ ᱠᱚ ᱨᱮᱭᱟᱜ ᱠᱟᱱᱟ, ᱵᱟᱫ ᱜᱮᱭᱟ ᱢᱟᱹᱡᱷᱤ ᱚᱱᱟ ᱫᱚ᱾ ᱵᱟᱪᱞᱟᱣ ᱨᱮᱭᱟᱜ ᱠᱟᱱᱟ᱾ ᱟᱨ ᱢᱟᱱᱮ ᱵᱟᱭ ᱤᱭᱟᱹ ᱠᱷᱟᱡ ᱛᱟᱦᱚᱞᱮ ᱢᱟᱹᱡᱷᱤ ᱞᱮ ᱠᱚᱨᱟᱣ ᱦᱩᱭᱩᱜᱼᱟ, ᱢᱮᱱᱠᱷᱟᱱ ᱫᱚ ᱵᱟᱝ ᱦᱩᱭᱩᱜ ᱠᱟᱱᱟ᱾ ᱥᱟᱱᱛᱟᱞ ᱯᱟᱨᱜᱟᱱᱟ ᱨᱮᱜᱮ ᱵᱚᱱ ᱧᱮᱞ ᱮᱫᱟ, ᱥᱮ ᱱᱩᱱᱟᱹᱜ ᱱᱩᱱᱟᱹᱜ ᱡᱟᱢᱤᱱ ᱟᱨ ᱵᱩᱨᱩ ᱠᱚ ᱞᱟ ᱤᱫᱤ ᱠᱮᱫᱟ, ᱫᱷᱤᱨᱤ ᱨᱮᱭᱟᱜ ᱡᱚᱛᱚ ᱠᱷᱚᱱ ᱡᱟᱹᱥᱛᱤ ᱚᱵᱮᱫᱷ ᱢᱟᱭᱱᱤᱝ ᱥᱟᱱᱛᱟᱞ ᱯᱟᱨᱜᱟᱱᱟ ᱨᱮᱜᱮ ᱢᱮᱱᱟᱜᱼᱟ᱾ ᱪᱮᱫ ᱞᱮᱠᱟᱱ ᱛᱟᱥᱣᱤᱨᱮᱢ ᱧᱮᱞ ᱛᱤᱭᱳᱜ ᱮᱫᱟ? ᱢᱟᱱᱮ ᱟᱹᱰᱤ ᱵᱟᱹᱲᱤᱡ ᱠᱟᱱᱟ᱾ ᱡᱮᱞᱮᱠᱟ ᱡᱟᱦᱟᱱᱟᱜ ᱜᱮ ᱦᱩᱭᱩᱜ, ᱵᱚᱞᱮ ᱟᱛᱳ ᱨᱮ ᱡᱟᱦᱟᱱ ᱠᱟᱹᱢᱤ ᱦᱩᱭᱩᱜ, ᱵᱮᱜᱚᱨ ᱜᱨᱟᱢ ᱥᱚᱵᱷᱟ ᱫᱚ ᱵᱟᱝ ᱦᱩᱭᱩᱜᱼᱟ᱾ ᱡᱮᱞᱮᱠᱟ ᱛᱤᱱᱟᱹᱜ ᱢᱟᱭᱱᱤᱝ ᱦᱩᱭᱩᱜ ᱠᱟᱱᱟ, ᱛᱤᱱᱟᱹᱜ ᱢᱟᱭᱱᱤᱝ ᱦᱩᱭᱩᱜ ᱠᱟᱱᱟ, ᱢᱟᱭᱱᱤᱝ ᱦᱩᱭᱩᱜ ᱡᱮᱞᱮᱠᱟ ᱜᱨᱟᱢ ᱥᱚᱵᱷᱟ ᱠᱚ ᱯᱟᱥᱟ, ᱛᱚᱵᱮ ᱟᱹᱱᱤᱡ ᱜᱮ ᱰᱤᱥᱤ ᱥᱮ ᱚᱱᱮ ᱢᱟᱭᱱᱤᱝ ᱚᱯᱷᱤᱥᱟᱨᱮ ᱮᱢ ᱫᱟᱲᱮᱭᱟᱜᱼᱟ᱾ ᱚᱱᱟ ᱢᱟ ᱱᱤᱭᱚᱢ ᱨᱮ ᱢᱮᱱᱟᱜᱼᱟ, ᱢᱮᱱᱠᱷᱟᱱ ᱚᱱᱟ ᱢᱟ ᱵᱟᱝ ᱦᱩᱭᱩᱜ ᱠᱟᱱᱟ, ᱩᱞᱞᱚᱝᱜᱷᱚᱱ ᱠᱟᱱᱟ᱾ ᱦᱮᱸ᱾ ᱚᱱᱟ ᱫᱚ ᱪᱮᱫ ᱠᱚ ᱪᱤᱠᱟᱭᱮᱫᱟ, ᱢᱟᱹᱡᱷᱤ ᱡᱟᱦᱟᱸ ᱞᱮᱠᱟ ᱢᱤᱞᱟᱹᱣ ᱠᱟᱛᱮ ᱵᱚᱭᱦᱟ ᱵᱩᱡᱷᱟᱹᱣ ᱞᱮᱫᱟ, ᱦᱟᱱᱠᱟ ᱱᱟᱝᱠᱟ ᱥᱳᱭ ᱦᱚᱪᱚ ᱠᱮᱫᱟ ᱠᱚ, ᱟᱨ ᱠᱚ ᱪᱤᱠᱟ ᱠᱮᱫᱟ᱾ ᱵᱚᱞᱮ ᱱᱚᱣᱟ ᱨᱮᱭᱟᱜ ᱟᱹᱰᱤ ᱢᱤᱫᱴᱟᱝ ᱪᱮᱫ ᱢᱮᱱᱟ, ᱱᱚᱣᱟ ᱦᱟᱞᱟᱛ ᱟᱹᱰᱤ ᱵᱟᱹᱲᱤᱡ ᱜᱮᱭᱟ᱾ ᱟᱹᱰᱤ ᱵᱟᱹᱲᱤᱡ ᱜᱮᱭᱟ ᱮᱠᱫᱚᱢ ᱛᱮ᱾ ᱦᱟᱞᱟᱛ ᱟᱹᱰᱤ ᱵᱟᱹᱲᱤᱡ ᱜᱮᱭᱟ᱾ ᱚᱱᱟ ᱛᱤᱱᱟᱹᱜ ᱦᱚᱲ ᱠᱚ ᱮᱵᱷᱮᱱᱚᱜᱼᱟ, ᱵᱟᱠᱚ ᱮᱵᱷᱮᱱᱚᱜᱼᱟ, ᱩᱱᱤ ᱫᱚ ᱟᱹᱰᱤ ᱢᱩᱥᱠᱤᱞ ᱜᱮᱭᱟ᱾ ᱟᱨ ᱵᱟᱵᱚᱱ ᱮᱵᱷᱮᱱ ᱞᱮᱱᱠᱷᱟᱱ ᱱᱚᱣᱟ ᱢᱟ ᱪᱟᱵᱟᱜ ᱜᱮᱭᱟ, ᱥᱚᱝᱠᱚᱴ ᱨᱮᱢᱟ ᱢᱮᱱᱟᱜ ᱵᱚᱱ ᱜᱮᱭᱟ᱾ ᱜᱨᱟᱢ ᱥᱚᱵᱷᱟ ᱪᱮᱫ ᱠᱟᱱᱟ ᱢᱮᱱᱛᱮ ᱚᱱᱟ ᱦᱚᱸ ᱵᱟᱠᱚ ᱵᱩᱡᱷᱟᱹᱣ ᱫᱟ ᱢᱟᱹᱡᱷᱤ ᱫᱚ᱾ ᱟᱨ ᱜᱨᱟᱢ ᱥᱚᱵᱷᱟ ᱠᱟᱱ ᱜᱮᱭᱟ ᱟᱥᱚᱞ ᱫᱚ᱾ ᱡᱮᱞᱮᱠᱟ ᱮᱱᱛᱮᱫ ᱱᱚᱣᱟ ᱡᱮᱞᱮᱠᱟ ᱯᱮᱥᱟ ᱠᱟᱹᱱᱩᱱ ᱞᱟᱹᱜᱩᱭᱮᱱᱟ, ᱯᱮᱥᱟ ᱫᱚ ᱢᱚᱛᱞᱚᱵ ᱠᱤ ᱚᱱᱟ ᱥᱤᱰᱩᱞ ᱨᱮᱫᱚ ᱢᱟᱱᱮ ᱯᱚᱧᱪᱟᱭᱮᱛ ᱪᱩᱱᱟᱣ ᱫᱚ ᱵᱟᱝ ᱦᱤᱡᱩᱜ ᱠᱟᱱ ᱛᱟᱦᱮᱱᱟ᱾ ᱚᱱᱟ ᱛᱮ ᱚᱱᱟ ᱠᱚ ᱞᱟᱹᱜᱩᱭᱮᱫᱟ ᱯᱮᱥᱟ 1996 ᱨᱮ, ᱚᱠᱟ ᱫᱚ ᱜᱩᱨᱩᱡᱤ ᱦᱚᱸ ᱵᱷᱩᱨᱤᱭᱟ ᱠᱚᱢᱤᱴᱤ ᱛᱟᱦᱮᱱᱟ, ᱜᱩᱨᱩᱡᱤ ᱦᱚᱸᱭ ᱢᱮᱢᱵᱟᱨ ᱮ ᱛᱟᱦᱮᱸ ᱠᱟᱱᱟ ᱚᱱᱟᱨᱮ᱾ ᱟᱨ ᱚᱱᱟ ᱫᱚ ᱱᱚᱣᱟ ᱠᱟᱱᱟ ᱢᱟᱱᱮ ᱯᱮᱥᱟ ᱢᱚᱛᱞᱚᱵ ᱠᱤ provision of extension in schedule area, ᱢᱟᱱᱮ ᱯᱚᱧᱪᱟᱭᱮᱛ ᱨᱮᱭᱟᱜ ᱠᱚ ᱚᱱᱟ ᱢᱟᱱᱮ ᱚᱱᱟ ᱱᱤᱭᱚᱢ ᱠᱚ ᱵᱟᱲᱦᱟᱣ ᱠᱮᱫᱟ, ᱯᱚᱧᱪᱟᱭᱮᱛ ᱠᱮ, ᱦᱮᱸ, ᱵᱚᱞᱮ ᱚᱱᱟ ᱨᱮᱭᱟᱜ ᱜᱮ ᱢᱤᱫᱴᱮᱱ ᱵᱚᱞᱮ ᱵᱟᱲᱦᱟᱣ ᱦᱩᱣᱟ ᱥᱚᱨᱩᱯ᱾ ᱚᱱᱟ ᱢᱚᱛᱞᱚᱵ ᱠᱤ ᱚᱱᱟ ᱡᱚᱛᱚ ᱠᱚ ᱦᱩᱭᱱᱟ᱾ ᱟᱨ ᱚᱱᱟᱛᱮ ᱜᱨᱟᱢ ᱥᱚᱵᱷᱟ ᱨᱮᱱ ᱱᱩᱠᱩ ᱫᱚ, ᱜᱨᱟᱢ ᱥᱚᱵᱷᱟ ᱨᱮᱱ ᱱᱩᱠᱩ ᱫᱚ, ᱱᱩᱠᱩᱣᱟᱜ ᱢᱩᱠᱷᱤᱭᱟᱹ ᱥᱮ ᱩᱱᱠᱩ ᱨᱮᱱ ᱯᱚᱧᱪᱟᱭᱮᱛ ᱨᱮᱱ ᱢᱮᱢᱵᱟᱨᱟᱜ ᱚᱫᱷᱭᱚᱠᱷᱛᱟ ᱫᱚ ᱜᱨᱟᱢ ᱥᱚᱵᱷᱟ ᱵᱟᱝ ᱦᱩᱭ ᱫᱟᱲᱮᱭᱟᱜᱼᱟ᱾ ᱦᱮᱸ᱾ ᱮᱠᱮᱱ ᱢᱟᱹᱡᱷᱤ ᱥᱮ ᱮᱴᱟᱜ ᱦᱚᱲ ᱠᱚᱠᱚ ᱛᱟᱦᱮᱱᱟ, ᱩᱱᱠᱩᱣᱟᱜ ᱚᱫᱷᱭᱚᱠᱷᱛᱟ ᱨᱮᱜᱮ ᱦᱩᱭᱩᱜᱼᱟ᱾ ᱢᱮᱱᱠᱷᱟᱱ ᱱᱚᱜᱼᱚᱭ ᱱᱚᱣᱟ ᱜᱮ ᱜᱨᱟᱢ ᱥᱚᱵᱷᱟ ᱟᱥᱚᱞ ᱵᱟᱠᱚ ᱵᱩᱡᱷᱟᱹᱣ ᱫᱟ ᱦᱚᱲ ᱡᱮ ᱪᱮᱫ ᱠᱟᱱᱟ ᱜᱨᱟᱢ ᱥᱚᱵᱷᱟ ᱢᱮᱱᱛᱮ᱾ ᱟᱨ ᱜᱨᱟᱢ ᱥᱚᱵᱷᱟ ᱡᱩᱫᱤ ᱱᱤᱭᱚᱢ ᱞᱮᱠᱟ ᱦᱩᱭ ᱞᱮᱱᱠᱷᱟᱱ, ᱮᱠᱫᱚᱢ ᱴᱟᱭᱤᱴ ᱛᱮ ᱦᱩᱭ ᱞᱮᱱᱠᱷᱟᱱ, ᱛᱤᱥ ᱦᱚᱸ ᱵᱟᱝ ᱪᱤᱠᱟᱹ ᱫᱟᱲᱮᱭᱟᱜᱼᱟ᱾ ᱯᱩᱞᱤᱥ ᱦᱚᱸ ᱚᱵᱮᱫᱷ ᱢᱟᱭᱱᱤᱝ ᱥᱟᱯᱳᱨᱴ ᱨᱮᱜᱮ ᱢᱮᱱᱟᱜ ᱠᱚᱣᱟ᱾ ᱮᱠᱫᱚᱢ ᱧᱮᱞᱚᱜ ᱠᱟᱱᱟ, ᱵᱮᱜᱚᱨ ᱤᱭᱟᱹ ᱫᱚ ᱛᱷᱚᱲᱟ ᱦᱩᱭᱩᱜᱼᱟ᱾ ᱠᱟᱹᱱᱩᱱ ᱜᱮ ᱵᱟᱹᱱᱩᱜᱼᱟ ᱚᱸᱰᱮ ᱫᱚ᱾ ᱯᱩᱞᱤᱥ ᱢᱟᱛᱚ ᱦᱚᱨ ᱡᱟᱭᱜᱟ ᱨᱮᱠᱚ ᱦᱩᱭ ᱫᱟᱲᱮᱭᱟᱜᱼᱟ᱾ ᱥᱟᱱᱛᱟᱞ ᱯᱟᱨᱜᱟᱱᱟ ᱨᱮ ᱠᱟᱹᱱᱩᱱ ᱱᱟᱢ ᱨᱮ ᱡᱤᱱᱤᱥ ᱢᱮᱱᱟᱜᱼᱟ ᱥᱮ ᱵᱟᱝ ᱢᱮᱱᱟᱜᱼᱟ? ᱚᱱᱠᱟ ᱫᱚ ᱤᱧ ᱫᱚ ᱵᱟᱹᱧ ᱵᱩᱡᱷᱟᱹᱣ ᱫᱟ᱾ ᱦᱚᱲ ᱛᱤᱱ ᱵᱷᱳᱨ ᱠᱚ ᱮᱢᱟᱱ ᱩᱱ ᱠᱷᱚᱡ ᱫᱚ ᱦᱚᱲ ᱦᱚᱸ ᱠᱟᱹᱱᱩᱱ ᱨᱮᱭᱟᱜ ᱡᱟᱱᱠᱟᱨᱤ ᱵᱟᱲᱟᱭ ᱡᱟᱹᱨᱩᱲ ᱠᱟᱱ ᱛᱟᱠᱚᱣᱟ ᱛᱚ᱾ ᱦᱚᱲ ᱢᱟ ᱠᱟᱹᱱᱩᱱ ᱨᱮᱭᱟᱜ ᱡᱟᱱᱠᱟᱨᱤ ᱵᱟᱹᱱᱩᱜᱼᱟ᱾ ᱚᱠᱚᱭ ᱠᱟᱹᱱᱩᱱ ᱨᱮᱭᱟᱜ ᱡᱟᱱᱠᱟᱨᱤ ᱢᱮᱱᱟᱜ ᱛᱟᱭᱟ, ᱩᱱᱤ ᱠᱟᱹᱱᱩᱱᱮ ᱯᱟᱞᱚᱱ ᱦᱚᱪᱚᱭᱮᱫᱟ ᱥᱮ ᱵᱟᱝ? ᱯᱟᱞᱚᱱ ᱠᱟᱱᱟ, ᱩᱱᱤ ᱢᱟ ᱟᱡ ᱥᱩᱵᱤᱫᱷᱟ ᱞᱮᱠᱟᱭ ᱪᱟᱞᱟᱣ ᱩᱱᱤ ᱢᱟ᱾ ᱟᱫᱚ ᱛᱤᱨᱮ ᱦᱚᱲ ᱠᱟᱹᱱᱩᱱᱮᱢ ᱵᱟᱲᱟᱭᱟ, ᱛᱚᱵᱮ ᱛᱚᱢ ᱠᱟᱹᱱᱩᱱᱮᱢ ᱚᱯᱷᱤᱥᱟᱨ ᱢᱮᱛᱟᱭᱟ, "ᱟᱯ ᱥᱟᱨ ᱤᱭᱮ ᱠᱟᱹᱱᱩᱱ ᱠᱚ ᱩᱞᱞᱚᱝᱜᱷᱚᱱ ᱠᱟᱨ ᱨᱮᱦᱮ ᱦᱮᱸ᱾" ᱟᱨ ᱵᱟᱲᱟᱭ ᱵᱟᱢ ᱵᱟᱲᱟᱭ ᱠᱷᱟᱱ ᱪᱮᱫ ᱮᱢ ᱢᱮᱛᱟᱭᱟ? ᱱᱮᱜᱼᱮ ᱱᱤᱭᱟᱹ ᱠᱟᱱᱟ᱾ ᱛᱚᱵᱮ ᱜᱮᱛᱚ ᱞᱮ ᱞᱟᱹᱲᱦᱟᱹᱭ ᱫᱟᱲᱮᱭᱟᱜᱼᱟ᱾ ᱞᱟᱹᱲᱦᱟᱹᱭ ᱫᱟᱲᱮᱭᱟᱜᱼᱟ᱾ ᱦᱮᱸ᱾ ᱟᱫᱚ ᱟᱭᱢᱟ ᱵᱚᱞᱮ ᱡᱮᱞᱮᱠᱟ ᱢᱚᱦᱮᱥᱯᱩᱨ ᱠᱚᱨᱮ, ᱯᱟᱹᱠᱩᱲ ᱠᱚᱨᱮᱧ ᱢᱤᱴᱤᱝ ᱵᱟᱲᱟ ᱠᱚᱣᱟ ᱢᱟᱹᱡᱷᱤ ᱠᱚ, ᱢᱤᱫ ᱵᱟᱨ ᱠᱚ ᱵᱩᱡᱷᱟᱹᱣ ᱫᱟ, ᱢᱤᱫ ᱵᱟᱨ ᱠᱚ ᱵᱟᱠᱚ ᱵᱩᱡᱷᱟᱹᱣ ᱫᱟ᱾ ᱥᱟᱱᱛᱟᱞ ᱯᱟᱨᱜᱟᱱᱟ ᱨᱮ ᱢᱤᱫᱴᱮᱱ ᱟᱨᱦᱚᱸ ᱟᱹᱰᱤ ᱢᱟᱨᱟᱝ ᱪᱮᱞᱮᱧᱡᱽ ᱠᱟᱱᱟ, ᱡᱮ ᱟᱵᱚ ᱡᱟᱹᱛᱤ ᱨᱮᱱ ᱠᱩᱲᱤ ᱠᱚ ᱮᱴᱟᱜ ᱡᱟᱹᱛᱤ ᱨᱮᱠᱚ ᱵᱟᱯᱞᱟᱭᱮᱫ ᱠᱚᱣᱟ ᱟᱨ ᱩᱱᱠᱩ ᱠᱚ ᱪᱩᱱᱟᱣ ᱠᱚ ᱞᱟᱹᱲᱦᱟᱹᱭᱮᱫ ᱠᱟᱱᱟ᱾ ᱟᱹᱰᱤ ᱪᱚᱨᱪᱟ ᱨᱮ ᱱᱚᱣᱟ ᱱᱚᱝᱠᱟᱱ ᱠᱷᱚᱵᱚᱨ ᱢᱮᱱᱟᱜᱼᱟ ᱥᱮ ᱱᱚᱝᱠᱟᱱ ᱩᱫᱟᱦᱚᱨᱚᱱ ᱧᱮᱞ ᱧᱟᱢᱚᱜ ᱠᱟᱱᱟ᱾ ᱪᱮᱫ ᱞᱮᱠᱟᱢ ᱧᱮᱞ ᱮᱫᱟ, ᱱᱚᱣᱟ ᱥᱚᱢᱟᱡᱽ ᱞᱟᱹᱜᱤᱫ ᱛᱤᱱᱟᱹᱜ ᱢᱟᱨᱟᱝ ᱠᱷᱟᱛᱨᱟ ᱠᱟᱱᱟ? ᱟᱹᱰᱤ ᱠᱷᱟᱛᱨᱟ ᱠᱟᱱᱟ ᱱᱚᱣᱟ ᱫᱚ᱾ ᱡᱮᱞᱮᱠᱟ ᱱᱚᱣᱟ ᱫᱚ ᱠᱟᱱᱟ, ᱡᱮᱞᱮᱠᱟ ᱱᱚᱣᱟ ᱫᱚ ᱠᱟᱱᱟ, ᱢᱟᱱᱮ ᱪᱮᱫ ᱠᱟᱱᱟ, ᱯᱤᱛᱨᱤ ᱯᱨᱚᱫᱷᱟᱱ ᱫᱮᱥ ᱠᱟᱱᱟ, ᱵᱟᱵᱟ ᱦᱚᱲᱟᱜ ᱴᱟᱭᱴᱮᱞ ᱮ ᱧᱟᱢᱟ᱾ ᱟᱨ ᱡᱮᱞᱮᱠᱟ ᱟᱞᱮ ᱱᱚᱰᱮ ᱚᱱᱛᱮ ᱥᱮ ᱧᱮᱞ ᱠᱟᱫᱟ ᱵᱟᱨᱭᱟ ᱥᱮ ᱯᱮᱭᱟ, ᱦᱮᱸ, ᱯᱮᱭᱟᱧ ᱢᱮᱱᱫᱟ, ᱢᱤᱫᱴᱮᱱ ᱵᱚᱞᱱᱚ ᱨᱮ ᱦᱮᱱᱟᱭᱟ, ᱢᱤᱫᱴᱮᱱ ᱤᱭᱟᱹ ᱦᱮᱱᱟᱭᱟ, ᱦᱮᱸ, ᱯᱮᱭᱟ ᱢᱮᱱᱟᱜ ᱠᱚᱣᱟ, ᱯᱟᱹᱠᱩᱲᱤᱭᱟᱹ ᱨᱮ, ᱢᱤᱫᱴᱮᱱ ᱛᱮᱛᱩᱞᱤᱭᱟᱹ ᱨᱮ᱾ ᱟᱯᱱᱟᱨ ᱜᱮ᱾ ᱡᱮᱞᱮᱠᱟ ᱱᱚᱣᱟ ᱫᱚ ᱥᱚᱨᱠᱟᱨᱟᱜ ᱫᱚ ᱢᱚᱡᱽ ᱱᱤᱛᱤ ᱫᱚ ᱵᱟᱝ ᱠᱟᱱᱟ, ᱱᱚᱣᱟ ᱫᱚ ᱥᱚᱨᱠᱟᱨ ᱵᱤᱨᱳᱫᱷ ᱡᱩᱲ ᱠᱟᱱ ᱛᱟᱭᱟ᱾ ᱟᱫᱚ ᱚᱱᱟ ᱫᱚ ᱵᱟᱠᱚ ᱵᱩᱡᱷᱟᱹᱣ ᱫᱟ ᱚᱱᱟ᱾ ᱡᱮᱞᱮᱠᱟ ᱦᱚᱲ ᱫᱚ ᱡᱮᱞᱮᱠᱟ ᱜᱷᱟᱨ ᱡᱟᱶᱟᱭᱚᱜ ᱠᱟᱱᱟ, ᱜᱷᱟᱨ ᱡᱟᱶᱟᱭ ᱠᱷᱟᱱ ᱢᱮᱱᱠᱷᱟᱱ ᱠᱚᱲᱟ ᱜᱤᱫᱽᱨᱟᱹ ᱫᱚ, ᱢᱟᱱᱮ ᱥᱮ ᱜᱤᱫᱽᱨᱟᱹ ᱫᱚ ᱩᱱᱤ ᱡᱟᱶᱟᱭ ᱴᱟᱭᱴᱮᱞ ᱠᱚ ᱧᱟᱢ ᱮᱫᱟ᱾ ᱟᱨ ᱪᱤᱠᱟᱹᱛᱮ ᱠᱩᱲᱤ ᱦᱚᱲᱟᱜ ᱫᱚ ᱱᱚᱰᱮ ᱠᱷᱚᱡ ᱢᱟᱱᱮ ᱵᱚᱝᱥᱟᱣᱞᱤ ᱤᱫᱤ ᱠᱟᱛᱮ ᱦᱟᱸᱰᱮ ᱠᱚ ᱤᱭᱟᱹ, ᱢᱟᱱᱮ ᱪᱩᱱᱟᱣ ᱠᱚ ᱞᱟᱹᱲᱦᱟᱹᱭ ᱠᱟᱱᱟ᱾ ᱪᱩᱱᱟᱣ ᱞᱟᱹᱲᱦᱟᱹᱭ ᱠᱟᱱᱟ᱾ ᱱᱚᱣᱟ ᱫᱚ ᱵᱤᱞᱠᱩᱞ ᱵᱟᱝ ᱦᱩᱭᱩᱜ ᱠᱟᱱᱟ ᱱᱚᱣᱟ ᱫᱚ᱾ ᱟᱫᱚ ᱠᱚ ᱢᱮᱱᱫᱟ ᱠᱳᱨᱴ ᱨᱮ ᱚᱠᱟ ᱞᱮᱠᱟ ᱠᱚ ᱪᱤᱠᱟᱹ ᱠᱟᱫᱟ, ᱚᱱᱟ ᱤᱧ ᱰᱤᱴᱮᱞ ᱫᱚ ᱵᱟᱹᱧ ᱵᱩᱡᱷᱟᱹᱣ ᱠᱟᱫᱟ, ᱢᱮᱱᱠᱷᱟᱱ ᱦᱮᱸ, ᱱᱚᱣᱟ ᱢᱟᱢᱞᱟ ᱠᱳᱨᱴ ᱦᱚᱸ ᱥᱮᱱ ᱥᱮᱴᱮᱨ ᱠᱟᱱ ᱜᱮᱭᱟ, ᱵᱚᱞᱮ ᱱᱚᱝᱠᱟᱱ ᱥᱚᱢᱟᱡᱽ ᱠᱷᱚᱱ, ᱜᱷᱟᱨᱚᱸᱡᱽ ᱠᱷᱚᱱ ᱵᱟᱦᱨᱮ ᱠᱚ ᱵᱟᱯᱞᱟᱜ ᱠᱟᱱ ᱠᱷᱟᱱ ᱫᱚ ᱩᱱᱠᱩ ᱚᱫᱷᱤᱠᱟᱨ ᱵᱟᱝ ᱧᱟᱢ ᱡᱟᱹᱨᱩᱲ ᱠᱟᱱᱟ᱾ ᱡᱮᱞᱮᱠᱟ ᱟᱵᱚᱣᱟᱜ ᱚᱠᱟ ᱚᱱᱟ ᱤᱭᱟᱹ, ᱚᱱᱟ SPT act ᱠᱟᱱᱟ, ᱡᱮᱞᱮᱠᱟ ᱟᱭᱩ ᱠᱩᱲᱤ ᱦᱚᱲ ᱫᱚ ᱮᱱᱛᱮ ᱡᱮᱞᱮᱠᱟ ᱮᱱᱛᱮ ᱡᱟᱶᱟᱭᱮᱱ ᱠᱷᱟᱡ ᱠᱚ ᱚᱱᱠᱟ ᱫᱚ ᱢᱤᱫᱴᱮᱱ ᱱᱮᱣᱛᱟ ᱠᱚ ᱛᱟᱵᱮᱱ ᱡᱚᱢ ᱞᱮᱠᱟ, ᱵᱚᱞᱮ ᱢᱮᱱ ᱞᱮᱠᱷᱟᱡ ᱵᱚᱞᱮ 25% ᱦᱤᱥᱟᱹᱵ ᱵᱚᱞᱮ ᱚᱱᱮ ᱛᱟᱵᱮᱱ ᱡᱚᱢ ᱠᱚ ᱱᱮᱣᱛᱟ ᱠᱚᱣᱟ ᱥᱮ ᱫᱩᱠ ᱥᱩᱠ ᱧᱮᱞ ᱡᱟᱹᱨᱩᱲ ᱠᱟᱱᱟ᱾ ᱟᱨ ᱱᱩᱠᱩ ᱦᱤᱱᱫᱩ ᱠᱚᱫᱚ ᱵᱩᱡᱷᱟᱹᱣ ᱠᱟᱢ, ᱱᱩᱠᱩ ᱫᱚ ᱵᱩᱡᱷᱟᱹᱣ ᱠᱟᱢ ᱠᱚᱲᱟ ᱠᱩᱲᱤ ᱥᱚᱢᱟᱱ ᱵᱷᱟᱜᱽ ᱠᱚ ᱮᱢᱟ ᱠᱚᱣᱟ᱾ ᱛᱚ ᱟᱵᱚᱣᱟᱜ ᱨᱩᱞ ᱡᱚᱛᱚᱣᱟᱜ ᱱᱤᱭᱚᱢ ᱡᱩᱫᱟᱹ ᱡᱩᱫᱟᱹ ᱜᱮᱭᱟ᱾ ᱟᱵᱚᱣᱟᱜ ᱱᱤᱭᱚᱢ, ᱟᱵᱚ ᱫᱚ ᱢᱮᱱᱞᱤ ᱢᱟᱱᱮ ᱠᱟᱥᱴᱚᱢ ᱛᱮᱵᱚ ᱟᱵᱚ ᱫᱚᱵᱚ ᱜᱟᱭᱤᱰᱚᱜ ᱠᱟᱱᱟ᱾ ᱟᱨ ᱚᱱᱟ ᱮᱠᱴ ᱨᱮᱫᱚ ᱵᱟᱹᱱᱩᱜᱼᱟ ᱟᱵᱚ ᱚᱱᱟ SPT act ᱨᱮᱫᱚ᱾ ᱦᱳᱭ᱾ ᱟᱫᱚ ᱠᱟᱥᱴᱚᱢ ᱨᱮ ᱱᱚᱣᱟ ᱠᱟᱱᱟ ᱟᱵᱚ ᱫᱚ᱾ ᱱᱚᱣᱟ ᱢᱤᱫᱴᱮᱱ ᱟᱵᱚ ᱥᱚᱢᱟᱡᱽ ᱞᱟᱹᱜᱤᱫ ᱢᱤᱫᱴᱮᱱ ᱟᱹᱰᱤ ᱢᱟᱨᱟᱝ, ᱟᱹᱰᱤ ᱢᱟᱨᱟᱝ ᱤᱭᱟᱹ ᱠᱟᱱᱟ᱾ ᱡᱮᱞᱮᱠᱟ ᱢᱟᱱᱮ ᱠᱟᱥᱴᱚᱢ ᱨᱮ ᱦᱮᱱᱟᱜ ᱜᱷᱟᱨ ᱡᱟᱶᱟᱭ ᱨᱮᱭᱟᱜ ᱛᱮ, ᱜᱷᱟᱨ ᱡᱟᱶᱟᱭ ᱫᱚ ᱱᱚᱣᱟ ᱠᱟᱱᱟ ᱥᱮ ᱡᱩᱢᱤ ᱫᱟᱱ, ᱟᱨ ᱡᱩᱢᱤ ᱫᱟᱱ ᱫᱚ ᱵᱮᱜᱚᱨ ᱰᱤᱥᱤ ᱛᱚ ᱵᱟᱝ ᱦᱩᱭᱩᱜᱼᱟ᱾ ᱱᱤᱛᱚᱜ ᱪᱮᱫ ᱠᱚ ᱪᱤᱠᱟᱹᱭᱮᱫᱟ ᱱᱩᱠᱩ ᱠᱳᱨᱴ ᱨᱮᱫᱚ, ᱩᱠᱤᱞ ᱮᱯᱷᱤᱰᱮᱵᱷᱤᱴ ᱦᱚᱪᱚ ᱠᱮᱫᱮᱭᱟ, ᱵᱟᱥ ᱚᱱᱟᱛᱮ ᱡᱟᱢᱤᱱᱮ ᱫᱟᱱ ᱤᱫᱤᱭᱟ᱾ ᱱᱚᱣᱟ ᱫᱚ ᱱᱤᱭᱚᱢ ᱫᱚ ᱵᱟᱝ ᱠᱟᱱᱟ ᱱᱚᱣᱟ ᱫᱚ᱾ ᱛᱚ ᱢᱟᱹᱡᱷᱤ ᱠᱚᱣᱟᱜ ᱵᱷᱩᱢᱤᱠᱟ ᱱᱚᱝᱠᱟᱱ, ᱞᱟᱦᱟᱛᱮ 20-25 ᱵᱚᱪᱷᱚᱨ, 30 ᱵᱚᱪᱷᱚᱨ ᱞᱟᱦᱟ ᱟᱸᱡᱚᱢᱚᱜ ᱠᱟᱱ ᱛᱟᱦᱮᱱᱟ ᱵᱚᱞᱮ, ᱟᱜᱟᱨ ᱮᱴᱟᱜ ᱡᱟᱹᱛᱤ ᱨᱮ ᱡᱟᱶᱟᱭᱚᱜ ᱠᱟᱱ ᱠᱷᱟᱱ ᱛᱚᱵᱮ ᱠᱚ ᱢᱟᱹᱡᱷᱤ ᱠᱚ ᱫᱩᱲᱩᱵᱚᱜ ᱠᱟᱱ ᱛᱟᱦᱮᱱᱟ, ᱠᱚ ᱰᱟᱸᱰᱚᱢᱮᱫ ᱠᱚ ᱛᱟᱦᱮᱱᱟ ᱥᱮ ᱡᱟᱦᱟᱸ ᱞᱮᱠᱟᱱᱟᱜ ᱰᱤᱥᱤᱡᱚᱱ ᱠᱚ ᱦᱟᱛᱟᱣᱮᱫ ᱠᱟᱱ ᱛᱟᱦᱮᱱᱟ᱾ ᱱᱤᱛ ᱟᱵᱚᱣᱟᱜ ᱥᱟᱢᱟᱡᱤᱠ ᱥᱚᱝᱨᱚᱪᱚᱱᱟ, ᱥᱟᱢᱟᱡᱤᱠ ᱥᱚᱝᱜᱚᱴᱷᱚᱱ ᱠᱚᱢᱡᱳᱨ ᱮᱱᱛᱮ ᱛᱮᱦᱮᱧ ᱱᱚᱝᱠᱟᱱ ᱡᱤᱱᱤᱥ ᱵᱟᱵᱚᱱ ᱨᱚᱠᱟᱣ ᱫᱟᱲᱮᱭᱟᱜ ᱠᱟᱱᱟ᱾ ᱡᱮᱞᱮᱠᱟ ᱯᱟᱹᱦᱤᱞ ᱫᱚ ᱱᱚᱝᱠᱟ ᱛᱟᱦᱮᱸ ᱠᱟᱱᱟ, ᱮᱴᱟᱜ ᱡᱮ ᱯᱟᱹᱦᱤᱞ ᱫᱚ ᱵᱤᱴᱞᱟᱹ ᱵᱟᱝ ᱛᱟᱦᱮᱸ ᱠᱟᱱᱟ᱾ ᱵᱤᱴᱞᱟᱹ ᱦᱟᱭ ᱛᱟᱦᱮᱸ ᱯᱟᱹᱦᱤᱞ ᱫᱚ ᱮᱱᱛᱮ ᱟᱹᱰᱤ ᱥᱴᱨᱤᱠᱴ ᱛᱟᱦᱮᱸ ᱠᱟᱱᱟ ᱯᱟᱹᱦᱤᱞ ᱫᱚ ᱟᱵᱚᱣᱟᱜ ᱥᱚᱢᱟᱡᱽ ᱫᱚ᱾ ᱟᱫᱚ ᱛᱤᱨᱮ ᱮᱱᱛᱮ ᱢᱟᱱᱮ ᱵᱤᱴᱞᱟᱹ ᱦᱩᱭᱱᱟ ᱞᱟᱹᱭ ᱠᱚ ᱛᱮ ᱠᱤᱨᱛᱤ ᱨᱮ ᱤᱧ ᱦᱚᱸ ᱟᱸᱡᱚᱢᱮᱫ ᱛᱟᱦᱮᱸᱧ, ᱚᱸᱰᱮ ᱯᱟᱥᱮᱡ ᱟᱭᱢᱟ ᱦᱚᱲ ᱠᱚ ᱜᱚᱡ ᱞᱮᱱᱟ᱾ ᱟᱫᱚ ᱚᱱᱮ ᱩᱱ ᱠᱷᱚᱱ ᱥᱚᱨᱠᱟᱨ ᱫᱚᱭ ᱵᱮᱱ ᱠᱮᱫᱟ ᱵᱤᱴᱞᱟᱹ ᱫᱚ᱾ ᱢᱮᱱᱠᱷᱟᱱ ᱫᱚ ᱚᱱᱟ ᱥᱟᱢᱟᱡᱤᱠ ᱵᱚᱦᱤᱥᱠᱟᱨ ᱦᱚᱸ ᱦᱮᱱᱟᱜᱼᱟ᱾ ᱟᱨ ᱥᱟᱢᱟᱡᱤᱠ ᱵᱚᱦᱤᱥᱠᱟᱨ ᱦᱚᱸ ᱱᱚᱣᱟ ᱠᱟᱱᱟ, ᱡᱮᱞᱮᱠᱟ ᱡᱟᱦᱟᱸ ᱢᱮᱱ ᱠᱟᱜ ᱚᱠᱟ ᱥᱟᱢᱟᱡᱤᱠ ᱠᱟᱹᱱᱩᱱ, ᱚᱱᱟ ᱫᱚ ᱢᱟᱱᱮ ᱞᱤᱜᱟᱞ ᱞᱚ ᱫᱚ ᱵᱟᱭ ᱥᱩᱯᱟᱨᱥᱤᱰ ᱫᱟᱲᱮᱭᱟᱜᱼᱟ᱾ ᱢᱮᱱᱠᱷᱟᱱ ᱚᱠᱟ ᱥᱚᱢᱟᱡᱽ ᱨᱮ ᱚᱠᱟ ᱵᱤᱪᱟᱹᱨ ᱦᱩᱭᱩᱜᱼᱟ, ᱯᱷᱚᱭᱥᱞᱟ ᱦᱩᱭᱩᱜᱼᱟ, ᱚᱱᱟ ᱫᱚ ᱜᱨᱟᱢ ᱥᱚᱵᱷᱟ ᱛᱷᱨᱩ ᱜᱮ ᱯᱷᱚᱭᱥᱞᱟ ᱦᱩᱭᱩᱜᱼᱟ᱾ ᱟᱨ ᱜᱨᱟᱢ ᱥᱚᱵᱷᱟ ᱡᱟᱦᱟᱱᱟᱜ ᱠᱚ ᱰᱤᱥᱤᱡᱚᱱ ᱦᱟᱛᱟᱣ ᱠᱮᱫᱟ, ᱢᱮᱱᱠᱷᱟᱱ ᱰᱤᱥᱤᱡᱚᱱ ᱦᱚᱸ ᱱᱤᱥᱯᱚᱠᱷ ᱦᱩᱭᱩᱜ ᱡᱟᱹᱨᱩᱲ ᱠᱟᱱᱟ᱾ ᱱᱚᱣᱟ ᱫᱚ ᱵᱟᱝ ᱠᱟᱱᱟ ᱮᱠ ᱯᱚᱠᱷᱤ ᱵᱟᱝ ᱦᱩᱭᱩᱜ ᱡᱟᱹᱨᱩᱲ ᱠᱟᱱᱟ᱾ ᱟᱨ ᱚᱱᱟ ᱰᱤᱥᱤᱡᱚᱱ ᱦᱟᱛᱟᱣ ᱠᱟᱛᱮ ᱜᱨᱟᱢ ᱥᱚᱵᱷᱟ ᱮᱠᱫᱚᱢ ᱛᱟᱹᱨᱤᱠᱟᱛᱮ ᱜᱨᱟᱢ ᱥᱚᱵᱷᱟ ᱠᱟᱛᱮ ᱚᱱᱟ ᱠᱚᱯᱤ ᱫᱚ ᱥᱤᱳ ᱠᱚ ᱡᱚᱛᱚ ᱮᱢᱚᱜ ᱠᱚ ᱡᱟᱹᱨᱩᱲ ᱠᱟᱱᱟ᱾ ᱟᱫᱚ ᱦᱚᱲ ᱫᱚ ᱚᱱᱟ ᱠᱚ ᱪᱤᱠᱟᱹᱭᱟ ᱚᱱᱟ ᱫᱚ? ᱠᱤ ᱟᱵᱚ ᱜᱮ ᱵᱟᱵᱚᱱ ᱯᱷᱚᱞᱳ ᱫᱟᱲᱮᱭᱟᱜ ᱠᱟᱱ ᱠᱷᱟᱱ ᱫᱚ, ᱛᱚᱵᱮ ᱮᱴᱟᱜ ᱦᱚᱲ ᱫᱚ ᱪᱤᱠᱟᱛᱮ ᱢᱚᱡᱽᱵᱩᱨᱤᱭᱟ ᱡᱮ ᱤᱧᱟᱹᱜ ᱟᱭᱢᱟ ᱟᱵᱚᱣᱟᱜ ᱡᱟᱱᱠᱟᱨᱤ ᱨᱮᱭᱟᱜ ᱚᱵᱷᱟᱵᱽ ᱦᱮᱱᱟᱜᱼᱟ᱾ ᱟᱵᱚᱣᱟᱜ ᱟᱹᱨᱤᱪᱟᱹᱞᱤ ᱢᱟᱱᱟᱣ ᱢᱮ ᱥᱮ ᱱᱚᱣᱟ ᱜᱮ ᱢᱟᱱᱱᱚᱛᱟ ᱮᱢᱟᱜ ᱢᱮ᱾ ᱡᱮᱞᱮᱠᱟ ᱱᱤᱛᱚᱜ ᱢᱟᱱᱮ ᱮᱠᱴ ᱵᱮᱱᱟᱣ ᱠᱟᱱᱟ, ᱮᱠᱴ ᱫᱚ, ᱮᱠᱴ ᱢᱟ ᱞᱟᱹᱜᱩ ᱜᱮ ᱵᱟᱝ ᱞᱟᱹᱜᱩᱜ ᱠᱟᱱᱟ᱾ ᱡᱮᱞᱮᱠᱟ ᱚᱱᱟ ᱤᱭᱟᱹ ᱪᱮᱫ ᱠᱚ ᱢᱮᱱᱟ, ᱜᱳᱪᱚᱨ ᱨᱮᱭᱟᱜ ᱠᱟᱱᱟ, ᱜᱳᱪᱚᱨ ᱫᱚ ᱵᱮᱜᱚᱨ ᱰᱤᱥᱤ ᱛᱮ ᱵᱟᱝ ᱦᱟᱱᱛᱮ ᱱᱟᱛᱮᱜᱼᱟ᱾ ᱢᱮᱱᱠᱷᱟᱱ ᱚᱱᱟ ᱨᱮ ᱦᱚᱲ ᱠᱚ ᱚᱲᱟᱜ ᱮᱫᱟ ᱱᱤᱛ ᱫᱚ, ᱦᱚᱲ ᱠᱚ ᱮᱢᱟ ᱠᱚ ᱠᱟᱱᱟ᱾ ᱟᱨ ᱡᱮᱞᱮᱠᱟ ᱢᱮᱱᱟᱜᱼᱟ ᱤᱭᱟᱹᱛᱮ, ᱢᱟᱱᱮ ᱚᱱᱟ ᱰᱤᱥᱤ ᱫᱚ ᱡᱮᱞᱮᱠᱟ ᱚᱱᱟ ᱤᱭᱟᱹ ᱢᱟᱱᱮ ᱟᱵᱚ ᱚᱠᱟ ᱵᱚ ᱤᱭᱟᱹᱜ ᱠᱟᱱᱟ ᱢᱟᱹᱲᱤ ᱮᱱᱛᱮ ᱚᱱᱟ ᱦᱚᱸᱭ ᱰᱤᱠᱞᱮᱭᱟᱨ ᱫᱟᱲᱮᱭᱟᱜᱼᱟ, ᱥᱚᱢᱥᱟᱱ ᱜᱷᱟᱴ ᱰᱤᱠᱞᱮᱭᱟᱨᱟ᱾ ᱟᱨ ᱚᱱᱟ ᱠᱚ ᱵᱟᱝ ᱦᱩᱭᱩᱜ ᱠᱟᱱᱟ ᱠᱚᱫᱚ᱾ ᱱᱤᱛ ᱫᱚ ᱦᱚᱲ ᱠᱚ ᱪᱤᱠᱟᱹᱭᱮᱫᱟ, ᱟᱯᱟᱱ ᱟᱹᱯᱤᱱ ᱡᱟᱭᱜᱟ ᱛᱚᱯᱟᱜ ᱠᱟᱱᱟ᱾ ᱦᱚᱞᱟᱭ ᱵᱟᱯᱞᱟᱭ ᱟᱭᱢᱟ ᱦᱚᱲᱤᱧ ᱞᱟᱹᱭ ᱵᱟᱲᱟ ᱟᱠᱟᱫ ᱠᱚᱣᱟ, ᱢᱮᱱᱠᱷᱟᱱ ᱵᱟᱠᱚ ᱵᱩᱡᱷᱟᱹᱣ ᱫᱟ ᱮᱱᱦᱚᱸ᱾ ᱟᱫᱚ ᱦᱮᱸ, ᱵᱚᱞᱮ ᱯᱨᱚᱛᱤ ᱡᱚᱢᱤᱱᱮ ᱚᱱᱟ ᱧᱩᱛᱩᱢ ᱛᱮ ᱮᱢ ᱫᱟᱲᱮᱭᱟᱵᱚᱱᱟ᱾ ᱦᱮᱸ, ᱮᱢ ᱫᱟᱲᱮᱭᱟᱜᱼᱟ᱾ ᱟᱫᱚ ᱚᱱᱟ ᱵᱟᱹᱭ ᱵᱟᱹᱭ ᱛᱮ ᱪᱮᱥᱴᱟᱜ ᱠᱟᱱᱟ ᱱᱤᱛᱚᱜ ᱱᱟᱦᱟᱜ, ᱢᱤᱫ ᱵᱟᱨ ᱠᱚᱧ ᱵᱩᱡᱷᱟᱹᱣ ᱟᱠᱟᱫ ᱠᱚᱣᱟ, ᱚᱱᱟ ᱜᱮᱞᱮ ᱪᱤᱠᱟᱹᱭᱟ᱾ ᱟᱫᱚ ᱟᱯᱮ ᱠᱚᱦᱚᱸ ᱞᱮ ᱦᱚᱦᱚ ᱯᱮᱭᱟ ᱛᱟᱭᱚᱢ ᱛᱮ ᱱᱟᱦᱟᱜ᱾ ᱡᱟᱹᱨᱩᱲ ᱞᱮ ᱪᱟᱞᱟᱜᱼᱟ᱾ ᱱᱟᱥᱮᱱᱟᱜ ᱡᱤᱨᱟᱹᱣ ᱤᱧ ᱦᱟᱛᱟᱣ ᱞᱟᱹᱜᱤᱫ ᱱᱚᱰᱮ᱾ ᱟᱨᱦᱚᱸ ᱥᱟᱱᱛᱷᱟᱞ ᱯᱟᱨᱜᱟᱱᱟ, ᱚᱠᱟ ᱫᱚ ᱥᱟᱱᱛᱟᱞᱟᱜ ᱜᱟᱲ ᱵᱚᱱ ᱢᱮᱱ ᱫᱟᱲᱮᱭᱟᱜᱼᱟ, ᱚᱸᱰᱮᱱᱟᱜ ᱛᱤᱱᱟᱹᱜ ᱵᱤᱠᱟᱥ ᱦᱩᱭᱱᱟ? ᱟᱡᱟᱫᱤ ᱨᱮᱭᱟᱜ ᱚᱢᱨᱤᱛ ᱢᱚᱦᱳᱛᱥᱚᱵᱽ ᱨᱮᱭᱟᱜ ᱛᱟᱹᱨᱤᱠᱷ ᱵᱚᱱ ᱱᱚᱜᱼᱚᱭ ᱵᱚᱱ ᱧᱮᱞ ᱛᱤᱭᱳᱜ ᱮᱫᱟ, ᱟᱨ ᱵᱤᱠᱟᱥ ᱦᱚᱸ ᱱᱟᱥᱮᱱᱟᱜ ᱵᱚᱱ ᱥᱚᱱᱚᱛ ᱥᱚᱨᱮᱱ ᱥᱮᱫ ᱠᱷᱚᱱ ᱵᱚᱱ ᱟᱸᱡᱚᱢᱟ᱾ ᱵᱨᱮᱠ ᱛᱟᱭᱚᱢ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱱᱚᱣᱟ ᱴᱨᱟᱭᱤᱵᱽ ᱴᱤᱵᱷᱤ ᱨᱮᱭᱟᱜ ᱥᱚᱨᱮᱱ ᱥᱳ ᱨᱮ ᱛᱮᱦᱮᱧ ᱤᱧ ᱥᱚᱸᱜᱮ ᱢᱮᱱᱟᱭᱟ ᱥᱚᱱᱚᱛ ᱥᱚᱨᱮᱱ᱾ ᱫᱮᱞᱟ ᱵᱚᱱ ᱟᱸᱡᱚᱢᱟ ᱥᱟᱱᱛᱷᱟᱞ ᱯᱟᱨᱜᱟᱱᱟᱣᱟᱜ ᱵᱤᱠᱟᱥ ᱨᱮᱭᱟᱜ ᱛᱷᱚᱲᱟ ᱠᱟᱹᱦᱱᱤ, ᱠᱤᱥᱟᱹ ᱟᱨ ᱦᱟᱹᱠᱤᱠᱟᱛ᱾ ᱪᱮᱫ ᱦᱟᱹᱠᱤᱠᱟᱛ ᱢᱮᱱᱟᱜᱼᱟ ᱥᱟᱱᱛᱷᱟᱞ ᱯᱟᱨᱜᱟᱱᱟ ᱨᱮᱭᱟᱜ ᱵᱤᱠᱟᱥ ᱨᱮᱭᱟᱜ? ᱵᱤᱠᱟᱥ ᱨᱮᱭᱟᱜ ᱫᱚ ᱵᱚᱞᱮ ᱡᱮᱞᱮᱠᱟ ᱚᱸᱰᱮ ᱨᱟᱢᱜᱚᱲ ᱧᱟᱢ ᱞᱮᱱᱟ, ᱛᱟᱦᱮᱸ ᱠᱟᱱᱟᱧ 4 ᱵᱚᱪᱷᱚᱨ ᱱᱚᱣᱟ ᱮᱱᱛᱮᱫ ᱱᱚᱣᱟ ᱨᱟᱢᱜᱚᱲ ᱠᱷᱮᱛᱨᱚ ᱨᱮ ᱥᱮᱱ ᱤᱭᱟᱹ, ᱵᱚᱞᱮ ᱱᱚᱸᱰᱮᱱᱟᱜ ᱟᱨ ᱚᱸᱰᱮᱱᱟᱜ ᱧᱮᱞ ᱠᱮᱫᱟ, ᱟᱹᱰᱤ ᱚᱱᱛᱚᱨ, ᱵᱚᱞᱮ ᱠᱳᱭ ᱠᱚᱢᱯᱮᱨᱤᱡᱚᱱ ᱵᱟᱹᱱᱩᱜᱼᱟ᱾ ᱱᱚᱛᱮ ᱫᱚ ᱪᱟᱥᱵᱟᱥ ᱦᱚᱸ ᱟᱹᱰᱤ ᱦᱮᱱᱟᱜ ᱜᱮᱭᱟ, ᱜᱟᱰᱟ ᱠᱚ ᱦᱮᱱᱟᱜ ᱜᱮᱭᱟ, ᱟᱨ ᱚᱱᱛᱮ ᱫᱚ ᱢᱟᱱᱮ ᱵᱟᱸᱫᱷ ᱮᱢᱟᱱ ᱠᱚ ᱡᱟᱦᱟᱱ ᱤᱭᱟᱹ ᱵᱟᱹᱱᱩᱜᱼᱟ, ᱤᱭᱟᱹ ᱪᱮᱫ ᱠᱚ ᱢᱮᱱᱟ, ᱚᱱᱛᱮ ᱠᱷᱮᱛ ᱦᱚᱸ ᱵᱞᱚᱠ ᱥᱮᱫ ᱦᱚᱸ ᱵᱟᱹᱱᱩᱜᱼᱟ᱾ ᱤᱧ ᱫᱚ ᱫᱤᱱ ᱠᱟᱞᱚᱢ ᱢᱤᱫᱴᱮᱱ ᱯᱷᱚᱨᱮᱥᱴ ᱵᱤᱵᱷᱟᱜᱽ ᱠᱷᱚᱱ ᱟᱨ ᱜᱟᱰᱟᱧ ᱛᱚᱞ ᱦᱚᱪᱚ ᱠᱮᱫᱟ᱾ ᱟᱪᱪᱷᱟ᱾ ᱢᱮᱱᱠᱷᱟᱱ ᱚᱱᱟ ᱦᱚᱸ ᱵᱚᱞᱮ ᱵᱟᱝ ᱤᱭᱟᱹ ᱞᱮᱱ ᱛᱟᱠᱚᱣᱟ, ᱤᱭᱟᱹᱭᱮᱱᱟ, ᱵᱚᱜᱚᱡ ᱮᱱᱟ᱾ ᱟᱨ ᱨᱳᱰ ᱠᱚ ᱨᱮᱭᱟᱜ ᱥᱛᱷᱤᱛᱤ ᱫᱚ ᱡᱮᱞᱮᱠᱟ ᱢᱮᱱ ᱨᱳᱰ ᱫᱚ ᱟᱹᱰᱤ ᱴᱷᱤᱠ ᱜᱮᱭᱟ, ᱢᱮᱱᱠᱷᱟᱱ ᱟᱛᱳ ᱥᱮᱫ ᱫᱚ ᱱᱩᱱᱟᱹᱜ ᱵᱟᱹᱲᱤᱡᱼᱟ ᱵᱟᱝ, ᱵᱚᱞᱮ ᱟᱹᱰᱤ ᱢᱩᱥᱠᱤᱞ ᱜᱮᱭᱟ᱾ ᱵᱚᱞᱮ ᱱᱚᱝᱠᱟ ᱚᱱᱛᱮ ᱴᱨᱟᱠᱴᱚᱨ ᱠᱚ ᱪᱟᱞᱟᱜ ᱠᱟᱱᱟ ᱫᱷᱤᱨᱤ ᱠᱚ ᱤᱭᱟᱹᱛᱮ, ᱵᱚᱞᱮ ᱜᱟᱹᱰᱤ ᱪᱟᱞᱟᱜ ᱫᱚ ᱟᱹᱰᱤ ᱢᱩᱥᱠᱤᱞ ᱜᱮᱭᱟ᱾ ᱦᱮᱸ᱾ ᱫᱚᱥᱟᱨ ᱠᱤ ᱦᱚᱞᱟ ᱢᱟᱦᱫᱮᱨ ᱧᱮᱞᱟ ᱢᱚᱦᱮᱥᱯᱩᱨ, ᱧᱮᱞᱟ ᱢᱚᱦᱮᱥᱯᱩᱨ ᱵᱟᱡᱟᱨ ᱚᱱᱛᱮ, ᱢᱚᱦᱮᱥᱯᱩᱨ ᱵᱟᱡᱟᱨ ᱨᱮᱭᱟᱜ ᱨᱳᱰ ᱱᱩᱱᱟᱹᱜ ᱵᱟᱹᱲᱤᱡ, ᱮᱠᱫᱚᱢ ᱵᱚᱞᱮ ᱚᱦᱚᱢ ᱠᱚᱞᱯᱚᱱᱟ ᱫᱟᱲᱮ ᱠᱮᱭᱟ᱾ ᱵᱚᱞᱮ ᱚᱸᱰᱮ ᱢᱮᱱ ᱵᱟᱡᱟᱨ ᱵᱩᱡᱷᱟᱹᱣ ᱠᱮ ᱢᱚᱦᱮᱥᱯᱩᱨ ᱨᱮᱭᱟᱜ ᱮᱱᱛᱮ᱾ ᱚᱸᱰᱮ ᱠᱷᱚᱱ ᱜᱮ ᱥᱚᱨᱠᱟᱨ ᱠᱚ ᱵᱮᱱᱟᱣ ᱠᱟᱱᱟ᱾ ᱦᱮᱸ, ᱚᱸᱰᱮ ᱠᱷᱚᱱ ᱚᱱᱟ ᱥᱟᱱᱛᱟᱲ ᱯᱟᱨᱜᱟᱱᱟ ᱠᱷᱚᱱ ᱜᱮ ᱥᱚᱨᱠᱟᱨ ᱠᱚ ᱵᱮᱱᱟᱣ ᱠᱟᱱᱟ᱾ ᱦᱮᱸ᱾ ᱥᱚᱨᱠᱟᱨ ᱟᱨ ᱥᱚᱨᱠᱟᱨ ᱥᱮ ᱚᱸᱰᱮ ᱨᱮᱱ ᱡᱚᱱᱯᱨᱚᱛᱤᱱᱤᱫᱷᱤ ᱠᱚ ᱛᱤᱱᱟᱹᱜ ᱮᱢ ᱧᱮᱞᱮᱫ ᱠᱚᱣᱟ ᱵᱚᱞᱮ ᱠᱚ ᱠᱟᱹᱢᱤ ᱠᱟᱱᱟ ᱥᱟᱱᱛᱟᱲ ᱯᱟᱨᱜᱟᱱᱟ ᱨᱮᱭᱟᱜ ᱵᱤᱠᱟᱥ ᱞᱟᱹᱜᱤᱫ? ᱮᱠᱷᱚᱱ ᱟᱠᱚ ᱵᱟᱠᱚ ᱠᱟᱹᱢᱤ ᱠᱟᱱᱟ᱾ ᱡᱮᱞᱮᱠᱟ ᱯᱟᱹᱦᱤᱞ ᱤᱧ ᱵᱟᱵᱩᱞᱟᱞ ᱴᱷᱮᱱ ᱛᱟᱦᱮᱸ ᱨᱮ ᱢᱚᱠᱟᱧ ᱧᱟᱢ ᱞᱮᱫᱟ ᱟᱭᱢᱟ ᱫᱤᱱ, ᱛᱚ ᱵᱟᱵᱩᱞᱟᱞ ᱫᱚ ᱟᱹᱰᱤ ᱢᱚᱡᱽ ᱛᱟᱦᱮᱸ ᱠᱟᱱ ᱛᱟᱭᱟ ᱩᱱᱤᱭᱟᱜ ᱵᱷᱤᱡᱚᱱ ᱛᱮ᱾ ᱟᱨ ᱩᱱᱤ ᱫᱚ ᱪᱮᱫ ᱢᱮᱱ ᱞᱮᱫᱟ ᱵᱚᱞᱮ ᱡᱚᱛᱚ ᱜᱟᱰᱟ ᱨᱮ 5-5 ᱠᱤᱞᱳᱢᱤᱴᱟᱨ ᱢᱤᱫᱴᱮᱱ ᱪᱮᱠ ᱰᱮᱢ ᱵᱮᱱᱟᱜᱼᱟ᱾ ᱟᱫᱚ ᱚᱱᱟ ᱫᱚ ᱵᱟᱝ ᱵᱮᱱᱟᱣ ᱞᱮᱱᱟ᱾ ᱟᱨ ᱱᱤᱛᱤᱧ ᱧᱮᱞ ᱮᱫᱟ ᱚᱱᱟ ᱢᱤᱫᱴᱮᱱ ᱢᱚᱦᱤᱥᱯᱩᱨ ᱜᱟᱰᱟ, ᱚᱱᱟ ᱵᱟᱥᱞᱤ ᱜᱟᱰᱟ ᱠᱚ ᱢᱮᱛᱟᱜ ᱠᱟᱱᱟ, ᱱᱤᱛ ᱫᱚ ᱛᱷᱚᱲᱟ ᱛᱷᱚᱲᱟ ᱫᱟᱜ ᱟᱹᱛᱩ ᱠᱟᱱᱟ, ᱵᱟᱫ ᱵᱟᱹᱠᱤ ᱜᱟᱰᱟ ᱫᱚ ᱛᱚᱯᱟᱜ ᱪᱟᱵᱟᱭᱮᱱᱟ, ᱫᱟᱜ ᱵᱟᱹᱱᱩᱜᱼᱟ᱾ ᱟᱫᱚ ᱚᱱᱟ ᱜᱟᱰᱟ ᱨᱮᱜᱮ ᱠᱚᱢ ᱥᱮ ᱠᱚᱢ 5-5 ᱠᱚᱛᱮ ᱪᱮᱠ ᱰᱮᱢ ᱞᱮᱠᱟ ᱛᱟᱦᱮᱱ ᱠᱷᱟᱱ 5 ᱯᱷᱩᱴ ᱠᱚ ᱩᱥᱩᱞ ᱠᱟᱛᱮ᱾ ᱱᱤᱭᱟᱹ ᱫᱚᱢ ᱢᱟ ᱫᱟᱜ ᱦᱚᱸ ᱵᱟᱹᱱᱩᱜ, ᱱᱤᱭᱟᱹ ᱫᱚᱢ ᱢᱟ ᱟᱠᱟᱞ ᱨᱮᱭᱟᱜ, ᱱᱤᱭᱟᱹ ᱫᱚᱢ ᱢᱟ ᱟᱠᱟᱞ ᱜᱮ ᱯᱟᱲᱟᱣ ᱮᱱ ᱵᱩᱡᱷᱟᱹᱜ ᱠᱟᱱᱟ᱾ ᱱᱤᱛᱚᱜ ᱯᱟᱹᱠᱩᱲ ᱡᱮᱞᱟ ᱠᱚᱢᱯᱞᱤᱴ ᱟᱠᱟᱞ ᱜᱮᱭᱟ ᱮᱠᱫᱚᱢ ᱛᱮ᱾ ᱡᱮᱞᱮᱠᱟ ᱱᱚᱛᱮ ᱱᱤᱛᱚᱜ ᱨᱟᱸᱪᱤ ᱫᱟᱜ ᱮᱫᱟ, ᱢᱮᱱᱠᱷᱟᱱ ᱚᱸᱰᱮ ᱟᱞᱮ ᱥᱮᱫ ᱫᱚ ᱦᱩᱲᱩ ᱫᱚ ᱜᱚᱡ ᱪᱟᱵᱟᱭᱮᱱᱟ᱾ ᱢᱟᱱᱮ 2-3 ᱛᱚᱲᱟ ᱪᱷᱟᱲᱟ ᱫᱟᱜ ᱠᱮᱫᱟ, ᱛᱟᱭᱚᱢ ᱛᱮ ᱤᱭᱟᱹᱭᱮᱱᱟ ᱮᱠᱫᱚᱢ ᱛᱮ᱾ ᱵᱟᱝ ᱫᱚ ᱢᱤᱫᱴᱮᱱ ᱰᱷᱚᱝ ᱨᱮᱭᱟᱜ ᱦᱟᱥᱯᱟᱛᱟᱞ ᱢᱮᱱᱟᱜᱼᱟ, ᱵᱟᱝ ᱫᱚ ᱢᱤᱫᱴᱮᱱ ᱰᱷᱚᱝ ᱨᱮᱭᱟᱜ ᱥᱠᱩᱞ ᱢᱮᱱᱟᱜᱼᱟ᱾ ᱚᱠᱟ ᱫᱚᱵᱚᱱ ᱢᱮᱱ ᱫᱟᱲᱮᱭᱟᱜ ᱵᱚᱞᱮ ᱥᱟᱱᱛᱟᱞ ᱯᱟᱨᱜᱟᱱᱟ ᱨᱮᱱ ᱦᱚᱲ ᱫᱚ ᱯᱟᱲᱦᱟᱜ ᱞᱟᱹᱜᱤᱫ ᱥᱮ ᱨᱟᱱᱚᱜ ᱞᱟᱹᱜᱤᱫ ᱵᱟᱦᱨᱮ ᱛᱮ ᱵᱟᱝ ᱥᱮᱱᱚᱜ ᱦᱩᱭᱩᱜ ᱛᱟᱭᱟ᱾ ᱢᱤᱫᱴᱮᱱ ᱮᱢᱥ ᱫᱮᱣᱜᱷᱚᱨ ᱨᱮ ᱡᱟᱹᱨᱩᱲ ᱱᱚᱜᱼᱚᱭ ᱥᱩᱨ ᱫᱤᱱ ᱠᱚ ᱠᱷᱩᱞᱟᱹᱣ ᱠᱟᱫᱟ, ᱢᱮᱱᱠᱷᱟᱱ ᱯᱨᱟᱭᱵᱷᱮᱴ ᱨᱮᱦᱚᱸ ᱦᱟᱥᱯᱟᱛᱟᱞ ᱨᱟᱱ ᱞᱟᱹᱜᱤᱫ ᱦᱚᱲ ᱨᱟᱸᱪᱤ ᱟᱨ ᱨᱟᱢᱯᱩᱨ ᱦᱟᱴ ᱠᱚ ᱪᱟᱞᱟᱜ ᱠᱟᱱᱟ᱾ ᱦᱮᱸ, ᱟᱹᱰᱤ ᱯᱟᱠᱟᱢ ᱫᱤᱥᱟᱹ ᱟᱹᱫᱤᱧᱟ ᱵᱟᱹᱵᱩ᱾ ᱵᱚᱞᱮ ᱟᱞᱮ ᱟᱛᱳ ᱨᱮᱜᱮ ᱢᱤᱫᱴᱮᱱ ᱨᱮᱯᱷᱟᱨᱟᱞ ᱦᱟᱥᱯᱟᱛᱟᱞ ᱛᱮᱭᱟᱨ ᱵᱮᱱᱟᱜ ᱠᱟᱱ ᱛᱟᱦᱮᱸᱫ, ᱟᱭᱢᱟ ᱫᱤᱱ ᱦᱩᱭᱱᱟ᱾ ᱟᱨ ᱤᱧ ᱛᱤᱨᱮ ᱥᱟᱨᱵᱷᱤᱥ ᱨᱤᱧ ᱛᱟᱦᱮᱸ ᱠᱟᱱᱟ ᱩᱱ ᱡᱚᱠᱷᱚᱡ ᱜᱮ᱾ ᱟᱫᱚ ᱪᱮᱫ ᱠᱟᱨᱚᱱ ᱛᱮ ᱚᱱᱟ ᱫᱚ ᱵᱚᱱᱫ ᱮᱱᱟ, ᱟᱨ ᱵᱚᱱᱫ ᱜᱮ ᱦᱮᱱᱟᱜᱼᱟ ᱱᱤᱛ ᱫᱚ᱾ ᱟᱫᱚ ᱤᱧᱟᱹᱜ ᱤᱪᱪᱷᱟ ᱛᱟᱦᱮᱸ ᱠᱟᱱᱟ ᱵᱚᱞᱮ ᱡᱮᱞᱮᱠᱟ ᱱᱩᱭ ᱥᱴᱮᱯᱷᱟᱱ ᱫᱟ ᱥᱚᱸᱜᱮ ᱵᱟᱹᱧ ᱜᱟᱞᱢᱟᱨᱟᱣ ᱫᱟᱲᱮᱭᱟᱫᱟ, ᱠᱚᱢ ᱥᱮ ᱠᱚᱢ ᱥᱚᱨᱠᱟᱨ ᱱᱚᱣᱟ ᱫᱷᱮᱭᱟᱱ ᱡᱟᱹᱨᱩᱲ ᱠᱟᱱᱟ᱾ ᱟᱨ ᱚᱸᱰᱮ ᱵᱮᱱᱟᱣ ᱞᱮᱱᱠᱷᱟᱱ ᱮᱱᱛᱮ ᱚᱱᱟ ᱴᱷᱮᱱ ᱨᱮᱯᱷᱟᱨᱟᱞ ᱦᱟᱥᱯᱟᱛᱟᱞ ᱟᱹᱰᱤ ᱵᱷᱟᱹᱞᱤ ᱦᱩᱭᱩᱜᱼᱟ᱾ ᱛᱚ ᱟᱞᱮ ᱫᱚ ᱚᱱᱟ ᱵᱟᱝᱜᱟᱞ ᱠᱷᱚᱱ ᱫᱚᱞᱮ ᱥᱩᱨ ᱜᱮᱭᱟ᱾ ᱟᱨ ᱚᱱᱛᱮᱱᱟᱜ ᱦᱚᱨ ᱫᱚ ᱡᱮᱞᱮᱠᱟ ᱱᱤᱛ ᱫᱚ ᱡᱷᱟᱲᱠᱷᱚᱸᱰ ᱵᱷᱳᱨ ᱦᱚᱨ ᱫᱚ ᱴᱷᱤᱠ ᱜᱮᱭᱟ, ᱦᱟᱱᱛᱮ ᱵᱟᱝᱜᱟᱞ ᱥᱮᱫ ᱟᱨᱦᱚᱸ ᱵᱟᱹᱲᱤᱡ ᱜᱮᱭᱟ᱾ ᱢᱮᱱ ᱨᱳᱰ ᱫᱚ ᱴᱷᱤᱠ ᱜᱮᱭᱟ, ᱚᱱᱟ ᱤᱭᱟᱹ ᱫᱚ ᱢᱟᱱᱮ ᱡᱷᱟᱲᱠᱷᱚᱸᱰ ᱨᱮᱭᱟᱜ ᱫᱚ᱾ ᱢᱮᱱᱠᱷᱟᱱ ᱡᱟᱦᱟᱸ ᱟᱛᱳ ᱥᱮᱫ ᱮᱢ ᱤᱭᱟᱹᱭᱮᱱᱟ, ᱚᱱᱟ ᱨᱳᱰ ᱫᱚ ᱟᱹᱰᱤ ᱢᱩᱥᱠᱤᱞ ᱜᱮᱭᱟ ᱮᱠᱫᱚᱢ ᱛᱮ᱾ ᱦᱚᱲ ᱠᱚᱣᱟᱜ ᱨᱟᱡᱽᱱᱤᱛᱤᱠ ᱥᱚᱢᱟᱡᱽ ᱵᱩᱡᱽ ᱚᱠᱟ ᱞᱮᱠᱟᱢ ᱧᱮᱞ ᱛᱤᱭᱳᱜ ᱮᱫᱟ? ᱢᱟᱱᱮ ᱡᱟᱦᱟᱱ ᱩᱱᱟᱹᱜ ᱡᱟᱜᱽᱨᱩᱠ ᱵᱟᱹᱱᱩᱜ ᱠᱚᱣᱟ᱾ ᱢᱤᱫ ᱵᱟᱨ ᱦᱚᱲ ᱚᱠᱚᱭ ᱯᱟᱲᱦᱟᱜ ᱦᱚᱲ ᱛᱤᱱᱟᱹᱜ ᱦᱚᱲ ᱢᱮᱱᱟᱜ ᱠᱚᱣᱟ, ᱤᱱᱟᱹᱜ ᱦᱚᱲ ᱜᱮ, ᱵᱟᱫ ᱵᱟᱹᱠᱤ ᱦᱚᱲ ᱠᱚ ᱵᱮᱥᱤ ᱢᱚᱛᱞᱚᱵ ᱵᱟᱹᱱᱩᱜ ᱛᱟᱠᱚᱣᱟ᱾ ᱟᱜᱟᱨ ᱢᱮᱱᱠᱷᱟᱱ ᱥᱟᱱᱛᱟᱲ ᱯᱟᱨᱜᱟᱱᱟ ᱪᱤᱠᱟ ᱛᱮᱵᱚᱱ ᱮᱵᱷᱮᱱ ᱠᱚᱣᱟ, ᱛᱚᱵᱮ ᱪᱮᱫ ᱡᱳᱡᱚᱱᱟ ᱢᱮᱱᱟᱜᱼᱟ ᱟᱢ ᱴᱷᱮᱱ? ᱡᱳᱡᱚᱱᱟ ᱫᱚ ᱱᱚᱣᱟ ᱠᱟᱱᱟ ᱠᱤ ᱵᱩᱡᱷᱟᱹᱣ ᱠᱚᱣᱟ, ᱱᱩᱠᱩ ᱢᱟᱹᱡᱷᱤ ᱠᱚᱜᱮ ᱮᱵᱷᱮᱱ ᱠᱚ ᱦᱩᱭᱩᱜᱼᱟ, ᱥᱮ ᱢᱤᱫ ᱵᱟᱨ ᱠᱚ ᱡᱩᱣᱟᱹᱱ ᱠᱚᱲᱟ ᱠᱚᱜᱮ ᱵᱩᱡᱷᱟᱹᱣ ᱠᱚ ᱦᱩᱭᱩᱜᱼᱟ᱾ ᱛᱚ ᱵᱮᱜᱚᱨ ᱡᱩᱣᱟᱹᱱ ᱠᱚᱲᱟ ᱮᱵᱷᱮᱱ ᱠᱟᱛᱮ ᱫᱚ ᱱᱚᱣᱟ ᱵᱟᱫᱞᱟᱣ ᱫᱚ ᱵᱟᱝ ᱦᱩᱭᱩᱜᱼᱟ᱾ ᱢᱤᱫ ᱵᱟᱨ ᱠᱚ ᱛᱤᱱᱟᱹᱜ ᱯᱟᱲᱦᱟᱜ ᱠᱚᱲᱟ ᱦᱮᱱᱟᱜ ᱠᱚ, ᱩᱱᱠᱩ ᱠᱚ ᱮᱵᱷᱮᱱ ᱠᱚ ᱦᱩᱭᱩᱜᱼᱟ, ᱪᱮᱫ ᱟᱠᱚ ᱦᱩᱭᱩᱜᱼᱟ, ᱱᱩᱠᱩ ᱠᱚ ᱦᱚᱛᱮ ᱛᱮᱜᱮ ᱡᱟᱜᱽᱨᱩᱠᱛᱟ ᱫᱚ ᱯᱷᱮᱞᱟᱣ ᱦᱩᱭᱩᱜᱼᱟ᱾ ᱨᱟᱡᱽᱱᱤᱛᱤ ᱚᱸᱰᱮᱱᱟᱜ ᱪᱮᱫ ᱞᱮᱠᱟᱢ ᱧᱮᱞ ᱮᱫᱟ? ᱵᱚᱞᱮ ᱯᱚᱡᱤᱴᱤᱵᱷ ᱯᱚᱞᱤᱴᱤᱠᱥ ᱢᱮᱱᱟᱜᱼᱟ ᱥᱮ ᱮᱠᱮᱱ ᱥᱮᱞᱯᱷ ᱳᱨᱤᱭᱮᱱᱴᱮᱥᱚᱱ? ᱢᱟᱱᱮ ᱥᱮᱞᱯᱷ ᱳᱨᱤᱭᱮᱱᱴᱮᱥᱚᱱ ᱞᱮᱠᱟ ᱫᱷᱟᱨᱟ ᱜᱮ ᱵᱩᱡᱷᱟᱹᱜ ᱠᱟᱱ᱾ ᱡᱟᱦᱟᱸᱭ ᱡᱤᱛᱟᱹᱣ ᱮᱱᱟ, ᱦᱚᱲ ᱦᱚᱸ ᱢᱚᱛᱞᱚᱵ ᱵᱟᱹᱱᱩᱜᱼᱟ, ᱢᱤᱫ ᱵᱟᱨ ᱠᱚ ᱡᱟ ᱥᱚᱸᱜᱮ ᱦᱮᱱᱟᱜ ᱠᱚᱣᱟ, ᱩᱱᱠᱩ ᱠᱚ ᱞᱟᱦᱟ ᱛᱟᱭᱚᱢᱚᱜ ᱠᱟᱱᱟ᱾ ᱫᱚᱥᱟᱨ ᱢᱤᱫᱴᱮᱱ, ᱱᱚᱣᱟ ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ, ᱡᱮᱞᱮᱠᱟ ᱮᱱᱛᱮᱫ ᱱᱩᱠᱩ, ᱱᱚᱣᱟ ᱫᱚ ᱮᱱᱛᱮᱫ ᱥᱤᱰᱩᱞ ᱮᱨᱤᱭᱟ ᱠᱟᱱᱟ, ᱥᱤᱰᱩᱞ ᱮᱨᱤᱭᱟ ᱦᱤᱥᱟᱹᱵ ᱛᱮ ᱦᱚᱲ ᱠᱚ ᱛᱤᱸᱜᱩᱱ ᱠᱟᱱᱟ, ᱚᱸᱰᱮ ᱠᱷᱚᱱ ᱮᱠᱮᱱ ᱴᱨᱟᱭᱵᱟᱞ ᱠᱚ ᱛᱤᱸᱜᱩᱱ ᱠᱟᱱᱟ᱾ ᱟᱨ ᱤᱱᱟᱹ ᱛᱟᱭᱚᱢ ᱫᱚ ᱟᱠᱚ ᱱᱩᱠᱩ ᱵᱚᱞᱮ ᱱᱩᱠᱩ MLA ᱥᱮ MP ᱟᱨ ᱯᱨᱚᱛᱤᱱᱤᱫᱷᱤ ᱫᱚ ᱟᱠᱚ ᱫᱚ ᱮᱴᱟᱜ ᱨᱮᱱ ᱠᱚ ᱪᱩᱱᱟᱹᱣᱮᱫ ᱠᱚᱣᱟ ᱦᱚᱲ ᱪᱟᱠᱚ ᱫᱚ᱾ ᱟᱨ ᱠᱟᱛᱷᱟ ᱫᱚ ᱱᱚᱣᱟ ᱠᱟᱱᱟ ᱛᱮ ᱱᱚᱣᱟ ᱟᱵᱚᱣᱟᱜ ᱚᱱᱟ ᱤᱭᱟᱹ ᱥᱤᱰᱩᱞ ᱨᱮᱭᱟᱜ ᱛᱮ ᱟᱵᱚᱣᱟᱜ ᱠᱟᱥᱴᱚᱢ ᱠᱚ ᱡᱚᱜᱟᱣ ᱫᱚᱦᱚᱭ ᱞᱟᱹᱜᱤᱫ ᱛᱮ ᱱᱩᱠᱩ ᱫᱚᱠᱚ ᱤᱭᱟᱹᱣ ᱠᱟᱱᱟ᱾ ᱟᱫᱚ ᱚᱠᱟ ᱞᱮᱠᱟ ᱫᱷᱟᱨᱟᱛᱮ ᱱᱩᱠᱩ ᱠᱚ ᱮᱴᱟᱜ ᱠᱚ ᱵᱮᱱᱟᱣᱮᱫ ᱠᱚᱣᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱡᱟᱦᱟᱱ ᱱᱤᱭᱚᱢ ᱠᱟᱹᱱᱩᱱ ᱢᱮᱱᱟᱜ ᱥᱮ ᱵᱟᱝ ᱠᱟᱱᱟ, ᱢᱮᱱᱠᱷᱟᱱ ᱱᱚᱣᱟ ᱫᱚ ᱵᱟᱝ ᱦᱩᱭᱩᱜ ᱠᱟᱱᱟ᱾ ᱚᱱᱟ ᱫᱚ ᱩᱱᱠᱩ ᱜᱮ ᱢᱟᱱᱮ ᱯᱨᱚᱛᱤᱱᱤᱫᱷᱤ ᱵᱮᱱᱟᱣ ᱡᱟᱹᱨᱩᱲ ᱠᱟᱱᱟ, ᱚᱠᱚᱭ ᱫᱚ ᱟᱵᱚᱣᱟᱜ ᱠᱟᱥᱴᱚᱢ ᱨᱮᱭᱟᱜ ᱵᱟᱲᱟᱭ, ᱟᱵᱚᱣᱟᱜ ᱦᱚᱲ ᱥᱚᱢᱟᱡᱽ ᱨᱮᱭᱟᱜ ᱛᱷᱚᱲᱟ ᱵᱟᱲᱟᱭ, ᱟᱨ ᱟᱵᱚᱣᱟᱜ ᱵᱚᱞᱮ ᱞᱟᱹᱜᱤᱫ ᱛᱷᱚᱲᱟ ᱞᱟᱹᱜᱤᱫᱚᱜ ᱩᱱᱤ ᱦᱩᱭᱩᱜ ᱡᱟᱹᱨᱩᱲ ᱠᱟᱱ ᱛᱟᱭᱟ, ᱩᱱᱤ ᱯᱨᱚᱛᱤᱱᱤᱫᱷᱤ ᱫᱚ᱾ ᱟᱯᱮ ᱢᱟ ᱡᱷᱟᱲᱠᱷᱚᱸᱰ ᱞᱟᱹᱜᱤᱫ ᱯᱮ ᱠᱚᱲᱟ ᱵᱤᱫᱟᱹᱞ ᱨᱮᱯᱮ ᱟᱱᱫᱳᱞᱚᱱ ᱠᱮᱫᱟ, ᱩᱱ ᱡᱚᱠᱷᱚᱡ ᱨᱮᱭᱟᱜ ᱡᱷᱟᱲᱠᱷᱚᱸᱰ ᱟᱨ ᱱᱤᱛ ᱨᱮᱭᱟᱜ ᱡᱷᱟᱲᱠᱷᱚᱸᱰ, ᱩᱱ ᱡᱚᱠᱷᱚᱡ ᱨᱮᱭᱟᱜ ᱫᱩᱢᱠᱟ ᱟᱨ ᱱᱤᱛ ᱨᱮᱭᱟᱜ ᱫᱩᱢᱠᱟ, ᱛᱤᱱᱟᱹᱜ ᱮᱢ ᱧᱮᱞ ᱛᱤᱭᱳᱜ ᱫᱟ ᱵᱚᱞᱮ ᱵᱚᱫᱚᱞ ᱮᱱᱟ ᱥᱮ ᱪᱮᱨᱦᱟᱭᱮᱱᱟ? ᱦᱮᱸ, ᱵᱚᱫᱚᱞ ᱫᱚ ᱱᱚᱣᱟ ᱵᱚᱫᱚᱞ ᱮᱱᱛᱮ ᱵᱤᱠᱟᱥ ᱦᱩᱭᱱᱟ, ᱟᱭᱢᱟ ᱦᱟᱱᱟ ᱚᱲᱟᱜ ᱦᱩᱭᱱᱟ, ᱦᱟᱱᱟ ᱠᱚ ᱟᱭᱢᱟ ᱠᱚ ᱡᱟᱹᱥᱛᱤᱭᱮᱱᱟ᱾ ᱟᱨ ᱦᱚᱲ ᱜᱮ ᱠᱷᱟᱹᱞᱤ ᱠᱚ ᱥᱟᱸᱜᱮ ᱠᱟᱱᱟ᱾ ᱥᱟᱸᱜᱮᱭᱮᱱᱟ᱾ ᱵᱚᱞᱮ ᱚᱠᱚᱭ ᱞᱟᱦᱟ ᱦᱚᱲ ᱫᱚ ᱵᱟᱝ, ᱫᱤᱠᱩ ᱠᱚ ᱥᱟᱸᱜᱮᱭᱮᱱᱟ ᱢᱮᱱ ᱫᱟᱲᱮᱭᱟᱜᱼᱟ᱾ ᱚᱠᱚᱭ ᱞᱟᱦᱟ ᱟᱠᱟᱱ ᱦᱚᱲ ᱜᱮ ᱞᱟᱦᱟᱭᱮᱱᱟ, ᱢᱮᱱᱠᱷᱟᱱ ᱚᱠᱚᱭ ᱛᱟᱭᱚᱢ ᱟᱠᱟᱱ ᱠᱚᱫᱚ ᱚᱸᱰᱮ ᱜᱮ ᱦᱮᱱᱟᱜ ᱠᱚᱣᱟ᱾ ᱚᱱᱠᱟ ᱠᱟᱱᱟ᱾ ᱵᱚᱞᱮ ᱚᱠᱟ ᱪᱮᱫ ᱩᱫᱽᱫᱮᱥ ᱛᱮ ᱱᱚᱣᱟ ᱵᱚᱞᱮ ᱚᱱᱮ ᱡᱮᱞᱮᱠᱟ ᱛᱮ ᱨᱤᱡᱟᱨᱵᱷᱮᱥᱚᱱ ᱠᱚ ᱢᱟᱱᱮ ᱞᱟᱹᱜᱩ ᱠᱟᱫᱟ, ᱡᱮ ᱞᱟᱛᱟᱨ ᱦᱚᱲ ᱪᱮᱛᱟᱱ ᱠᱚᱣᱟ ᱟᱨ ᱛᱚᱵᱮ ᱢᱟᱱᱮ ᱢᱩᱠᱷ ᱫᱷᱟᱨᱟ ᱟᱹᱜᱩ ᱠᱟᱛᱮ ᱛᱚᱵᱮ ᱠᱚ ᱥᱚᱢᱟᱱᱚᱜᱼᱟ, ᱢᱮᱱᱠᱷᱟᱱ ᱫᱚ ᱞᱟᱛᱟᱨ ᱨᱮᱱ ᱠᱚ ᱞᱟᱛᱟᱨ ᱪᱟᱞᱟᱜ ᱠᱟᱱᱟ, ᱪᱮᱛᱟᱱ ᱨᱮᱱ ᱠᱚ ᱪᱮᱛᱟᱱ ᱠᱟᱱᱟ᱾ ᱩᱱᱠᱤᱱ ᱛᱟᱞᱟᱨᱮ ᱚᱱᱟ ᱟᱨᱦᱚᱸ ᱜᱮᱯ ᱫᱚ ᱵᱚᱞᱮ ᱵᱟᱝ ᱠᱚᱢᱚᱜ ᱠᱟᱱᱟ᱾ ᱜᱮᱯ ᱠᱚᱢᱚᱜ ᱞᱟᱹᱜᱤᱫ ᱫᱚ ᱨᱤᱡᱟᱨᱵᱷᱮᱥᱚᱱ ᱫᱚ ᱠᱟᱱᱟ᱾ ᱱᱩᱠᱩ ᱛᱷᱚᱲᱟ ᱪᱮᱛᱟᱱ ᱦᱤᱡᱩᱜ ᱡᱟᱹᱨᱩᱲ ᱛᱟᱦᱮᱸ ᱠᱚᱜ ᱠᱟᱱᱟ᱾ ᱨᱤᱡᱟᱨᱵᱷᱮᱥᱚᱱ ᱦᱚᱸ ᱛᱤᱱᱟᱹᱜ ᱯᱟᱞᱚᱱᱚᱜ ᱠᱟᱱᱟ, ᱡᱮᱞᱮᱠᱟ ᱮᱱᱛᱮᱫ ᱵᱚᱞᱮ ᱚᱱᱟ ᱫᱚ ᱥᱚᱨᱠᱟᱨᱤ ᱰᱟᱴᱟ ᱧᱮᱧᱮᱞ ᱦᱩᱭᱩᱜᱼᱟ᱾ ᱡᱮᱞᱮᱠᱟ ᱟᱞᱮ ᱟᱹᱛᱩ ᱨᱮ ᱤᱧ ᱛᱟᱦᱮᱸ ᱠᱟᱱᱟ ᱛᱚ ᱢᱤᱫᱴᱮᱡ ᱦᱚᱸ ᱠᱟᱹᱢᱤ ᱦᱚᱲ ᱵᱟᱹᱱᱩᱜ ᱠᱚᱣᱟ᱾ ᱵᱚᱞᱮ ᱚᱱᱠᱟ ᱜᱮ ᱵᱚᱞᱮ ᱰᱟᱴᱟ ᱵᱮᱱᱟᱣ ᱞᱮᱠᱷᱟᱡ ᱡᱩᱫᱤ ᱮᱠ ᱮᱠ ᱢᱤᱫᱴᱤᱝ ᱢᱮᱱ ᱠᱚᱜ ᱠᱚᱣᱟ ᱢᱟᱹᱡᱷᱤ ᱠᱚ, ᱵᱚᱞᱮ ᱵᱟᱱᱟᱨ ᱢᱚᱦᱮᱥᱯᱩᱨ ᱟᱨ ᱯᱟᱹᱠᱩᱲᱤᱭᱟᱹ ᱨᱮᱱ ᱛᱤᱱᱟᱹᱜ ᱟᱛᱳ ᱦᱚᱲ ᱢᱮᱱᱟᱜ ᱠᱚᱣᱟ, ᱡᱚᱛᱚ ᱰᱟᱴᱟ ᱞᱮ ᱵᱮᱱᱟᱣ ᱮᱫᱟ ᱱᱟᱦᱟᱜ ᱛᱤᱱᱟᱹᱜ ᱦᱚᱲ ᱠᱚ ᱢᱮᱱᱟᱜ ᱠᱚᱣᱟ᱾ ᱢᱮᱱᱠᱷᱟᱱ ᱡᱮᱞᱮᱠᱟ ᱯᱟᱹᱠᱩᱲᱤᱭᱟᱹ ᱜᱮ ᱦᱮᱱᱟᱜ ᱠᱚᱣᱟ, ᱚᱸᱰᱮ ᱫᱤᱠᱩ ᱠᱚ ᱢᱮᱱᱟᱜ ᱠᱚᱣᱟ, ᱩᱱᱠᱩ ᱵᱩᱡᱷᱟᱹᱣ ᱠᱟᱢ ᱦᱚᱲ ᱠᱚ ᱡᱟᱹᱥᱛᱤ ᱩᱱᱠᱩ ᱱᱩᱠᱨᱤ ᱦᱮᱱᱟᱜ ᱠᱚᱣᱟ᱾ ᱟᱫᱚ ᱚᱱᱟ ᱨᱤᱡᱟᱨᱵᱷᱮᱥᱚᱱ ᱨᱮᱭᱟᱜ ᱢᱚᱦᱚᱛ ᱫᱚ ᱚᱠᱟᱭᱮᱱᱟ ᱟᱫᱚ? ᱟᱫᱚ ᱥᱚᱨᱠᱟᱨ ᱥᱮᱱ ᱰᱟᱴᱟ ᱦᱮᱱᱟᱜ ᱥᱮ ᱵᱟᱹᱱᱩᱜᱼᱟ, ᱚᱱᱟ ᱫᱚ ᱥᱚᱨᱠᱟᱨ ᱜᱮ ᱵᱟᱲᱟᱭ ᱫᱟᱲᱮᱭᱟᱜᱼᱟ ᱱᱚᱣᱟ ᱫᱚ᱾ ᱟᱱᱫᱳᱞᱚᱱ ᱨᱮᱭᱟᱜ ᱜᱟᱲ ᱛᱟᱦᱮᱸ ᱠᱟᱱᱟ ᱫᱩᱢᱠᱟ᱾ ᱚᱸᱰᱮ ᱠᱷᱚᱱ ᱜᱮ ᱥᱤᱵᱩ ᱥᱚᱨᱮᱱ ᱦᱚᱸᱭ ᱟᱱᱫᱳᱞᱚᱱ ᱠᱮᱫᱟ᱾ ᱥᱤᱵᱩ ᱥᱚᱨᱮᱱ ᱦᱚᱸ ᱟᱱᱫᱳᱞᱚᱱ ᱠᱟᱛᱮ ᱟᱹᱰᱤ ᱪᱮᱛᱟᱱ ᱦᱟᱹᱵᱤᱡ ᱮ ᱥᱮᱴᱮᱨ ᱮᱱᱟ᱾ ᱢᱮᱱᱠᱷᱟᱱ ᱟᱱᱫᱳᱞᱚᱱ ᱱᱤᱛ ᱚᱠᱛᱮ ᱨᱮ ᱱᱚᱝᱠᱟ ᱧᱮᱞᱚᱜ ᱠᱟᱱᱟ, ᱱᱚᱝᱠᱟ ᱟᱴᱠᱟᱨᱚᱜ ᱠᱟᱱᱟ, ᱥᱟᱱᱛᱷᱟᱞ ᱯᱟᱨᱜᱟᱱᱟ ᱫᱚᱭ ᱡᱟᱹᱯᱤᱫ ᱠᱮᱫᱟ, ᱛᱷᱤᱨ ᱮᱱᱟ᱾ ᱟᱱᱫᱳᱞᱚᱱ ᱫᱚ ᱱᱚᱣᱟ ᱤᱭᱟᱹᱛᱮ ᱥᱩᱨ ᱨᱮᱫᱚ ᱱᱚᱝᱠᱟ ᱤᱭᱟᱹᱭᱮᱱᱟ, ᱩᱱ ᱡᱚᱠᱷᱚᱱ ᱫᱚ ᱱᱚᱝᱠᱟ ᱛᱟᱦᱮᱸ ᱠᱟᱱᱟ, ᱯᱟᱹᱦᱤᱞ ᱫᱚ ᱢᱟᱦᱟᱡᱚᱱᱤ ᱯᱨᱚᱛᱷᱟ ᱵᱟᱝ ᱛᱟᱦᱮᱸ ᱠᱟᱱᱟ᱾ ᱯᱟᱹᱦᱤᱞ ᱫᱚ ᱵᱩᱡᱷᱟᱹᱣ ᱠᱟᱢ ᱦᱚᱲᱟᱜ ᱡᱟᱭᱜᱟ ᱟᱭᱢᱟ ᱠᱚ ᱫᱟᱵᱟᱣ ᱟᱠᱟᱫ ᱛᱟᱦᱮᱸᱜᱼᱟ᱾ ᱮᱠᱫᱚᱢ ᱟᱭᱢᱟ ᱠᱚ ᱵᱟᱝᱜᱟᱞᱤ ᱠᱚ ᱫᱤᱠᱩ ᱠᱚ ᱞᱟᱜᱟᱣ ᱠᱟᱫ ᱛᱟᱦᱮᱸᱜᱼᱟ᱾ ᱟᱫᱚ ᱥᱩᱫᱷᱩ ᱟᱱᱫᱳᱞᱚᱱ ᱛᱮ ᱤᱱᱟᱹ ᱯᱷᱟᱭᱫᱟ ᱦᱩᱭᱱᱟ, ᱵᱚᱞᱮ ᱦᱚᱲᱟᱜ ᱡᱩᱢᱤ ᱡᱟᱭᱜᱟ ᱵᱚᱞᱮ ᱪᱷᱟᱰᱟᱣ ᱮᱱᱟ᱾ ᱪᱷᱟᱰᱟᱣ ᱮᱱᱟ, ᱮᱢ ᱨᱩᱣᱟᱹᱲ ᱧᱟᱢ ᱮᱱᱟ᱾ ᱪᱷᱟᱰᱟᱣ ᱮᱱᱟ, ᱛᱷᱚᱲᱟ ᱦᱚᱲ ᱛᱷᱚᱲᱟ ᱠᱚ ᱡᱟᱜᱽᱨᱩᱠ ᱮᱱᱟ ᱵᱚᱞᱮ᱾ ᱢᱮᱱᱠᱷᱟᱱ ᱦᱚᱲᱟᱜ ᱤᱱᱟᱹ ᱪᱷᱟᱰᱟ ᱠᱟᱛᱮ ᱮᱴᱟᱜ ᱥᱚᱨᱠᱟᱨ ᱥᱮᱫ ᱠᱷᱚᱱ ᱵᱷᱟᱹᱞᱟᱹᱭ ᱫᱚ ᱚᱱᱟ ᱵᱤᱥᱮᱥ ᱫᱚ ᱵᱟᱹᱱᱩᱜᱼᱟ᱾ ᱢᱮᱱᱠᱷᱟᱱ ᱚᱸᱰᱮ ᱡᱟᱜᱽᱨᱩᱠ ᱠᱮᱫᱟᱭ, ᱚᱱᱟ ᱦᱚᱸ ᱟᱹᱰᱤ ᱢᱟᱨᱟᱝ ᱠᱟᱹᱢᱤ ᱠᱟᱱᱟ᱾ ᱚᱱᱟ ᱫᱚ ᱦᱚᱲ ᱠᱚ ᱮᱵᱷᱮᱱ ᱱᱟᱠᱚ᱾ ᱢᱟᱱᱤᱭᱟᱰᱤ ᱡᱟᱭᱜᱟ ᱢᱮᱱᱟᱜᱼᱟ ᱜᱤᱨᱤᱰᱤ, ᱫᱷᱟᱱᱵᱟᱫᱽ ᱡᱤᱞᱟ ᱨᱮ, ᱴᱩᱱᱰᱤ ᱵᱞᱚᱠ ᱨᱮ᱾ ᱦᱮᱸ, ᱦᱮᱸ᱾ ᱢᱟᱱᱤᱭᱟᱰᱤ ᱡᱟᱭᱜᱟ ᱠᱷᱚᱱ ᱜᱮ ᱥᱤᱵᱩ ᱥᱚᱨᱮᱱ ᱫᱚ ᱟᱱᱫᱳᱞᱚᱱᱮ ᱮᱦᱚᱵ ᱞᱮᱫᱟ 70-80 ᱨᱮᱭᱟᱜ ᱫᱚᱥᱚᱠ ᱨᱮ᱾ ᱚᱸᱰᱮ ᱥᱩᱨ ᱫᱤᱱᱤᱧ ᱪᱟᱞᱟᱣ ᱞᱮᱱᱟ, ᱧᱮᱞ ᱠᱮᱫᱟ ᱟᱨ ᱠᱚ ᱞᱟᱹᱭ ᱫᱤᱧᱟᱹ ᱡᱮ ᱟᱱᱫᱳᱞᱚᱱ ᱨᱮ ᱚᱠᱟ ᱡᱟᱢᱤᱱ ᱠᱚ ᱱᱩᱠᱩ ᱠᱚ ᱧᱟᱢ ᱨᱩᱣᱟᱹᱲ ᱞᱮ, ᱦᱮᱸ, ᱢᱮᱱᱠᱷᱟᱱ ᱚᱱᱟ ᱡᱟᱢᱤᱱ ᱨᱮ ᱠᱷᱟᱹᱞᱤ ᱦᱚᱠ ᱠᱚ ᱧᱟᱢ ᱠᱟᱫᱟ, ᱠᱟᱜᱚᱡᱽ ᱫᱚ ᱵᱟᱠᱚ ᱧᱟᱢ ᱠᱟᱫᱟ᱾ ᱥᱟᱱᱛᱟᱲ ᱯᱟᱨᱜᱟᱱᱟ ᱨᱮᱭᱟᱜ ᱪᱮᱫ ᱦᱟᱞᱚᱛ ᱢᱮᱱᱟᱜᱼᱟ? ᱚᱱᱟ ᱦᱚᱸ ᱧᱟᱢ ᱡᱟᱹᱨᱩᱲ ᱠᱟᱱᱟ, ᱮᱱᱛᱮ ᱚᱱᱟ ᱫᱚ ᱥᱟᱱᱛᱟᱲ ᱯᱟᱨᱜᱟᱱᱟ ᱫᱚ ᱚᱱᱠᱟ ᱫᱚ ᱵᱟᱹᱱᱩᱜᱼᱟ᱾ ᱥᱟᱱᱛᱟᱲ ᱯᱟᱨᱜᱟᱱᱟ ᱵᱚᱞᱮ, ᱦᱮᱸ, ᱦᱮᱸ᱾ ᱠᱟᱜᱚᱡᱽ ᱨᱮ ᱢᱟᱹᱞᱤᱠ ᱫᱚ ᱛᱮᱦᱮᱧ ᱦᱚᱸ ᱢᱟᱦᱟᱡᱚᱱ ᱜᱮ ᱢᱮᱱᱟᱭᱟ᱾ ᱦᱮᱸ, ᱦᱮᱸ, ᱦᱮᱸ᱾ ᱵᱷᱟᱞᱮ ᱟᱢᱮᱢ ᱥᱤ ᱠᱟᱱᱟ, ᱦᱮᱸ, ᱦᱮᱸ, ᱦᱮᱸ᱾ ᱢᱮᱱᱠᱷᱟᱱ ᱢᱟᱹᱞᱤᱠ ᱫᱚ ᱢᱟᱦᱟᱡᱚᱱ ᱜᱮ ᱢᱮᱱᱟᱭᱟ ᱱᱤᱛ ᱦᱟᱹᱵᱤᱡ ᱠᱟᱜᱚᱡᱽ ᱨᱮᱫᱚ᱾ ᱟᱫᱚ ᱥᱟᱱᱛᱟᱲ ᱯᱟᱨᱜᱟᱱᱟ ᱫᱚ ᱱᱚᱝᱠᱟ ᱫᱚ ᱵᱟᱹᱱᱩᱜᱼᱟ᱾ ᱱᱤᱛᱚᱜ ᱛᱚ ᱪᱷᱳᱴᱱᱟᱜᱽᱯᱩᱨ ᱨᱮ ᱱᱤᱛᱚᱜ ᱩᱱᱤ ᱫᱚ᱾ ᱚᱸᱰᱮ ᱫᱚ ᱥᱟᱱᱛᱟᱲ ᱯᱟᱨᱜᱟᱱᱟ ᱫᱚ ᱱᱚᱝᱠᱟ ᱫᱚ ᱵᱟᱹᱱᱩᱜᱼᱟ᱾ ᱠᱤᱱᱛᱩ ᱪᱷᱟᱰᱟᱣ ᱮᱱ ᱛᱟᱠᱚᱣᱟ ᱡᱟᱭᱜᱟ ᱚᱱᱛᱮ ᱫᱚ᱾ ᱡᱟᱭᱜᱟ ᱫᱚ ᱪᱷᱟᱰᱟᱣ ᱟᱠᱟᱱᱟ᱾ ᱵᱚᱞᱮ ᱠᱷᱟᱹᱞᱤ ᱥᱤ ᱞᱟᱹᱜᱤᱫ ᱚᱫᱷᱤᱠᱟᱨ ᱠᱚ ᱧᱟᱢ ᱠᱮᱫᱟ ᱥᱮ ᱵᱟᱝ, ᱡᱟᱭᱜᱟ ᱦᱚᱸᱠᱚ ᱧᱟᱢ ᱠᱟᱫ ᱜᱮᱭᱟ᱾ ᱡᱟᱭᱜᱟ ᱦᱚᱸᱠᱚ ᱧᱟᱢ ᱠᱟᱫ ᱜᱮᱭᱟ᱾ ᱦᱮᱸ᱾ ᱨᱟᱡᱽᱱᱤᱛᱤ ᱨᱮ ᱦᱤᱡᱩᱜ ᱨᱮᱭᱟᱜ ᱡᱟᱦᱟᱱ ᱦᱩᱫᱤᱥ ᱢᱮᱱᱟᱜ ᱛᱟᱢᱟ ᱟᱢᱟᱜ? ᱮᱱᱛᱮᱫ, ᱧᱮᱞ ᱫᱟᱹᱧ ᱚᱠᱟ ᱞᱮᱠᱟ ᱫᱷᱟᱨᱟᱛᱮ ᱢᱤᱫᱴᱮᱱ ᱛᱷᱚᱲᱟ ᱜᱟᱱ ᱛᱟᱠᱚᱛ ᱵᱟᱝ ᱧᱟᱢ ᱞᱮᱠᱷᱟᱱ ᱫᱚ ᱵᱟᱝ ᱦᱩᱭᱩᱜᱼᱟ᱾ ᱠᱤᱪᱷᱩ ᱫᱚ ᱡᱟᱭᱜᱟ ᱦᱟᱛᱟᱣ ᱦᱩᱭᱩᱜᱼᱟ᱾ ᱟᱫᱚ ᱪᱮᱫ ᱞᱮᱠᱟ ᱠᱟᱱᱟ, ᱛᱤᱱᱟᱹᱜ ᱦᱟᱹᱵᱤᱡ ᱦᱚᱲ ᱠᱚ ᱥᱟᱛᱷ ᱮᱢᱚᱜ ᱠᱟᱱᱟ, ᱛᱤᱱᱟᱹᱜ ᱠᱚ ᱮᱵᱷᱮᱱᱚᱜ ᱠᱟᱱᱟ, ᱛᱤᱱᱟᱹᱜ ᱠᱚ ᱵᱩᱡᱷᱟᱹᱣ ᱫᱟᱲᱮᱭᱟᱜ ᱠᱟᱱᱟ, ᱚᱱᱟ ᱫᱷᱟᱨᱟ ᱛᱮᱜᱮ ᱡᱩᱫᱤ ᱞᱟᱦᱟ ᱥᱮᱫ ᱠᱟᱹᱢᱤ ᱦᱩᱭᱩᱜᱼᱟ᱾ ᱱᱩᱱᱟᱹᱜ ᱫᱤᱱᱮᱢ ᱱᱚᱠᱨᱤ ᱠᱮᱫᱟ, ᱱᱩᱱᱟᱹᱜ ᱫᱤᱱᱮᱢ ᱠᱟᱹᱢᱤ ᱠᱮᱫᱟ, ᱫᱮᱥ ᱫᱩᱱᱤᱭᱟᱹᱢ ᱧᱮᱞ ᱵᱩᱡᱷᱟᱹᱣ ᱠᱮᱫᱟ, ᱟᱜᱟᱨᱮᱢ ᱵᱚᱞᱮᱧ ᱠᱩᱞᱤ ᱢᱮ ᱠᱷᱟᱱ, ᱵᱚᱞᱮ ᱥᱟᱱᱛᱟᱞᱟᱜ ᱞᱟᱦᱟᱱᱛᱤ ᱞᱟᱹᱜᱤᱫ ᱛᱮ ᱪᱮᱫ ᱠᱚ ᱠᱟᱹᱢᱤ ᱦᱚᱨᱟ ᱦᱩᱭᱩᱜ ᱛᱟᱠᱚᱣᱟ, ᱡᱮᱢᱚᱱ ᱟᱵᱚᱣᱟᱜ ᱥᱚᱢᱟᱡᱽ ᱦᱚᱸ ᱮᱴᱟᱜ ᱥᱚᱢᱟᱡᱽ ᱞᱮᱠᱟ ᱠᱚ ᱛᱤᱸᱜᱩ ᱠᱮᱴᱮᱡᱚᱜ? ᱯᱟᱹᱦᱤᱞ ᱫᱚ ᱥᱤᱠᱠᱷᱤᱛᱚ ᱦᱩᱭᱩᱜ ᱛᱟᱠᱚᱣᱟ ᱦᱚᱲ ᱫᱚ, ᱥᱤᱠᱠᱷᱤᱛᱚ ᱦᱩᱭᱩᱜ ᱛᱟᱠᱚᱣᱟ, ᱯᱞᱟᱥ ᱠᱤ ᱠᱟᱹᱱᱩᱱ ᱨᱮᱭᱟᱜ ᱡᱟᱱᱠᱟᱨ ᱮᱢᱟ ᱠᱚ ᱦᱩᱭᱩᱜᱼᱟ᱾ ᱟᱨ ᱡᱮᱞᱮᱠᱟ ᱟᱵᱚ ᱟᱰᱮ ᱯᱟᱥᱮ ᱨᱮ ᱟᱭᱢᱟ ᱦᱚᱲ ᱦᱮᱱᱟᱜ ᱠᱚᱣᱟ, ᱩᱱᱠᱩ ᱪᱮᱫ ᱞᱮᱠᱟ ᱠᱚ ᱞᱟᱦᱟᱜ ᱠᱟᱱᱟ, ᱩᱱᱠᱩᱣᱟᱜ ᱦᱚᱸ ᱛᱷᱚᱲᱟ ᱜᱟᱱ ᱚᱱᱩᱥᱚᱨᱚᱱ ᱦᱩᱭᱩᱜᱼᱟ, ᱛᱚᱵᱮ ᱛᱚ ᱞᱟᱦᱟ ᱦᱩᱭᱩᱜᱼᱟ᱾ ᱟᱨ ᱠᱷᱟᱹᱞᱤ ᱟᱯᱱᱟᱨᱟᱜ ᱤᱭᱟᱹ ᱠᱟᱛᱮ ᱧᱮᱞ ᱫᱚ ᱵᱟᱝ ᱦᱩᱭᱩᱜᱼᱟ᱾ ᱵᱚᱞᱮ ᱯᱟᱹᱦᱤᱞ ᱫᱚ ᱥᱤᱠᱠᱷᱤᱛ ᱟᱨ ᱫᱚᱥᱟᱨ ᱫᱚ ᱡᱟᱜᱽᱨᱩᱠᱛᱟ᱾ ᱛᱚᱵᱮ ᱟᱹᱱᱤᱡ ᱜᱮ ᱟᱵᱚ ᱫᱚ ᱵᱷᱟᱹᱞᱟᱹᱭ ᱫᱚ ᱦᱩᱭᱩᱜᱼᱟ᱾ ᱵᱤᱦᱟᱨ ᱨᱮ ᱛᱤᱱᱟᱹᱜ ᱨᱤᱡᱟᱨᱵᱷᱮᱥᱚᱱ ᱵᱚᱱ ᱧᱟᱢᱮᱫ ᱠᱟᱱ ᱛᱟᱦᱮᱱᱟ, ᱭᱟ ᱵᱤᱦᱟᱨ ᱥᱚᱨᱠᱟᱨ ᱨᱮ ᱵᱟᱦᱟᱞᱤ ᱠᱚ ᱦᱩᱭᱩᱜ ᱠᱟᱱ ᱛᱟᱦᱮᱱᱟ, ᱡᱟᱦᱟᱱ ᱡᱟᱦᱟᱱ ᱱᱚᱠᱨᱤ ᱨᱮᱜᱮ, ᱥᱟᱱᱛᱟᱞᱟᱜ ᱪᱮᱫ ᱭᱟ ᱟᱹᱫᱤᱵᱟᱹᱥᱤ ᱠᱚᱣᱟᱜ ᱪᱮᱫ ᱞᱮᱠᱟ ᱨᱤᱡᱟᱨᱵᱷᱮᱥᱚᱱ ᱮᱢ ᱧᱮᱞᱮᱫ ᱠᱟᱱ ᱛᱟᱦᱮᱱᱟ? ᱡᱷᱟᱲᱠᱷᱚᱸᱰ ᱵᱮᱱᱟᱣ ᱠᱟᱛᱮ ᱚᱱᱠᱟ ᱨᱤᱡᱟᱨᱵᱷᱮᱥᱚᱱ ᱭᱟ ᱚᱱᱠᱟ ᱱᱚᱠᱨᱤ ᱨᱮᱭᱟᱜ ᱵᱷᱮᱠᱮᱱᱥᱤᱢ ᱧᱮᱞ ᱛᱤᱭᱳᱜ ᱮᱫᱟ? ᱱᱚᱝᱠᱟ ᱫᱚ ᱱᱚᱰᱮ ᱵᱟᱹᱱᱩᱜᱼᱟ᱾ ᱱᱤᱛᱤ ᱜᱮ ᱵᱟᱹᱱᱩᱜᱼᱟ? ᱱᱤᱛᱤ ᱜᱮ ᱵᱟᱹᱱᱩᱜᱼᱟ ᱱᱚᱰᱮ ᱚᱱᱠᱟ ᱫᱚ᱾ ᱮᱱᱛᱮᱫ ᱢᱤᱫ ᱵᱟᱨ ᱡᱟ ᱚᱠᱟ ᱩᱰᱩᱠ ᱞᱮᱱᱟ, ᱩᱱᱠᱩ ᱤᱭᱟᱹ ᱠᱚᱣᱟᱜ, ᱫᱟᱨᱣᱟ ᱠᱚᱣᱟᱜ, ᱤᱭᱟᱹ ᱠᱚᱣᱟᱜ, ᱱᱚᱣᱟ ᱠᱚᱫᱚ ᱢᱟᱱᱮ ᱦᱩᱭᱱᱟ, ᱢᱮᱱᱠᱷᱟᱱ ᱟᱹᱰᱤ ᱛᱟᱭᱚᱢ, ᱢᱮᱱᱠᱷᱟᱱ ᱮᱴᱟᱜ ᱠᱚ ᱞᱟᱹᱜᱤᱫ ᱫᱚ, ᱴᱤᱪᱟᱨ ᱯᱤᱪᱟᱨ ᱞᱟᱹᱜᱤᱫ ᱫᱚ ᱚᱱᱟ ᱫᱚ ᱡᱟᱦᱟᱱ ᱵᱟᱹᱱᱩᱜᱼᱟ ᱮᱠᱫᱚᱢ ᱛᱮ᱾ ᱮᱴᱟᱜ ᱱᱩᱠᱨᱤ ᱨᱮᱭᱟᱜ ᱦᱚᱸ ᱚᱱᱠᱟ ᱵᱟᱹᱱᱩᱜᱼᱟ᱾ ᱱᱤᱛᱚᱜ ᱠᱚᱢᱯᱮᱨᱤᱡᱚᱱ ᱧᱮᱞ ᱞᱮᱠᱷᱟᱱ ᱵᱩᱡᱷᱟᱹᱣ ᱠᱟᱢ, ᱢᱟᱱᱮ ᱮᱠᱫᱚᱢ ᱯᱮᱨᱟᱞᱮᱞ ᱢᱮᱱᱟᱜ ᱠᱚᱣᱟ, ᱠᱷᱩᱵ ᱡᱟᱹᱥᱛᱤ ᱵᱚᱨᱚᱝ ᱢᱮᱱᱟᱜ ᱠᱚᱣᱟ ᱮᱴᱟᱜ ᱠᱚ ᱱᱩᱠᱨᱤ ᱟᱵᱚ ᱠᱷᱚᱡ ᱫᱚ᱾ ᱴᱷᱤᱠ ᱜᱮᱭᱟ, ᱛᱚᱵᱮ ᱟᱹᱰᱤ ᱥᱟᱨᱦᱟᱣ, ᱟᱢᱟᱜ ᱚᱱᱩᱵᱷᱚᱵ ᱮᱢ ᱞᱟᱹᱭ ᱠᱮᱫᱟ᱾ ᱟᱨ ᱡᱚᱛᱚ ᱠᱷᱚᱱ ᱵᱷᱟᱹᱜᱤ ᱫᱚ ᱱᱚᱣᱟ ᱜᱮ ᱥᱚᱱᱚᱛ ᱥᱚᱨᱮᱱ ᱠᱷᱚᱱᱤᱧ ᱟᱸᱡᱚᱢ ᱛᱤᱭᱳᱜ ᱠᱮᱫᱟ ᱡᱮ ᱯᱩᱞᱤᱥ ᱴᱷᱮᱱ ᱥᱮᱱᱚᱜ ᱠᱷᱚᱱ ᱞᱟᱦᱟ ᱟᱢᱟᱜ ᱜᱨᱟᱢ ᱥᱟᱵᱷᱟ ᱟᱨ ᱟᱢᱟᱜ ᱢᱟᱹᱡᱷᱤ ᱴᱷᱮᱱ ᱜᱮ ᱫᱩᱲᱩᱵ ᱵᱤᱪᱟᱹᱨᱚᱜ ᱢᱮ᱾ ᱚᱸᱰᱮ ᱠᱷᱚᱱ ᱟᱜᱟᱨ ᱱᱮᱭᱟᱭ ᱵᱟᱢ ᱧᱟᱢᱮᱫ ᱠᱟᱱ ᱠᱷᱟᱱ, ᱛᱚᱵᱮ ᱛᱷᱟᱱᱟ ᱯᱩᱞᱤᱥ ᱟᱨ ᱠᱳᱨᱴ ᱪᱟᱞᱟᱜ ᱢᱮ, ᱛᱚᱵᱮ ᱜᱮ ᱟᱢᱟᱜ ᱥᱚᱢᱟᱡᱽ ᱦᱚᱸ ᱵᱟᱧᱪᱟᱣ ᱛᱟᱦᱮᱱᱟ, ᱟᱢ ᱦᱚᱸ ᱵᱟᱧᱪᱟᱣ ᱮᱢ ᱛᱟᱦᱮᱱᱟ᱾ ᱟᱭᱢᱟ ᱟᱭᱢᱟ ᱥᱟᱨᱦᱟᱣ ᱱᱚᱣᱟ ᱥᱳ ᱨᱮ ᱦᱤᱡᱩᱜ ᱞᱟᱹᱜᱤᱫ, ᱥᱚᱱᱚᱛ ᱫᱟ ᱟᱢᱟᱜ᱾ ᱟᱨ ᱛᱤᱦᱤᱧ ᱤᱡᱟᱡᱚᱛ ᱤᱢᱟᱹᱧ ᱯᱮ, ᱟᱨᱦᱚᱸ ᱦᱤᱡᱩᱜ ᱠᱟᱱ ᱦᱟᱯᱛᱟ ᱱᱟᱣᱟ ᱯᱮᱲᱟ ᱥᱚᱸᱜᱮ ᱟᱯᱮ ᱴᱷᱮᱱᱤᱧ ᱥᱮᱴᱮᱨᱚᱜᱼᱟ᱾ ᱩᱱ ᱦᱟᱹᱵᱤᱡ ᱞᱟᱹᱜᱤᱫ ᱡᱚᱦᱟᱨ᱾